ᱪᱟᱸᱫᱚ ᱵᱟᱨᱟᱵᱟᱨᱤ ᱟᱭᱳ ᱵᱟᱵᱟ, ᱤᱯᱤᱞ ᱵᱟᱨᱟᱵᱟᱨᱤ ᱵᱚᱭᱦᱟ ᱢᱤᱥᱤ ᱠᱚ᱾ ᱦᱮᱞᱳ᱾ ᱢᱟᱹᱱᱟᱱ ᱜᱟᱹᱠᱷᱩᱲ ᱜᱚᱢᱠᱮ ᱟᱨ ᱢᱟᱹᱱᱟᱱ ᱱᱮᱣᱛᱟ ᱯᱮᱲᱟ, ᱡᱚᱛᱚ ᱠᱚᱜᱮ ᱟᱞᱮ ᱠᱷᱚᱱᱟᱜ ᱢᱟᱨᱟᱝ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚᱫᱚ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱦᱮᱞᱳ᱾ ᱟᱨ ᱟᱞᱮ ᱠᱷᱚᱱ ᱦᱮᱡ ᱟᱠᱟᱱ ᱦᱩᱰᱤᱧ ᱵᱟᱹᱵᱩ ᱜᱤᱫᱽᱨᱟᱹ, ᱵᱚᱭᱦᱟ ᱢᱤᱥᱨᱟ ᱠᱚ ᱞᱟᱜᱟᱱ ᱱᱚᱣᱟ ᱢᱟᱲᱟᱝ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞᱮ᱾ ᱟᱫᱚ ᱡᱟᱦᱳ, ᱟᱹᱰᱤ ᱨᱟᱹᱥᱠᱟᱹ ᱜᱮ ᱦᱚᱞᱟ ᱧᱤᱫᱟᱹ ᱰᱨᱟᱢᱟ ᱟᱨ ᱛᱮᱦᱮᱧ ᱡᱟᱹᱲᱤ ᱡᱟᱹᱯᱩᱫ ᱛᱮ ᱱᱟᱥᱮᱱᱟᱜ ᱱᱚᱣᱟ ᱥᱟᱶᱛᱟ ᱥᱤᱝᱨᱟᱹᱭ ᱵᱟᱝ ᱥᱚᱢᱟᱡᱽ ᱥᱤᱝᱨᱟᱹᱭ ᱩᱫᱩᱜ ᱥᱚᱫᱚᱨ ᱨᱮᱱᱟᱝ ᱱᱚᱣᱟ ᱡᱟᱹᱨᱤ ᱴᱟᱺᱰᱤ ᱠᱚᱲᱟ ᱠᱚ ᱯᱟᱦᱴᱟ ᱠᱷᱚᱱ ᱫᱚᱦᱚ ᱞᱮᱱᱟ᱾ ᱟᱫᱚ ᱡᱟᱦᱳ, ᱟᱫᱚ ᱱᱚᱣᱟ ᱚᱠᱛᱚ ᱨᱮ ᱟᱯᱮ ᱠᱚ ᱛᱟᱞᱟᱨᱮ ᱞᱮ ᱦᱮᱡ ᱥᱮᱴᱮᱨ ᱟᱠᱟᱱᱟ᱾ ᱟᱞᱮ ᱠᱷᱚᱱ ᱢᱟᱨᱟᱝ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚᱫᱚ ᱡᱚᱛᱚ ᱜᱮ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱞᱮ ᱠᱷᱚᱱ ᱦᱩᱰᱤᱧ ᱵᱟᱹᱵᱩ ᱜᱤᱫᱽᱨᱟᱹ ᱠᱚ ᱞᱟᱹᱜᱤᱫ ᱱᱚᱣᱟ ᱢᱟᱨᱮ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞᱮ᱾ ᱟᱫᱚ ᱱᱚᱰᱮᱱᱟᱜ ᱱᱮᱣᱛᱟ ᱜᱤᱨᱟᱹ ᱧᱟᱢ ᱠᱟᱛᱮ ᱜᱮ ᱟᱞᱮ ᱦᱚᱸ ᱨᱟᱦᱞᱟ ᱨᱤᱢᱤᱞ ᱫᱟᱱᱟᱝ ᱠᱷᱚᱱ ᱵᱤᱡᱽᱞᱤ ᱵᱤᱞᱤᱫ ᱵᱤᱞᱤᱫ ᱢᱟᱞᱠᱟᱣ ᱦᱤᱡᱩᱜ ᱞᱮᱠᱟ ᱞᱮ ᱢᱟᱞᱠᱟᱣ ᱥᱮᱴᱮᱨ ᱟᱠᱟᱱᱟ ᱟᱹᱛᱩ ᱯᱟᱴᱯᱩᱨ ᱠᱷᱚᱱᱟᱜ ᱱᱚᱣᱟ ᱨᱤᱞᱤᱢᱤᱞᱤ ᱢᱟᱨᱮ ᱟᱠᱷᱲᱟ ᱟᱨ ᱟᱯᱮ ᱠᱚ ᱥᱟᱢᱟᱝ ᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱞᱟᱜᱟᱱ ᱛᱮ᱾ ᱟᱫᱚ ᱢᱟᱲᱟᱝ ᱛᱮ ᱩᱯᱨᱩᱢ ᱤᱧ ᱞᱟᱹᱭᱟ, ᱤᱧ ᱫᱚ ᱥᱩᱱᱟᱹᱨᱟᱢ ᱵᱮᱥᱨᱟ ᱟᱨ ᱱᱩᱠᱤᱱ ᱫᱚ ᱱᱟᱦᱟᱜ ᱪᱷᱚᱴᱟᱭ ᱢᱩᱨᱢᱩ ᱛᱤᱠᱤᱱ᱾ ᱡᱚᱡᱚᱢ ᱯᱟᱥᱴᱟ ᱨᱮ ᱢᱮᱱᱟᱜ ᱠᱤᱱᱟ ᱠᱩᱲᱤ ᱨᱩᱯ ᱨᱮ ᱦᱚᱨᱤᱵᱚᱱᱫᱷᱩ ᱵᱮᱥᱨᱟ, ᱞᱮᱸᱜᱟ ᱯᱟᱥᱴᱟ ᱨᱮ ᱨᱟᱢᱪᱚᱸᱫᱽᱨᱚ ᱢᱩᱨᱢᱩ, ᱯᱟᱹᱪᱷᱞᱟᱹ ᱨᱮ ᱢᱮᱱᱟᱭᱟ ᱯᱨᱚᱛᱟᱯ ᱢᱩᱨᱢᱩ ᱟᱨ ᱱᱩᱠᱤᱱ ᱫᱚ ᱱᱟᱦᱟᱜ ᱱᱟᱜᱟ ᱵᱟᱥᱠᱮ ᱛᱤᱠᱤᱱ᱾ ᱤᱧ ᱯᱟᱥᱴᱟ ᱠᱷᱚᱱ ᱦᱚᱸ ᱡᱚᱛᱚ ᱠᱚᱜᱮ ᱡᱚᱦᱟᱨ᱾ ᱟᱫᱚ ᱟᱞᱮ ᱯᱟᱥᱴᱟ ᱠᱷᱚᱱ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱢᱟᱲᱟᱝ ᱨᱮ ᱟᱫᱚ ᱨᱟᱦᱟ ᱨᱟᱥᱮ ᱞᱮ ᱟᱹᱲᱛᱤ ᱟᱸᱡᱚᱢ ᱟᱵᱚᱱ᱾ ᱟᱪᱪᱷᱟ, ᱦᱮᱞᱳ, ᱦᱮᱞᱳ, ᱦᱮᱞᱳ᱾ ᱟᱫᱚ ᱟᱞᱮ ᱯᱟᱦᱴᱟ ᱠᱷᱚᱱ ᱥᱟᱶᱛᱟ ᱥᱤᱝᱨᱟᱹᱭ ᱠᱟᱹᱦᱱᱤ ᱯᱚᱛᱚᱵ ᱞᱮ ᱩᱫᱩᱜ ᱥᱚᱫᱚᱨᱟ, ᱚᱱᱟ ᱜᱮᱵᱚᱱ ᱧᱮᱞ ᱥᱟᱸᱜᱮ ᱟᱨ ᱟᱸᱡᱚᱢ ᱥᱟᱸᱜᱮᱭᱟ᱾ ᱟᱫᱚ ᱢᱟᱲᱟᱝ ᱛᱮᱞᱮ ᱩᱫᱩᱜ ᱥᱚᱫᱚᱨᱮᱜᱼᱟ ᱟᱵᱚ ᱥᱟᱶᱛᱟ ᱨᱮ ᱵᱟᱦᱟ ᱥᱚᱨᱦᱟᱭ, ᱟᱵᱚ ᱥᱟᱶᱛᱟ ᱨᱮ ᱥᱮᱸᱫᱽᱨᱟ ᱟᱨ ᱥᱤᱝᱨᱟᱹᱭ ᱫᱚ ᱪᱮᱫᱟᱜ? ᱟᱫᱚ ᱱᱚᱣᱟ ᱠᱟᱹᱦᱱᱤ ᱜᱮᱵᱚᱱ ᱧᱮᱞ ᱥᱟᱸᱜᱮ ᱟᱨ ᱟᱸᱡᱚᱢ ᱥᱟᱸᱜᱮᱭᱟ᱾ ᱦᱮᱞᱳ᱾ ᱟᱫᱚ ᱱᱚᱣᱟ ᱠᱚᱫᱚ ᱥᱟᱱᱟᱢ ᱟᱵᱚ ᱢᱟᱹᱱᱢᱤ ᱥᱤᱨᱡᱚᱱ ᱞᱮᱱ ᱛᱚᱨᱟ ᱠᱷᱚᱱ ᱜᱮ ᱟᱵᱚ ᱠᱚ ᱛᱩᱞᱩᱡ ᱛᱮᱜᱮ ᱛᱚᱸᱜᱮ ᱟᱹᱜᱩ ᱟᱠᱟᱱᱟ᱾ ᱦᱮᱞᱳ᱾ ᱟᱵᱚ ᱠᱚ ᱥᱟᱞᱟᱜ ᱛᱮᱜᱮ ᱦᱮᱡ ᱟᱹᱜᱩ ᱟᱠᱟᱱᱟ᱾ ᱟᱪᱪᱷᱟ, ᱟᱪᱪᱷᱟ᱾ ᱟᱫᱚ ᱥᱤᱨᱡᱚᱱ ᱨᱮᱱᱟᱜ ᱠᱟᱛᱷᱟ ᱫᱚ ᱟᱹᱜᱤᱞ ᱦᱟᱯᱲᱟᱢ ᱠᱚ ᱟᱹᱛᱩ ᱵᱟᱦᱮᱨᱮ ᱱᱟᱦᱮᱞ ᱜᱟᱴᱠᱮ ᱞᱮᱠᱟ ᱠᱟᱛᱷᱟ ᱠᱟᱹᱞᱵᱩᱝ ᱠᱟᱛᱮ ᱠᱚ ᱞᱟᱹᱭ ᱟᱠᱟᱫ ᱵᱚᱱᱟ᱾ ᱟᱪᱪᱷᱟ, ᱟᱪᱪᱷᱟ᱾ ᱟᱫᱚ ᱟᱞᱮ ᱦᱚᱸ ᱚᱱᱟ ᱠᱟᱹᱞᱵᱩᱝ ᱠᱟᱛᱷᱟ ᱜᱮ ᱞᱮ ᱞᱟᱹᱭᱟ᱾ ᱟᱫᱚ ᱵᱩᱡᱷᱟᱹᱣ ᱛᱮᱜᱮ ᱵᱚᱱ ᱥᱚᱡᱷᱮ ᱢᱟ᱾ ᱟᱪᱪᱷᱟ, ᱟᱪᱪᱷᱟ᱾ ᱟᱫᱚ ᱡᱚᱠᱷᱚᱱ ᱱᱚᱣᱟ ᱢᱚᱧᱪᱚᱯᱩᱨᱤ ᱨᱮ ᱱᱩᱠᱤᱱ ᱢᱟᱹᱱᱢᱤ ᱠᱤᱱ ᱚᱯᱮᱞ ᱞᱮᱱᱟ, ᱵᱟᱝ ᱯᱤᱞᱪᱩ ᱵᱮᱴᱟ ᱯᱤᱞᱪᱩ ᱵᱤᱴᱤ ᱠᱤᱱ ᱚᱯᱮᱞ ᱞᱮᱱᱠᱷᱟᱱ, ᱦᱮᱸ, ᱦᱮᱸ᱾ ᱟᱫᱚ ᱡᱚᱠᱷᱚᱱ ᱦᱟᱸᱜ ᱩᱱᱠᱤᱱ ᱫᱚ ᱢᱚᱧᱪᱚᱯᱩᱨᱤ ᱨᱮᱠᱚ ᱟᱬᱜᱚ ᱟᱠᱟᱫ ᱠᱤᱱ ᱛᱟᱭᱱᱚᱢ, ᱟᱫᱚ ᱩᱱ ᱵᱮᱲᱟ ᱱᱟᱦᱟᱜ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱟᱫᱚ ᱚᱠᱟ ᱞᱮᱠᱟᱱ ᱠᱟᱛᱷᱟ ᱦᱟᱸᱜ ᱮ ᱢᱮᱛᱟ ᱠᱤᱱ ᱠᱟᱱ ᱛᱟᱦᱮᱸᱫ᱾ ᱟᱪᱪᱷᱟ, ᱟᱪᱪᱷᱟ᱾ ᱦᱮᱞᱳ᱾ ᱥᱤᱨᱡᱚᱱᱤᱭᱟᱹ ᱟᱭᱳ ᱵᱟᱵᱟ᱾ ᱟᱫᱚ ᱡᱚᱠᱷᱚᱱ ᱦᱟᱸᱜ ᱩᱱᱠᱤᱱ ᱱᱚᱣᱟ ᱢᱚᱧᱪᱚᱯᱩᱨᱤ ᱛᱮᱠᱚ ᱟᱬᱜᱚ ᱟᱹᱜᱩ ᱞᱮᱫ ᱠᱤᱱᱟ, ᱦᱮᱸ᱾ 12 ᱠᱟᱹᱴᱩᱵ ᱠᱟᱴᱠᱚᱢ ᱪᱮᱛᱟᱱ ᱨᱮ ᱡᱟᱯᱟᱱ ᱠᱟᱛᱮ᱾ ᱟᱪᱪᱷᱟ᱾ ᱟᱫᱚ ᱡᱚᱠᱷᱚᱱ ᱦᱟᱸᱜ ᱠᱚ ᱟᱬᱜᱚ ᱟᱹᱜᱩ ᱟᱠᱟᱫ ᱠᱤᱱ ᱵᱮᱲᱟ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱢᱮᱛᱟ ᱠᱤᱱ ᱠᱟᱱᱟ᱾ ᱦᱮᱸ᱾ ᱱᱩᱠᱤᱱ ᱢᱟᱹᱱᱢᱤ ᱢᱟᱠᱤᱱ ᱚᱯᱮᱞᱮᱱᱟ᱾ ᱦᱳᱭ᱾ ᱱᱩᱠᱤᱱ ᱫᱚ ᱪᱮᱫ ᱛᱮᱵᱚᱱ ᱦᱟᱨᱟ ᱠᱤᱱᱟ? ᱟᱪᱪᱷᱟ᱾ ᱪᱤᱞᱤ ᱪᱤᱞᱤ ᱵᱚᱱ ᱧᱩᱛᱩᱢ ᱠᱤᱱᱟ? ᱧᱩᱛᱩᱢ ᱠᱤᱱᱟ᱾ ᱟᱨ ᱡᱚᱠᱷᱚᱱ ᱠᱤᱱ ᱦᱟᱨᱟ ᱢᱟᱨᱟᱝᱚᱜᱼᱟ, ᱟᱹᱠᱤᱱ ᱨᱮᱱ ᱵᱟᱹᱭᱨᱤ ᱠᱷᱚᱱ ᱫᱚ ᱪᱮᱫ ᱛᱮᱠᱤᱱ ᱫᱩᱜ ᱵᱟᱧᱪᱟᱜᱼᱟ? ᱟᱪᱪᱷᱟ᱾ ᱚᱱᱮ ᱟᱯᱩᱧ ᱵᱚᱱ ᱵᱟᱲᱟᱭᱟ, ᱦᱤᱦᱤᱲᱤ ᱨᱮ ᱜᱟᱹᱭ ᱠᱚ ᱡᱚᱱᱚᱢ ᱞᱮᱱ, ᱦᱮᱸ᱾ ᱯᱤᱯᱤᱲᱤ ᱨᱮ ᱢᱟᱹᱱᱢᱤ ᱵᱚ ᱡᱚᱱᱚᱢ ᱞᱮᱱ᱾ ᱟᱪᱪᱷᱟ᱾ ᱟᱫᱚ ᱠᱤᱱ ᱢᱮᱛᱟᱭ ᱠᱟᱱᱟ, ᱩᱱᱤ ᱦᱤᱦᱤᱲᱤ ᱨᱤᱱᱤᱡ ᱥᱤᱨᱟᱹ ᱜᱟᱹᱭ ᱴᱷᱮᱱ ᱪᱟᱞᱟᱜ ᱢᱮ᱾ ᱦᱳᱭ᱾ ᱩᱱᱤ ᱜᱮ ᱱᱟᱦᱟᱜ ᱱᱩᱠᱤᱱ ᱫᱚ ᱡᱚᱢ ᱫᱚᱭ ᱧᱟᱢ ᱟᱠᱤᱱᱟ᱾ ᱟᱪᱪᱷᱟ, ᱦᱳᱭ᱾ ᱩᱱᱤ ᱥᱚᱨᱠᱟᱨ ᱵᱟᱭ ᱫᱟᱭᱤᱛᱛᱚᱜ ᱠᱟᱱᱟ᱾ ᱵᱟᱝᱟ᱾ ᱵᱟᱠᱷᱟᱱ ᱱᱮᱛᱟᱨ ᱫᱚ ᱥᱚᱨᱠᱟᱨᱮ ᱫᱟᱭᱤᱛᱛᱚ ᱟᱠᱟᱱᱟ ᱛᱟᱞᱟᱝ ᱜᱤᱫᱽᱨᱟᱹ ᱦᱟᱨᱟ ᱨᱮᱭᱟᱜ ᱫᱚ᱾ ᱟᱫᱚ ᱡᱚᱠᱷᱚᱱᱮ ᱢᱮᱱ ᱟᱠᱟᱣᱟᱫ ᱠᱤᱱᱟ, ᱦᱳᱭ᱾ ᱡᱮ ᱦᱤᱦᱤᱲᱤ ᱨᱤᱱᱤᱡ ᱥᱤᱨᱟᱹ ᱜᱟᱹᱭ ᱜᱮ ᱱᱟᱦᱟᱜ ᱢᱮᱛᱟᱭ ᱢᱮ, ᱦᱮᱸ᱾ ᱩᱱᱤ ᱜᱮ ᱱᱩᱠᱤᱱ ᱫᱚ ᱡᱚᱢ ᱫᱚ ᱧᱟᱢ ᱟᱠᱤᱱᱟ᱾ ᱟᱪᱪᱷᱟ᱾ ᱟᱨ ᱞᱤᱴᱟᱹ ᱟᱢ ᱜᱮ ᱯᱤᱞᱪᱩ ᱯᱤᱞᱪᱩ ᱠᱷᱚᱱᱮᱢ ᱦᱚᱨᱦᱚ ᱦᱟᱨᱟᱭᱮᱫ ᱠᱤᱱᱟ᱾ ᱦᱳᱭ᱾ ᱱᱩᱠᱤᱱ ᱜᱮ ᱱᱚᱣᱟ ᱢᱚᱧᱪᱚᱯᱩᱨᱤ ᱨᱮ ᱢᱟᱹᱱᱢᱤ ᱫᱚᱠᱤᱱ ᱯᱤᱞ ᱠᱚᱣᱟ᱾ ᱦᱳᱭ᱾ ᱟᱢ ᱜᱮ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱠᱤᱱ ᱢᱮ᱾ ᱟᱪᱪᱷᱟ᱾ ᱟᱨ ᱟᱜᱼᱥᱟᱨ ᱮᱢ ᱠᱟᱛᱮ ᱢᱮᱱ ᱠᱟᱫᱮᱭᱟᱭ, ᱦᱳᱭ᱾ ᱱᱚᱣᱟ ᱜᱮ ᱤᱫᱤ ᱠᱟᱛᱮ ᱟᱹᱠᱤᱱᱟᱜ ᱵᱚᱦᱚᱜ ᱥᱮᱫ ᱨᱮ ᱫᱚᱦᱚ ᱟᱹᱠᱤᱱ ᱢᱮ᱾ ᱦᱮᱸ᱾ ᱡᱚᱠᱷᱚᱱ ᱦᱟᱸᱜ ᱠᱤᱱ ᱦᱟᱨᱟ ᱢᱟᱨᱟᱝᱚᱜᱼᱟ, ᱱᱚᱣᱟ ᱛᱮᱜᱮ ᱟᱹᱠᱤᱱ ᱨᱮᱱ ᱵᱟᱹᱭᱨᱤ ᱠᱷᱚᱱ ᱫᱚᱠᱤᱱ ᱫᱩᱜ ᱵᱟᱧᱪᱟᱣᱟ᱾ ᱟᱪᱪᱷᱟ᱾ ᱟᱫᱚ ᱚᱱᱟ ᱟᱜᱼᱥᱟᱨ ᱜᱮ ᱤᱫᱤ ᱠᱟᱛᱮ ᱞᱤᱴᱟᱹ ᱴᱷᱟᱹᱠᱩᱨ, ᱦᱮᱞᱳ, ᱯᱤᱞᱪᱩ ᱵᱮᱴᱟ ᱯᱤᱞᱪᱩ ᱵᱤᱴᱤᱭᱟᱜ ᱵᱚᱦᱚᱜ ᱥᱮᱫ ᱨᱮ ᱫᱚᱦᱚᱣᱟᱫ ᱠᱤᱱ ᱛᱟᱦᱮᱱᱮ᱾ ᱦᱳᱭ᱾ ᱟᱫᱚ ᱚᱱᱟ ᱨᱮᱜᱮ ᱱᱤᱛᱚᱜ ᱦᱚᱸᱵᱚᱱ ᱧᱮᱞᱟ, ᱦᱮᱸ᱾ ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱵᱚᱦᱚᱜ ᱥᱮᱫ ᱨᱮ ᱩᱜᱽᱞᱤ ᱥᱟᱨ ᱫᱚᱵᱚᱱ ᱥᱤᱫᱩᱯ ᱟᱠᱚ ᱠᱟᱱᱟ᱾ ᱟᱨ ᱡᱟᱦᱟᱸᱭᱟᱜ ᱩᱜᱽᱞᱤ ᱥᱟᱨ ᱵᱟᱹᱱᱩᱜ ᱠᱷᱟᱱ ᱵᱟᱹᱱᱫᱩᱠ ᱥᱤᱫᱩᱯ ᱟᱠᱚ ᱯᱮ᱾ ᱵᱟᱹᱱᱫᱩᱠ ᱫᱚ ᱵᱟᱝᱟ᱾ ᱚᱱᱟ ᱫᱚ ᱡᱷᱟᱹᱞ ᱠᱷᱚᱱ ᱠᱤᱱ ᱰᱷᱟᱭ ᱡᱟᱦᱟᱸ ᱞᱮᱠᱟ ᱥᱟᱰᱮ ᱠᱟᱱᱟ ᱚᱱᱠᱟ᱾ ᱟᱫᱚ ᱡᱚᱠᱷᱚᱱ ᱦᱟᱸᱜ ᱚᱱᱠᱟ ᱜᱮ ᱛᱟᱭᱱᱚᱢ ᱟᱫᱚ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱟᱠᱟᱫ ᱠᱤᱱᱟᱭ᱾ ᱦᱳᱭ᱾ ᱥᱤᱨᱟᱹ ᱜᱟᱹᱭ ᱴᱷᱮᱱᱮ ᱪᱟᱞᱟᱣ ᱞᱮᱱᱟ᱾ ᱟᱪᱪᱷᱟ᱾ ᱥᱤᱨᱟᱹ ᱜᱟᱹᱭ ᱫᱚ ᱟᱯᱩᱧ ᱱᱟᱦᱟᱜ ᱡᱟᱦᱟᱸᱭ ᱵᱚᱱ ᱧᱮᱞᱮ ᱠᱟᱱ, ᱦᱮᱸ᱾ ᱯᱷᱳᱴᱳ ᱠᱚᱨᱮ ᱵᱚᱦᱚᱜ ᱥᱮᱫ ᱫᱚ ᱦᱚᱲ ᱨᱩᱯ ᱟᱨ ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱜᱚᱢᱠᱮ, ᱩᱱᱤ ᱫᱚ ᱚᱠᱟ ᱞᱮᱠᱟᱱ ᱡᱩᱱᱛᱩᱠ ᱠᱟᱱᱟᱭ? ᱵᱚᱦᱚᱜ ᱥᱮᱫ ᱠᱷᱟᱱ ᱦᱚᱲ ᱨᱩᱯ ᱟᱨ ᱦᱚᱲᱢᱚ ᱥᱮᱫ ᱫᱚ ᱜᱟᱹᱭ ᱨᱩᱯ᱾ ᱦᱳᱭ᱾ ᱦᱚᱲᱢᱚ ᱥᱮᱫ ᱫᱚ ᱱᱟᱦᱟᱜ ᱜᱟᱹᱭ ᱨᱩᱯ᱾ ᱮᱱᱠᱷᱟᱱ ᱩᱱᱤ ᱫᱚ ᱛᱚᱵᱮ ᱚᱠᱟ ᱞᱮᱠᱟᱭ ᱤᱡᱮᱜᱼᱟ? ᱟᱫᱚ ᱩᱱᱤ ᱫᱚ ᱥᱤᱨᱡᱚᱱᱤᱭᱟᱹ ᱟᱭᱳ ᱜᱮ ᱱᱟᱦᱟᱜ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱛᱮ ᱱᱚᱣᱟ ᱢᱚᱧᱪᱚᱯᱩᱨᱤ ᱨᱮᱫᱚᱭ ᱚᱯᱮᱞ ᱞᱮᱱᱟ᱾ ᱟᱪᱪᱷᱟ᱾ ᱩᱱᱤ ᱜᱮ ᱥᱤᱨᱟᱹ ᱜᱟᱹᱭ ᱫᱚ᱾ ᱦᱮᱸ᱾ ᱟᱫᱚᱭ ᱢᱮᱛᱟᱭ ᱠᱟᱱᱟ, "ᱫᱮᱞᱟ, ᱵᱟᱨᱭᱟ ᱢᱟᱹᱱᱢᱤ ᱠᱤᱱ ᱚᱯᱮᱞ ᱟᱠᱟᱱᱟ᱾ ᱦᱳᱭ᱾ ᱩᱱᱠᱤᱱ ᱫᱚ ᱟᱢ ᱜᱮ ᱡᱚᱢ ᱫᱚᱢ ᱧᱟᱢ ᱟᱹᱠᱤᱱᱟ᱾" ᱟᱪᱪᱷᱟ, ᱟᱪᱪᱷᱟ᱾ ᱟᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱡᱚᱠᱷᱚᱱ ᱥᱤᱨᱟᱹ ᱜᱟᱹᱭ ᱫᱚᱭ ᱦᱮᱸ ᱥᱤᱠᱟᱹᱨ ᱞᱮᱱᱟ᱾ ᱦᱳᱭ, ᱦᱮᱸ᱾ ᱢᱟᱲᱟᱝ ᱩᱱ ᱡᱚᱦᱚᱜ ᱱᱟᱦᱟᱜ᱾ ᱥᱤᱨᱟᱹ ᱜᱟᱹᱭ ᱢᱟᱲᱟᱝ ᱢᱟᱹᱱᱢᱤ ᱟᱹᱥᱩᱞᱮ ᱨᱮᱵᱮᱱ ᱞᱮᱱᱟ, ᱱᱤᱛᱚᱜ ᱛᱟᱞᱟᱝ ᱥᱤᱨᱟᱹ ᱜᱟᱹᱭ ᱵᱟᱭ ᱨᱮᱵᱮᱱ ᱠᱟᱱᱟ᱾ ᱪᱮᱫ ᱞᱮᱠᱟ ᱨᱮ? ᱡᱟᱹᱥᱛᱤ ᱠᱚ ᱵᱟᱹᱲᱤᱡ ᱠᱮᱭᱟ ᱱᱩᱠᱩ ᱞᱟᱛᱟᱨ ᱩᱵ ᱠᱚ᱾ ᱪᱤᱞᱤ ᱞᱟᱛᱟᱨ ᱩᱵ ᱠᱚ? ᱮᱭᱟ ᱢᱩᱥᱚᱞᱢᱟᱱ᱾ ᱥᱟᱱᱟᱢ ᱰᱟᱝᱨᱤ ᱢᱟᱠᱚ ᱡᱟᱢᱮᱭᱮᱫ ᱠᱚᱫᱚ, ᱟᱹᱫᱷᱩᱲᱚᱜ ᱠᱟᱱᱟᱭ ᱪᱮ ᱵᱟᱝᱟ, ᱡᱟᱢᱮ ᱠᱟᱱᱟᱭ᱾ ᱚᱱᱟᱛᱮ ᱱᱟᱦᱮᱞ ᱠᱚ ᱵᱟᱠᱚ ᱚᱨ ᱠᱟᱱᱟ᱾ ᱟᱞᱮ ᱱᱚᱛᱮ ᱫᱚ ᱞᱟᱹᱭᱟᱢ ᱠᱟᱱᱟ, ᱴᱨᱟᱠᱴᱚᱨ ᱯᱟᱣᱟᱨ ᱴᱤᱞᱟᱨ ᱛᱮᱜᱮᱞᱮ ᱪᱟᱥᱮᱜᱼᱟ᱾ ᱟᱪᱪᱷᱟ, ᱜᱩᱨᱤᱡ ᱫᱚ ᱪᱮᱫ ᱛᱮᱯᱮ ᱜᱩᱨᱤᱡ? ᱟᱫᱚ ᱚᱱᱟ ᱦᱮᱸᱫᱮᱭᱟᱜ ᱢᱟ ᱚᱰᱚᱠᱚᱜ ᱠᱟᱱ ᱜᱮᱫᱚ᱾ ᱦᱳᱭ, ᱟᱫᱚ ᱡᱚᱠᱷᱚᱱ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱳᱭ᱾ ᱥᱤᱨᱟᱹ ᱜᱟᱹᱭ ᱫᱚ ᱦᱮᱡ ᱠᱟᱛᱮ ᱩᱱᱠᱤᱱ ᱫᱚ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱟᱪᱪᱷᱟ᱾ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮᱜᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱱᱤᱛᱚᱜ ᱦᱚᱸᱵᱚᱱ ᱧᱮᱞᱟ, ᱦᱳᱭ᱾ ᱵᱟᱝ ᱱᱩᱱᱩ ᱵᱟᱹᱜᱤ ᱞᱮᱴᱠᱟ ᱡᱩᱫᱤ ᱵᱚᱸᱜᱟ ᱫᱤᱥᱚᱢ ᱛᱮᱠᱚ ᱢᱟᱲᱟᱝᱟ, ᱦᱮᱸ᱾ ᱵᱟᱝ ᱠᱚ ᱜᱚᱡ ᱞᱮᱱᱠᱷᱟᱱ ᱫᱚ ᱢᱟᱛᱠᱚᱢ ᱫᱟᱨᱮ ᱵᱩᱴᱟᱹ ᱨᱮᱜᱮ ᱵᱚᱱ ᱛᱚᱯᱟᱭᱮᱫ ᱠᱚᱣᱟ᱾ ᱟᱪᱪᱷᱟ᱾ ᱟᱪᱪᱷᱟ, ᱟᱪᱪᱷᱟ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ, ᱦᱮᱸ᱾ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱦᱮᱸ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱟᱹᱭ ᱛᱚᱣᱟᱭ ᱡᱚᱨᱚ ᱦᱚᱴᱚ ᱞᱮᱜᱼᱟ᱾ ᱦᱳᱭ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱮᱱᱠᱷᱟᱱ ᱵᱟᱹᱦᱩᱣᱟᱱ ᱠᱚᱲᱟ ᱠᱚᱢᱟ ᱛᱟᱹᱦᱩ ᱠᱚ ᱟᱞᱜᱟᱜᱼᱟ᱾ ᱪᱮᱫ ᱠᱚ ᱟᱞᱜᱟᱜᱼᱟ? ᱮᱨᱟᱭ ᱜᱤᱫᱽᱨᱟᱹ ᱮᱸᱜᱟᱛ ᱮᱱ ᱠᱷᱟᱱ ᱮᱨᱟ ᱫᱚ ᱟᱠᱚ ᱚᱲᱟᱜ ᱞᱟᱜᱟᱭᱮᱢ ᱜᱤᱫᱽᱨᱟᱹ ᱫᱚ ᱱᱚᱝᱠᱟ ᱢᱟᱛᱠᱚᱢ ᱫᱟᱨᱮ ᱵᱩᱴᱟᱹ ᱨᱮ ᱡᱟᱯᱟᱜ ᱦᱚᱴᱚ ᱠᱟᱭ ᱢᱮ᱾ ᱪᱮᱛᱟᱱ ᱥᱮᱫ ᱨᱮ ᱪᱩᱭᱞᱟᱹ ᱫᱷᱤᱨᱤ ᱛᱮᱢ ᱠᱚᱴᱮᱡ ᱞᱮᱠᱷᱟᱱ ᱛᱚᱣᱟ ᱢᱟ ᱡᱚᱨᱚᱜᱼᱟ᱾ ᱡᱚᱨᱚᱜᱼᱟ᱾ ᱛᱟᱭᱚᱢ ᱜᱤᱫᱽᱨᱟᱹ ᱛᱟᱢᱮ ᱡᱟᱞ ᱞᱮᱠᱷᱟᱱᱮ ᱦᱟᱨᱟᱜᱼᱟ᱾ ᱟᱞᱜᱟᱜ ᱟᱢ᱾ ᱟᱞᱜᱟᱜ ᱟᱢ᱾ ᱵᱟᱝᱟ, ᱚᱸᱰᱮ ᱫᱚᱠᱚ ᱜᱚᱡ ᱞᱮᱱᱠᱷᱟᱱ ᱵᱚᱱ ᱛᱚᱯᱟᱭᱮᱫ ᱠᱚᱣᱟ᱾ ᱦᱮᱸ, ᱜᱚᱡ ᱠᱚ ᱟᱞᱚᱢ ᱞᱟᱹᱭ ᱟᱠᱚᱣᱟ, ᱵᱟᱠᱷᱟᱱ ᱱᱮᱛᱟᱨ ᱠᱚᱲᱟ ᱫᱚ ᱡᱤᱣᱤᱫ ᱠᱚᱠᱚ ᱡᱟᱯᱟᱜ ᱠᱚᱣᱟ ᱭᱟ᱾ ᱦᱳᱭ, ᱟᱫᱚ ᱡᱚᱠᱷᱚᱱ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱮᱸ᱾ ᱦᱳᱭ᱾ ᱟᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚᱣᱟᱫ ᱠᱤᱱ ᱛᱟᱦᱮᱱ᱾ ᱦᱳᱭ᱾ ᱚᱱᱟ ᱨᱮᱜᱮ ᱵᱟᱝ ᱱᱩᱱᱩ ᱵᱟᱹᱜᱤ ᱞᱮᱴᱠᱟ ᱵᱚᱸᱜᱟ ᱫᱤᱥᱚᱢ ᱛᱮᱠᱚ ᱢᱟᱲᱟᱝ ᱞᱮᱱᱠᱷᱟᱱ, ᱦᱳᱭ᱾ ᱢᱟᱛᱠᱚᱢ ᱫᱟᱨᱮ ᱵᱩᱴᱟᱹ ᱨᱮᱵᱚᱱ ᱛᱚᱯᱟᱭᱮᱫ ᱠᱚᱣᱟ᱾ ᱛᱚᱯᱟᱭᱮᱫ ᱠᱚᱣᱟ᱾ ᱟᱨ ᱵᱟᱭ ᱛᱟᱦᱮᱱ ᱠᱟᱱ ᱨᱮᱦᱚᱸ, ᱡᱟᱦᱟᱸ ᱨᱮᱵᱚᱱ ᱛᱚᱯᱟ ᱠᱚ ᱨᱮᱦᱚᱸ, ᱦᱮᱸ᱾ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱦᱳᱭ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱟᱹᱭ ᱛᱚᱣᱟᱭ ᱡᱚᱨᱚ ᱦᱚᱴᱚ ᱞᱮᱫ᱾ ᱡᱚᱨᱚ ᱞᱮᱫ᱾ ᱟᱪᱪᱷᱟ᱾ ᱟᱫᱚ ᱚᱱᱠᱟ ᱜᱮ ᱛᱟᱭᱱᱚᱢ ᱥᱤᱨᱟᱹ ᱜᱟᱹᱭ ᱟᱵᱚ ᱟᱹᱥᱩᱞ ᱞᱟᱹᱜᱤᱫ ᱯᱩᱨᱟᱹᱯᱩᱨᱤ ᱡᱚᱠᱷᱚᱱ ᱦᱮᱸ ᱥᱤᱠᱟᱹᱨ ᱞᱮᱱᱟ, ᱦᱮᱸ᱾ ᱟᱨ ᱥᱤᱨᱟᱹ ᱜᱟᱹᱭ ᱜᱮ ᱟᱵᱚ ᱫᱚ ᱦᱩᱲᱩ ᱦᱮᱸ ᱟᱹᱜᱩᱣᱟᱫ ᱵᱚᱱ ᱛᱟᱦᱮᱸᱫ᱾ ᱟᱪᱪᱷᱟ, ᱟᱪᱪᱷᱟ᱾ ᱚᱱᱟ ᱨᱮᱜᱮ ᱥᱤᱨᱟᱹ ᱜᱟᱹᱭᱟᱜ ᱯᱟᱨᱟᱵᱽ ᱜᱮ ᱥᱚᱨᱦᱟᱭ ᱯᱟᱨᱟᱵᱽ ᱫᱚᱵᱚᱱ ᱢᱟᱱᱟᱣᱟ᱾ ᱢᱟᱱᱟᱣᱟ᱾ ᱥᱤᱨᱟᱹ ᱜᱟᱹᱭ ᱟᱵᱚ ᱫᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱱᱮ᱾ ᱦᱮᱸ᱾ ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱫᱚᱵᱚᱱ ᱛᱚᱞᱮ᱾ ᱱᱚᱣᱟ ᱫᱚ ᱜᱚᱢᱠᱮ ᱟᱹᱰᱤ ᱥᱟᱹᱨᱤ ᱠᱟᱛᱷᱟ ᱵᱤᱱ ᱞᱟᱹᱭ ᱟᱠᱟᱫᱼᱟ᱾ ᱦᱮᱸ᱾ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱵᱚᱱ ᱛᱚᱞᱟ᱾ ᱛᱚᱞᱟ᱾ ᱚᱱᱟᱛᱮ ᱱᱟᱹᱠᱤᱱᱟᱜ ᱵᱚᱦᱚᱜ ᱨᱮᱫᱚ ᱦᱩᱲᱩ ᱜᱮᱞᱮ ᱞᱤᱧ ᱛᱚᱞ ᱟᱠᱟᱫᱼᱟ᱾ ᱟᱫᱚ ᱱᱩᱠᱤᱱ ᱫᱚᱠᱤᱱ ᱜᱟᱹᱭ ᱠᱟᱱᱟ᱾ ᱟᱫᱚ ᱠᱤᱱ ᱪᱤᱞᱤ ᱠᱟᱱᱟ? ᱟᱪᱪᱷᱟ᱾ ᱮᱭᱟ, ᱠᱩᱲᱤ ᱫᱚ ᱜᱟᱹᱭ ᱜᱮ ᱢᱟᱲᱟᱝ ᱫᱚᱠᱚ ᱢᱮᱛᱟ ᱠᱚ ᱛᱟᱦᱮᱸᱫ᱾ ᱟᱹᱰᱤ ᱥᱚᱠᱛᱚ ᱠᱚ ᱟᱹᱲᱤᱥᱮᱱᱟ ᱠᱩᱲᱤ, ᱟᱹᱰᱤ ᱥᱚᱠᱛᱚ᱾ ᱚᱱᱟᱛᱮ ᱜᱟᱹᱭ ᱠᱷᱚᱱ ᱜᱮ ᱠᱩᱲᱤ ᱫᱚᱵᱚᱱ ᱢᱟᱹᱭ ᱟᱠᱚ ᱠᱟᱱᱟ᱾ ᱟᱪᱪᱷᱟ᱾ ᱜᱟᱹᱭ ᱵᱚᱫᱚᱞ ᱛᱮ ᱢᱟᱹᱭ᱾ ᱢᱟᱹᱭ᱾ ᱵᱩᱡᱷᱟᱹᱣ ᱠᱮᱜᱼᱟᱹᱧ᱾ ᱟᱫᱚ ᱥᱤᱨᱟᱹ ᱜᱟᱹᱭᱟᱜ ᱯᱟᱨᱟᱵᱽ ᱜᱮ ᱱᱟᱦᱟᱜ ᱥᱚᱨᱦᱟᱭ ᱯᱟᱨᱟᱵᱽ᱾ ᱦᱳᱭ᱾ ᱛᱤᱱ ᱡᱚᱦᱚᱜ ᱢᱟᱹᱱᱢᱤ ᱟᱹᱥᱩᱞ ᱞᱟᱹᱜᱤᱫ ᱞᱤᱴᱟᱹ ᱴᱷᱟᱹᱠᱩᱨ ᱥᱤᱨᱟᱹ ᱜᱟᱹᱭ ᱟᱹᱜᱩ ᱞᱮᱫᱮᱭᱟ, ᱦᱳᱭ᱾ ᱩᱱ ᱵᱮᱲᱟ ᱨᱮᱜᱮ ᱢᱮᱱ ᱞᱮᱫᱟᱭ, ᱦᱮᱸ᱾ ᱤᱧ ᱫᱚ ᱢᱟᱹᱱᱢᱤ ᱟᱹᱥᱩᱞᱤᱧ ᱪᱟᱞᱟᱜ ᱨᱮᱦᱚᱸ, ᱤᱠᱷᱟᱹᱱ ᱢᱤᱫ ᱥᱮᱨᱢᱟ ᱨᱮ ᱢᱤᱫ ᱫᱷᱟᱣ ᱱᱚᱣᱟ ᱦᱤᱦᱤᱲᱤ ᱛᱮᱫᱚᱢ ᱟᱹᱜᱩ ᱨᱩᱣᱟᱹᱲᱤᱧ ᱜᱮᱭᱟ᱾ ᱟᱪᱪᱷᱟ᱾ ᱵᱟᱝ ᱱᱚᱣᱟ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱧ᱾ ᱢᱟᱲᱟᱝ ᱥᱤᱨᱟᱹ ᱜᱟᱹᱭ ᱢᱮᱱ ᱞᱮᱜᱼᱟᱢ, ᱱᱚᱣᱟ ᱡᱟᱭᱜᱟ ᱠᱷᱚᱱᱟᱜ ᱵᱟᱯᱞᱟᱜ ᱢᱮ, ᱱᱤᱛᱚᱜ ᱫᱚ ᱱᱚᱛᱮ ᱫᱚ ᱠᱩᱲᱤ ᱦᱚᱸ ᱚᱱᱟ ᱠᱟᱛᱷᱟ ᱫᱚᱠᱚ ᱢᱮᱛᱟᱢ ᱜᱮᱭᱟ᱾ ᱪᱮᱫ ᱠᱚ ᱢᱮᱱᱟ? ᱵᱟᱹᱠᱤ ᱟᱞᱮ ᱟᱹᱛᱩ ᱵᱚᱞ ᱮᱱᱮᱡ ᱨᱮᱫᱚ ᱞᱟᱝ ᱨᱩᱣᱟᱹᱲ ᱜᱮᱭᱟ ᱵᱷᱟᱹᱭ᱾ ᱭᱟ, ᱥᱩᱠᱨᱤ ᱡᱤᱞ ᱯᱤᱴᱷᱟᱹ ᱧᱟᱢᱚᱜ ᱫᱚ᱾ ᱦᱳᱭ, ᱟᱫᱚ ᱩᱱᱤ ᱦᱚᱸ ᱚᱱᱠᱟ ᱜᱮ ᱢᱮᱱ ᱞᱮᱫ ᱛᱟᱦᱮᱱᱮ᱾ ᱦᱳᱭ᱾ ᱚᱱᱟ ᱨᱮᱜᱮ ᱞᱤᱴᱟᱹ ᱴᱷᱟᱹᱠᱩᱨ ᱥᱤᱨᱟᱹ ᱜᱟᱹᱭ ᱫᱚ ᱱᱟᱦᱟᱜ ᱤᱫᱤ ᱞᱮᱫᱮ ᱜᱮᱭᱟ᱾ ᱦᱮᱸ᱾ ᱦᱤᱦᱤᱲᱤ ᱛᱮ᱾ ᱟᱪᱪᱷᱟ᱾ ᱟᱹᱛᱩ ᱫᱤᱥᱚᱢᱮ ᱞᱮᱵᱮᱫ ᱨᱩᱣᱟᱹᱲ ᱦᱚᱪᱚ ᱞᱮᱫᱮ ᱜᱮᱭᱟ᱾ ᱦᱳᱭ᱾ ᱟᱫᱚ ᱟᱵᱚ ᱱᱤᱛᱚᱜ ᱡᱚᱠᱷᱚᱱ ᱥᱤᱨᱟᱹ ᱜᱟᱹᱭᱟᱜ ᱯᱟᱨᱟᱵᱽ, ᱥᱚᱨᱦᱟᱭ ᱯᱟᱨᱟᱵᱽ ᱵᱚᱱ ᱢᱟᱱᱟᱣᱟ, ᱦᱳᱭ᱾ ᱟᱵᱚ ᱫᱚ ᱵᱟᱝ ᱵᱚᱱ ᱵᱟᱲᱟᱭᱟ ᱦᱤᱦᱤᱲᱤ ᱫᱚ ᱚᱠᱟᱨᱮ᱾ ᱚᱠᱟᱨᱮ? ᱟᱪᱪᱷᱟ᱾ ᱢᱮᱱᱠᱷᱟᱱ ᱵᱚᱱ ᱵᱟᱲᱟᱭᱟ ᱢᱟᱲᱟᱝ ᱯᱤᱦᱤᱲᱤ ᱫᱚ ᱵᱚᱸᱜᱟ ᱵᱩᱨᱩ ᱠᱚ ᱚᱯᱮᱞ ᱞᱮᱱᱟ᱾ ᱦᱳᱭ᱾ ᱦᱤᱦᱤᱲᱤ ᱨᱮᱫᱚ ᱚᱵᱚᱞᱟ ᱡᱤᱣᱤ ᱡᱤᱵᱚᱱ ᱠᱚ ᱚᱯᱮᱞ ᱞᱮᱱᱟ᱾ ᱦᱳᱭ᱾ ᱟᱪᱪᱷᱟ᱾ ᱟᱨ ᱯᱤᱯᱤᱲᱤ ᱨᱮ ᱮᱱᱟᱝ ᱢᱟᱹᱱᱢᱤ ᱫᱚᱵᱚᱱ ᱥᱤᱨᱡᱚᱱ ᱟᱠᱟᱱᱟ᱾ ᱟᱪᱪᱷᱟ, ᱟᱪᱪᱷᱟ, ᱱᱚᱣᱟ ᱥᱤᱨᱡᱚᱱᱤᱭᱟᱹ ᱥᱤᱨᱡᱚᱱ ᱫᱚ ᱮᱱᱠᱷᱟᱱ ᱟᱹᱰᱤ ᱦᱟᱦᱟᱲᱟ ᱜᱮᱭᱟ᱾ ᱟᱹᱰᱤ ᱦᱟᱦᱟᱲᱟ ᱜᱮᱭᱟ ᱛᱟᱞᱟᱝ᱾ ᱫᱷᱟᱹᱨᱛᱤ ᱨᱮ ᱩᱱᱟᱹᱜ ᱥᱤᱨᱡᱚᱱᱤᱭᱟᱹ ᱥᱤᱨᱡᱚᱱ ᱫᱚ ᱟᱹᱰᱤ ᱦᱟᱦᱟᱲᱟ᱾ ᱟᱹᱰᱤ ᱦᱟᱦᱟᱲᱟ᱾ ᱟᱹᱰᱤ ᱦᱟᱦᱟᱲᱟ᱾ ᱤᱧ ᱢᱟᱧ ᱥᱤᱨᱡᱚᱱᱤᱭᱟᱹ ᱦᱚᱸ ᱱᱚᱣᱟᱭ ᱵᱷᱩᱞ ᱠᱮᱫ ᱛᱟᱞᱟᱝᱟ᱾ ᱪᱮᱫ? ᱥᱤᱨᱡᱚᱱᱤᱭᱟᱹ ᱦᱚᱸ ᱟᱹᱰᱤ ᱜᱟᱱᱮ ᱵᱷᱩᱞ ᱟᱠᱟᱫ᱾ ᱵᱟᱝᱟ ᱛᱟᱞᱟᱝ, ᱥᱤᱨᱡᱚᱱᱤᱭᱟᱹ ᱫᱚ ᱪᱮᱫ ᱦᱚᱸ ᱵᱟᱭ ᱵᱷᱩᱞ ᱟᱠᱟᱫᱼᱟ᱾ ᱦᱮᱸ? ᱥᱤᱨᱡᱚᱱᱤᱭᱟᱹ ᱡᱟᱦᱟᱸ ᱞᱮᱠᱟᱭ ᱥᱤᱨᱡᱚᱱ ᱟᱠᱟᱫ ᱵᱚᱱᱟ, ᱦᱳᱭ᱾ ᱚᱱᱟ ᱞᱮᱠᱟ ᱫᱚ ᱚᱠᱚᱭ ᱦᱚᱸ ᱵᱟᱠᱚ ᱠᱚᱨᱟᱣ ᱫᱟᱲᱮᱭᱟᱜᱼᱟ ᱛᱟᱞᱟᱝ᱾ ᱵᱟᱠᱚ ᱠᱚᱨᱟᱣ ᱫᱟᱲᱮᱭᱟᱜᱼᱟ᱾ ᱵᱟᱠᱚ ᱜᱟᱱ ᱫᱟᱲᱮᱭᱟᱜᱼᱟ᱾ ᱤᱧ ᱫᱚ ᱥᱤᱨᱡᱚᱱᱤᱭᱟᱹ ᱦᱚᱸ ᱵᱷᱩᱞ ᱫᱩᱧ ᱧᱟᱢᱮᱫ ᱜᱮᱭᱟ ᱛᱟᱞᱟᱝᱟ᱾ ᱪᱮᱫ ᱵᱷᱩᱞ? ᱟᱨᱦᱚᱸ ᱥᱤᱨᱡᱚᱱ ᱪᱮᱨᱦᱟᱭ ᱥᱤᱨᱡᱚᱱ ᱠᱟᱱ ᱜᱮᱵᱚᱱ ᱠᱷᱟᱱ ᱛᱟᱹᱦᱩ ᱪᱮᱫ ᱪᱮᱨᱦᱟ ᱠᱚᱜᱼᱟ᱾ ᱟᱢ ᱫᱚ ᱯᱟᱞᱮ ᱪᱮᱫ ᱮᱢ ᱢᱮᱱᱟ, ᱱᱚᱛᱮ ᱨᱮ ᱦᱩᱱᱟᱹᱝ ᱪᱟᱭᱞᱚᱢ ᱛᱟᱱᱟᱜ ᱵᱮᱱᱟᱣᱟᱫ ᱢᱮᱠᱷᱟᱱ? ᱚᱱᱟ ᱠᱟᱛᱷᱟ ᱫᱚ ᱵᱟᱹᱧ ᱢᱮᱱᱮᱫ᱾ ᱟᱫᱚ? ᱤᱧ ᱪᱮᱫ ᱤᱧ ᱢᱮᱱᱟ, ᱜᱤᱫᱽᱨᱟᱹ ᱫᱚ ᱦᱩᱱᱟᱹᱝ ᱠᱩᱲᱤ ᱠᱚ ᱜᱤᱫᱽᱨᱟᱹ ᱮᱸᱜᱟᱛᱚᱜ ᱨᱮᱦᱚᱸ, ᱦᱮᱸ᱾ ᱛᱚᱣᱟ ᱫᱚ ᱦᱩᱱᱟᱹᱝ ᱵᱟᱱᱟ ᱦᱚᱲᱟᱜ ᱥᱮᱛᱮ ᱧᱚᱜ ᱫᱚᱨᱠᱟᱨ᱾ ᱛᱚᱵᱮ ᱥᱮ ᱵᱟᱱᱟ ᱦᱚᱲᱤᱡ ᱜᱤᱫᱽᱨᱟᱹ ᱫᱚ᱾ ᱥᱟᱹᱨᱤ ᱜᱮ ᱫᱮᱭᱟ᱾ ᱥᱟᱹᱨᱤ ᱜᱮ, ᱥᱟᱹᱨᱤ ᱜᱮ, ᱱᱚᱣᱟ ᱠᱟᱛᱷᱟ ᱫᱚᱧ ᱯᱟᱹᱛᱭᱟᱹᱜ ᱠᱟᱱᱟ᱾ ᱦᱮᱸ᱾ ᱟᱵᱚ ᱠᱚᱲᱟ ᱫᱚ ᱠᱷᱟᱹᱞᱤ ᱧᱩᱛᱩᱢ ᱦᱟᱹᱨ ᱥᱩᱢᱩᱝ ᱜᱮ᱾ ᱦᱳᱭ᱾ ᱪᱮ ᱵᱟᱝᱟ? ᱦᱮᱸ᱾ ᱟᱪᱪᱷᱟ, ᱟᱢᱤᱡ ᱜᱤᱫᱽᱨᱟᱹ ᱡᱩᱫᱤ ᱠᱚ ᱠᱩᱞᱤᱭᱮᱭᱟ, ᱦᱳᱭ᱾ "ᱮ ᱵᱟᱹᱵᱩ, ᱚᱠᱚᱭᱤᱡ ᱜᱤᱫᱽᱨᱟᱹ ᱠᱟᱱᱟᱢ?" ᱮᱱᱠᱷᱟᱱ ᱚᱠᱚᱭᱟᱜ ᱧᱩᱛᱩᱢᱮ ᱞᱟᱹᱭᱟ? ᱟᱢᱟᱜ? ᱤᱧᱟᱜ ᱮ ᱞᱟᱹᱭᱟ᱾ ᱟᱡ ᱟᱭᱳᱣᱟᱜ ᱵᱟᱭ ᱞᱟᱹᱭᱟ? ᱵᱟᱭ ᱞᱟᱹᱭᱟ᱾ ᱟᱪᱪᱷᱟ, ᱧᱮᱞ ᱢᱮᱥᱮ, ᱚᱱᱠᱟ ᱫᱚ ᱢᱤᱫ ᱦᱤᱥᱟᱹᱵ ᱧᱮᱞ ᱢᱮ᱾ ᱦᱮᱸ᱾ ᱜᱤᱞᱟᱹᱥ ᱦᱚᱸ ᱟᱠᱚᱣᱟᱜ ᱜᱮ᱾ ᱦᱳᱭ᱾ ᱜᱤᱞᱟᱹᱥ ᱫᱟᱜ ᱦᱚᱸ ᱟᱠᱚᱣᱟᱜ᱾ ᱦᱮᱸ᱾ ᱪᱤᱱᱤ ᱦᱚᱸ ᱟᱠᱚᱣᱟᱜ᱾ ᱟᱠᱚᱣᱟᱜ᱾ ᱢᱤᱫ ᱞᱮᱠᱟ ᱢᱮᱱ ᱞᱮᱠᱷᱟᱱ ᱪᱤᱱᱤ ᱥᱚᱨᱵᱚᱛ ᱫᱚ ᱟᱠᱚᱣᱟᱜ ᱜᱮ᱾ ᱦᱳᱭ᱾ ᱟᱵᱚ ᱠᱚᱲᱟ ᱫᱚ ᱛᱤᱱᱟᱹᱜ ᱜᱟᱱ ᱱᱟᱥᱮᱱᱟᱜ ᱞᱤᱢᱵᱩ ᱨᱟᱥᱟ ᱵᱚ ᱨᱚᱰᱚᱡ ᱧᱚᱜ ᱜᱚᱫᱟᱜ ᱠᱟᱱᱟ, ᱛᱟᱭᱚᱢ ᱫᱚᱵᱚ ᱢᱮᱱᱮᱜᱼᱟ, "ᱱᱚᱣᱟ ᱞᱤᱢᱵᱩ ᱥᱚᱨᱵᱚᱛ ᱫᱚ ᱤᱧᱟᱜ ᱭᱟ, ᱤᱧᱟᱜ ᱠᱟᱱᱟ᱾" ᱚᱱᱠᱟᱭᱮᱜᱼᱟ ᱪᱮ ᱵᱚᱱ ᱵᱟᱝ? ᱵᱟᱠᱷᱟᱱ ᱠᱷᱟᱹᱞᱤ ᱧᱩᱛᱩᱢ ᱦᱟᱹᱨ ᱜᱮ᱾ ᱦᱮᱸ᱾ ᱵᱟᱠᱷᱟᱱ ᱞᱟᱭᱱᱟ ᱨᱮ ᱞᱚᱴᱷᱟ᱾ ᱦᱳᱭ, ᱟᱫᱚ ᱡᱚᱠᱷᱚᱱ ᱦᱟᱸᱜ ᱟᱫᱚ ᱥᱤᱨᱟᱹ ᱜᱮ ᱡᱚᱠᱷᱚᱱᱮ ᱞᱮᱵᱮᱫ ᱨᱩᱣᱟᱹᱲ ᱦᱚᱪᱚ ᱞᱮᱫᱮ ᱜᱮᱭᱟ᱾ ᱦᱳᱭ᱾ ᱟᱨ ᱦᱤᱦᱤᱲᱤ ᱛᱮ ᱤᱫᱤ ᱞᱮᱫᱮ ᱜᱮᱭᱟᱭ᱾ ᱤᱫᱤ ᱞᱮᱫᱮᱭᱟᱭ᱾ ᱟᱫᱚ ᱥᱤᱨᱟᱹᱜᱟᱹᱭᱟᱜ ᱯᱟᱨᱟᱵᱽ, ᱟᱵᱚ ᱥᱚᱨᱦᱟᱭ ᱯᱟᱨᱟᱵᱽ ᱵᱚᱱ ᱢᱟᱱᱟᱣᱮᱫᱼᱟ᱾ ᱦᱮᱸ᱾ ᱢᱮᱱᱠᱷᱟᱱ ᱵᱟᱝ ᱵᱚᱱ ᱵᱟᱲᱟᱭᱟ ᱵᱟᱝᱟ᱾ ᱦᱤᱦᱤᱲᱤ ᱫᱚ ᱚᱠᱟᱨᱮ᱾ ᱟᱪᱪᱷᱟ᱾ ᱢᱮᱱᱠᱷᱟᱱ ᱵᱚᱱ ᱵᱟᱲᱟᱭᱟ ᱢᱟᱲᱟᱝ ᱯᱤᱲᱦᱤ ᱨᱮᱫᱚ ᱵᱚᱸᱜᱟ ᱵᱩᱨᱩ ᱠᱚ ᱚᱯᱮᱞ ᱞᱮᱱᱟ᱾ ᱦᱳᱭ᱾ ᱦᱤᱦᱤᱲᱤ ᱨᱮᱜᱮ ᱚᱵᱚᱞᱟ ᱡᱤᱣᱤ ᱡᱤᱵᱚᱱ ᱠᱚ ᱚᱯᱮᱞ ᱞᱮᱱᱟ᱾ ᱚᱯᱮᱞ ᱞᱮᱱᱟ᱾ ᱟᱨ ᱯᱤᱯᱤᱲᱤ ᱨᱮ ᱮᱱᱟᱝ ᱢᱟᱹᱱᱢᱤ ᱫᱚᱵᱚᱱ ᱥᱤᱨᱡᱚᱱ ᱟᱠᱟᱱᱟ᱾ ᱟᱪᱪᱷᱟ᱾ ᱚᱱᱟ ᱨᱮᱜᱮ ᱥᱤᱨᱟᱹᱜᱟᱹᱭᱟᱜ ᱯᱟᱨᱟᱵᱽ, ᱡᱚᱠᱷᱚᱱ ᱥᱚᱨᱦᱟᱭ ᱯᱟᱨᱟᱵᱽ ᱵᱚᱱ ᱢᱟᱱᱟᱣᱟ, ᱦᱮᱸ᱾ ᱡᱟᱦᱟᱸ ᱡᱟᱭᱜᱟ ᱨᱮ ᱜᱚᱴ ᱵᱚᱱ ᱵᱚᱸᱜᱟᱭᱮᱜᱼᱟ, ᱦᱳᱭ᱾ ᱚᱱᱟ ᱜᱚᱴ ᱵᱚᱸᱜᱟ ᱡᱟᱭᱜᱟ ᱨᱮ ᱟᱵᱚ ᱫᱚ ᱵᱤᱞᱤ ᱫᱚᱦᱚ ᱠᱟᱛᱮ ᱜᱮ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱵᱮᱱᱟᱣᱮᱫᱼᱟ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ᱾ ᱢᱮᱱᱟᱜᱼᱟ᱾ ᱟᱨ ᱩᱱᱤ ᱫᱚ ᱚᱵᱚᱞᱟ ᱜᱮᱭᱟ᱾ ᱚᱦᱚ᱾ ᱟᱨ ᱚᱵᱚᱞᱟ ᱡᱤᱣᱤ ᱡᱤᱵᱚᱱ ᱜᱮ ᱦᱤᱦᱤᱲᱤ ᱨᱮᱠᱚ ᱛᱟᱦᱮᱸ ᱠᱟᱱᱟ᱾ ᱛᱟᱦᱮᱸ ᱠᱟᱱᱟ᱾ ᱚᱱᱟ ᱨᱮᱜᱮ ᱜᱚᱴ ᱵᱚᱸᱜᱟ ᱡᱟᱭᱜᱟ ᱨᱮ ᱵᱤᱞᱤ ᱫᱚᱦᱚ ᱠᱟᱛᱮ ᱜᱮ ᱦᱤᱦᱤᱲᱤ ᱢᱮᱱᱛᱮ ᱫᱚ ᱵᱚᱱ ᱵᱮᱱᱟᱣᱮᱫᱼᱟ᱾ ᱵᱮᱱᱟᱣᱮᱫᱼᱟ᱾ ᱚᱱᱠᱟ ᱜᱮ ᱟᱫᱚ ᱯᱤᱞᱪᱩ ᱵᱮᱴᱟ ᱯᱤᱞᱪᱩ ᱵᱤᱴᱤ ᱫᱚᱠᱤᱱ ᱦᱟᱨᱟ ᱵᱩᱨᱩ ᱞᱮᱱᱟ᱾ ᱚᱱᱠᱟ ᱜᱮ ᱡᱟᱣᱟᱱ ᱡᱩᱣᱟᱹᱱ ᱫᱤᱱ ᱫᱚ ᱥᱮᱴᱮᱨ ᱞᱮᱱᱟ᱾ ᱟᱪᱪᱷᱟ᱾ ᱟᱫᱚ ᱡᱟᱣᱟᱱ ᱡᱩᱣᱟᱹᱱ ᱫᱤᱱ ᱮᱱᱠᱷᱟᱱ ᱡᱟᱣᱟᱱ ᱡᱩᱣᱟᱹᱱ ᱠᱚᱫᱚ ᱜᱚᱢᱠᱮ ᱟᱢ ᱫᱚᱢ ᱴᱷᱤᱠᱟᱹ ᱟᱠᱟᱫ ᱠᱚᱣᱟ ᱛᱚᱵᱮ? ᱡᱟᱣᱟᱱ ᱡᱩᱣᱟᱹᱱ ᱠᱚᱫᱚ ᱛᱟᱞᱟᱝ ᱤᱧᱤᱧ ᱴᱷᱤᱠᱟᱹ ᱠᱚᱣᱟ᱾ ᱡᱟᱦᱟᱸᱭ ᱜᱮ ᱠᱩᱲᱤ ᱦᱚᱸᱭ ᱡᱩᱣᱟᱹᱱ ᱮᱱᱠᱷᱟᱱ ᱥᱚᱸᱜᱮᱧ ᱴᱷᱤᱠᱟᱹᱭᱮᱭᱟ, ᱠᱚᱲᱟ ᱦᱚᱸᱭ ᱡᱩᱣᱟᱹᱱ ᱤᱧ ᱫᱚ ᱥᱚᱸᱜᱮᱧ ᱴᱷᱤᱠᱟᱹᱭᱮᱭᱟ᱾ ᱟᱪᱪᱷᱟ, ᱚᱠᱟ ᱞᱮᱠᱟᱱ ᱠᱚᱫᱚ ᱡᱩᱣᱟᱹᱱ ᱠᱚ ᱟᱫᱚ? ᱚᱠᱚᱭ ᱠᱩᱲᱤ? ᱦᱳᱭ᱾ ᱠᱩᱲᱤ ᱫᱚ ᱟᱠᱚ ᱡᱩᱣᱟᱹᱱ ᱞᱮᱱᱠᱷᱟᱱ ᱠᱷᱩᱵ ᱞᱚᱜᱚᱱᱮᱢ ᱴᱷᱤᱠᱟᱹ ᱠᱚᱣᱟ᱾ ᱟᱪᱪᱷᱟ, ᱟᱪᱪᱷᱟ᱾ ᱟᱢ ᱫᱚ ᱧᱮᱞ ᱠᱚᱢ, ᱦᱮᱸ᱾ ᱡᱩᱫᱤ ᱴᱷᱤᱠᱟᱹ ᱥᱟᱱᱟᱭᱮᱫ ᱢᱮᱭᱟ, ᱦᱳᱭ᱾ ᱮᱱᱠᱷᱟᱱ ᱡᱟᱦᱟᱸ ᱜᱷᱟᱴ ᱨᱮ ᱠᱩᱲᱤ ᱠᱚ ᱩᱢᱩᱜᱼᱟ, ᱦᱮᱸ᱾ ᱚᱱᱟ ᱠᱷᱚᱱ ᱯᱷᱟᱨᱟᱠ ᱫᱷᱟᱨᱮ ᱨᱮ ᱫᱩᱲᱩᱵ ᱠᱚᱜ ᱢᱮ᱾ ᱟᱪᱪᱷᱟ᱾ ᱠᱷᱟᱹᱞᱤ ᱨᱮᱦᱚᱸ ᱵᱷᱚᱸᱰᱟ ᱵᱩᱥᱩᱵ ᱛᱮᱱᱟᱜ ᱩᱧ ᱵᱟᱲᱟᱭ ᱢᱮ᱾ ᱦᱮᱸ᱾ ᱡᱟᱹᱞᱤᱢ ᱞᱮᱠᱟ᱾ ᱟᱨ ᱚᱱᱟ ᱠᱩᱲᱤ ᱥᱮᱫ ᱜᱮ ᱱᱚᱝᱠᱟ ᱴᱮᱨᱟ ᱫᱷᱟᱨᱟ ᱠᱚᱭᱚᱜ ᱠᱟᱜ ᱢᱮ᱾ ᱦᱳᱭ, ᱡᱷᱟᱹᱞ ᱫᱷᱟᱨᱟ ᱠᱷᱚᱱᱟᱜ᱾ ᱦᱳᱭ, ᱦᱳᱭ᱾ ᱦᱮᱸ᱾ ᱥᱩᱨ ᱠᱷᱚᱱ ᱫᱚ ᱠᱚ ᱞᱟᱜᱟ ᱢᱮᱭᱟ᱾ ᱠᱚᱭᱚᱜ ᱠᱟᱠᱚ ᱢᱮ᱾ ᱦᱮᱸ᱾ ᱧᱮᱞ ᱠᱚᱢ ᱱᱟᱦᱟᱜ, ᱡᱟᱦᱟᱸ ᱛᱤᱱᱟᱹᱜ ᱠᱩᱲᱤ ᱠᱚ ᱡᱩᱣᱟᱹᱱ ᱠᱚᱜᱼᱟ, ᱦᱳᱭ᱾ ᱩᱱᱠᱩ ᱫᱚ ᱩᱢᱩᱜ ᱡᱚᱦᱚᱜ ᱫᱚ ᱡᱚᱛᱚ ᱦᱚᱴᱚᱜ ᱨᱮᱠᱚ ᱥᱟᱭᱟ ᱠᱚᱜᱼᱟ᱾ ᱟᱪᱪᱷᱟ᱾ ᱮᱱᱠᱷᱟᱱ ᱴᱷᱤᱠᱟᱹ ᱠᱚᱢ ᱩᱱᱠᱩ ᱠᱩᱲᱤ ᱫᱚᱠᱚ ᱡᱩᱣᱟᱹᱱ ᱮᱱᱟ᱾ ᱟᱨ ᱵᱟᱝ ᱡᱩᱣᱟᱹᱱ ᱠᱚᱫᱚ ᱦᱚᱴᱚᱜ ᱨᱮᱫᱚ ᱵᱟᱠᱚ ᱥᱟᱭᱟᱜᱼᱟ᱾ ᱟᱪᱪᱷᱟ, ᱟᱪᱪᱷᱟ᱾ ᱟᱨ ᱠᱚᱲᱟ ᱠᱷᱟᱱ ᱫᱚ? ᱦᱮᱸ, ᱠᱚᱲᱟ ᱦᱚᱸᱧ ᱴᱷᱤᱠᱟᱹ ᱠᱚᱣᱟ ᱭᱟ᱾ ᱦᱮᱸ᱾ ᱠᱚᱲᱟ ᱫᱚᱠᱚ ᱡᱩᱣᱟᱹᱱ ᱞᱮᱱᱠᱷᱟᱱ ᱩᱱᱠᱩ ᱫᱚ ᱡᱟᱦᱟᱸ ᱠᱚᱨᱮ ᱛᱮᱦᱮᱧ ᱱᱟᱦᱟᱜ ᱧᱮᱞ ᱠᱚᱢ ᱞᱟᱜᱽᱬᱮ ᱮᱱᱮᱡ ᱦᱩᱭᱩᱜ ᱢᱟ᱾ ᱫᱷᱤᱱᱟᱹᱝ᱾ ᱪᱮᱫ ᱞᱮᱠᱟ ᱰᱟᱺᱜᱩᱣᱟᱹ ᱠᱩᱲᱤ ᱛᱟᱭᱚᱢ ᱨᱮᱠᱚ ᱠᱷᱟᱹᱞᱤ ᱠᱚ ᱡᱩᱸᱜᱩᱫ ᱡᱩᱸᱜᱩᱫ ᱵᱟᱲᱟᱭᱟ᱾ ᱟᱪᱪᱷᱟ, ᱟᱪᱪᱷᱟ᱾ ᱠᱷᱟᱹᱞᱤ ᱦᱚᱯᱚᱱ ᱟᱭᱳ ᱯᱩᱥᱤ ᱞᱮᱠᱟ ᱦᱟᱱᱛᱮ ᱟᱠᱚ ᱱᱟᱛᱮ ᱟᱠᱚ, ᱚᱠᱟ ᱨᱮᱦᱚᱸ ᱵᱟᱠᱚ ᱛᱟᱦᱮᱸ ᱛᱷᱤᱨᱚᱜ ᱟᱭᱟ᱾ ᱦᱚᱨᱚᱵᱚᱨᱚᱜ ᱟᱠᱚ ᱮᱠᱫᱚᱢ᱾ ᱦᱮᱸ᱾ ᱩᱱᱠᱩ ᱫᱚᱠᱚ ᱡᱩᱣᱟᱹᱱ ᱠᱚᱜᱼᱟ᱾ ᱩᱱᱠᱩ ᱫᱚᱠᱚ ᱡᱩᱣᱟᱹᱱ ᱠᱚᱜᱼᱟ᱾ ᱟᱨ ᱟᱫᱚᱢ ᱡᱩᱣᱟᱹᱱ ᱠᱚᱫᱚ ᱠᱚ ᱵᱟᱯᱞᱟ ᱠᱚᱜᱼᱟ ᱭᱟ᱾ ᱵᱟᱯᱞᱟ ᱠᱚᱜᱼᱟ ᱠᱚ᱾ ᱡᱳᱨ ᱡᱩᱣᱟᱹᱱ ᱠᱚᱫᱚ ᱠᱚ ᱵᱟᱯᱞᱟ ᱠᱚᱜᱼᱟ᱾ ᱮᱱᱠᱷᱟᱱ ᱢᱟᱲᱟᱝᱤᱡ ᱢᱩᱠᱷᱤᱭᱟᱹ ᱢᱚᱱᱛᱨᱤ ᱫᱚ ᱛᱚᱵᱮ? ᱚᱠᱚᱭ? ᱱᱚᱵᱤᱱ ᱯᱚᱴᱱᱟᱭᱮᱠ᱾ ᱩᱱᱤ ᱫᱚ ᱵᱟᱭ ᱵᱟᱯᱞᱟ ᱟᱠᱟᱱᱟ ᱪᱮ? ᱵᱟᱝᱟ᱾ ᱚᱦᱚ᱾ ᱭᱟ, ᱵᱟᱯᱞᱟᱜ ᱟᱭ ᱢᱮᱱᱛᱮ, ᱭᱟ, ᱵᱟᱯᱞᱟᱜ ᱟᱭ ᱢᱮᱱᱛᱮ᱾ ᱦᱮᱸ᱾ ᱮᱱᱮ ᱜᱮ ᱵᱟᱯᱞᱟᱜ ᱟᱭ ᱢᱮᱱᱛᱮ ᱡᱚᱛᱚᱣᱟᱜ ᱠᱟᱛᱷᱟ ᱠᱚ ᱪᱷᱤᱸᱰᱟᱹᱣ ᱴᱷᱤᱠ ᱞᱮᱜᱼᱟ᱾ ᱦᱳᱭ᱾ ᱥᱚᱡᱷᱮ ᱴᱷᱤᱠ ᱞᱮᱜᱼᱟ ᱠᱚ᱾ ᱦᱮᱸ᱾ ᱚᱱᱟ ᱠᱷᱟᱹᱛᱤᱨ ᱡᱚᱛᱚ ᱦᱩᱱᱟᱹᱝ ᱟᱵᱚ ᱠᱚᱫᱚ ᱦᱩᱱᱟᱹᱝ ᱵᱟᱹᱨᱭᱟᱹᱛᱚᱜ ᱵᱚ ᱪᱟᱞᱟᱣ ᱠᱚᱜ ᱫᱚ᱾ ᱦᱳᱭ᱾ 5 ᱴᱟᱠᱟ ᱜᱟᱹᱰᱤ, ᱚᱱᱟ ᱞᱩᱠᱷᱢᱤ ᱜᱟᱹᱰᱤ ᱫᱚ ᱪᱮᱫ ᱵᱟᱠᱷᱨᱟᱭ ᱠᱤᱨᱤᱧ ᱞᱮᱜᱼᱟ? ᱦᱳᱭ, ᱪᱮᱫ ᱵᱟᱠᱷᱨᱟ? ᱚᱱᱟ ᱫᱚ ᱵᱟᱹᱨᱭᱟᱹᱛᱚᱜ ᱵᱟᱠᱷᱨᱟ᱾ ᱟᱪᱪᱷᱟ, ᱟᱪᱪᱷᱟ᱾ ᱢᱳᱦᱚᱱ ᱥᱟᱞᱟᱜ ᱵᱷᱳᱴ ᱨᱮ ᱯᱟᱹᱰᱩ ᱦᱚᱪᱚᱭᱮᱱ ᱠᱷᱟᱱᱮ ᱛᱟᱭᱚᱢ ᱢᱟ ᱠᱩᱲᱤ ᱯᱟᱴᱷᱟ ᱵᱟᱠᱚ ᱨᱮᱵᱮᱱ ᱞᱮᱱ᱾ ᱵᱟᱯᱞᱟ ᱨᱟᱹᱯᱩᱫ ᱮᱱᱟ᱾ ᱟᱪᱪᱷᱟ, ᱟᱪᱪᱷᱟ᱾ ᱱᱤᱛᱚᱜ ᱦᱟᱹᱨᱤᱡ ᱦᱚᱸ ᱚᱱᱠᱟ ᱜᱮ ᱢᱮᱱᱟᱭᱟ, ᱰᱟᱺᱜᱩᱣᱟᱹ ᱜᱮ᱾ ᱦᱳᱭ᱾ ᱚᱱᱟᱛᱮ ᱛᱟᱞᱟᱝ ᱤᱧ ᱫᱚ ᱡᱩᱣᱟᱹᱱ ᱠᱚᱫᱚ ᱡᱚᱛᱚ ᱜᱤᱧ ᱴᱷᱤᱠᱟᱹ ᱠᱚᱣᱟ᱾ ᱡᱚᱛᱚ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱥᱤᱨᱡᱚᱱᱤᱭᱟᱹᱭ ᱥᱤᱨᱡᱚᱱ ᱟᱠᱟᱫ ᱵᱚᱱ, ᱦᱮᱸ᱾ ᱢᱩᱡ ᱦᱚᱸ ᱢᱩᱡ ᱮ ᱡᱩᱣᱟᱹᱱ ᱟᱠᱟᱱ ᱠᱷᱟᱱ ᱩᱱᱤ ᱦᱚᱸᱧ ᱴᱷᱤᱠᱟᱹᱭᱮᱭᱟ᱾ ᱢᱩᱡ ᱦᱚᱸ? ᱢᱩᱡ ᱦᱚᱸᱧ ᱴᱷᱤᱠᱟᱹᱭᱮᱭᱟ᱾ ᱟᱪᱪᱷᱟ, ᱡᱩᱫᱤ ᱢᱮᱨᱚᱢ ᱛᱟᱱᱟᱜ ᱠᱷᱟᱱ? ᱢᱮᱨᱚᱢ ᱦᱚᱸᱧ ᱴᱷᱤᱠᱟᱹᱭᱟ, ᱢᱮᱨᱚᱢ ᱠᱩᱲᱤ ᱦᱚᱸᱧ ᱴᱷᱤᱠᱟᱹᱭᱮᱭᱟ, ᱢᱮᱨᱚᱢ ᱠᱚᱲᱟ ᱦᱚᱸ᱾ ᱦᱳᱭ, ᱟᱫᱚ ᱚᱠᱟ ᱞᱮᱠᱟᱱ ᱠᱚᱫᱚ ᱠᱚ ᱡᱩᱣᱟᱹᱱ ᱟᱠᱟᱱᱟ? ᱢᱮᱨᱚᱢ ᱠᱩᱲᱤ ᱪᱮ ᱠᱚᱲᱟ? ᱦᱳᱭ, ᱠᱩᱲᱤ ᱨᱮᱦᱚᱸ ᱞᱟᱹᱭ ᱢᱟᱲᱟᱝ ᱢᱮᱥᱮ᱾ ᱢᱮᱨᱚᱢ ᱠᱩᱲᱤ ᱫᱚ ᱛᱟᱞᱟᱝ ᱠᱚ ᱡᱩᱣᱟᱹᱱ ᱞᱮᱱᱠᱷᱟᱱ ᱩᱱᱠᱩ ᱫᱚ ᱠᱷᱩᱵ ᱞᱚᱜᱚᱱ ᱠᱚ ᱴᱷᱤᱠᱟᱹᱜᱼᱟ᱾ ᱟᱪᱪᱷᱟ᱾ ᱩᱱᱠᱩ ᱫᱚ ᱩᱛᱤ ᱥᱩᱛᱤ ᱠᱚ ᱦᱚᱦᱚᱭᱟ᱾ ᱦᱮᱸ᱾ ᱥᱚᱠᱛᱚ ᱠᱚ ᱦᱚᱦᱚᱭᱟ᱾ ᱤᱱᱟᱹᱜ ᱨᱮᱜᱮᱢ ᱴᱷᱤᱠᱟᱹ ᱠᱚᱣᱟ᱾ ᱠᱷᱩᱵ ᱥᱩᱥᱟᱹᱨ ᱫᱚᱠᱚ ᱢᱮᱨᱚᱢ᱾ ᱠᱷᱩᱵ ᱥᱩᱥᱟᱹᱨ᱾ ᱦᱮᱸ᱾ ᱱᱚᱝᱠᱟ ᱠᱚ ᱦᱚᱦᱚᱭᱟ, "ᱜᱟᱛᱮ! ᱜᱟᱛᱮ!" ᱟᱨ ᱱᱚᱛᱮ ᱟᱧᱪᱟᱨ ᱠᱚ ᱦᱤᱞᱟᱹᱣᱟ᱾ ᱦᱮᱸ᱾ ᱟᱧᱪᱟᱨ ᱠᱚ ᱦᱤᱞᱟᱹᱣᱟ ᱟᱨ ᱠᱚ ᱦᱚᱦᱚᱭᱟ, "ᱜᱟᱛᱮ!" ᱤᱱᱟᱹᱜ ᱠᱷᱟᱱ ᱴᱷᱤᱠᱟᱹᱭᱟᱢ ᱩᱱᱤ ᱢᱮᱨᱚᱢ ᱠᱩᱲᱤ ᱫᱚᱭ ᱡᱩᱣᱟᱹᱱ ᱮᱱᱟ᱾ ᱟᱨ ᱡᱩᱫᱤ ᱠᱚᱲᱟ ᱢᱮᱨᱚᱢ ᱠᱷᱟᱱ? ᱠᱚᱲᱟ ᱢᱮᱨᱚᱢ ᱦᱮᱸ ᱠᱚ ᱴᱷᱤᱠᱟᱹᱜ ᱜᱮᱭᱟ᱾ ᱟᱨᱦᱚᱸ ᱩᱱᱠᱩ ᱫᱚ ᱠᱷᱩᱵ ᱞᱚᱜᱚᱱᱮᱢ ᱴᱷᱤᱠᱟᱹ ᱠᱚᱣᱟ᱾ ᱠᱚᱢ ᱵᱚᱭᱚᱥ, ᱢᱟᱱᱮ ᱠᱟᱹᱡ ᱠᱟᱹᱡ ᱨᱮᱜᱮ ᱠᱚ ᱡᱩᱣᱟᱹᱱᱚᱜᱼᱟ ᱭᱟ ᱠᱚᱲᱟ ᱢᱮᱨᱚᱢ ᱫᱚ᱾ ᱟᱪᱪᱷᱟ, ᱟᱪᱪᱷᱟ᱾ ᱡᱩᱣᱟᱹᱱ ᱟᱠᱟᱱ ᱠᱷᱟᱱᱮ ᱢᱤᱫ ᱞᱮᱛᱟᱲ ᱚᱱᱟ ᱥᱚᱯᱷᱚᱞ ᱡᱚᱢ ᱦᱚᱲ ᱞᱮᱠᱟ ᱢᱚᱪᱟᱭ ᱱᱚᱝᱠᱟ᱾ ᱤᱱᱟᱹ ᱠᱷᱟᱱ ᱴᱷᱤᱠᱟᱹᱭᱟᱢ᱾ ᱤᱱᱟᱹ ᱠᱷᱟᱱ ᱴᱷᱤᱠᱟᱹᱭᱟᱢ ᱱᱩᱭ ᱢᱮᱨᱚᱢ ᱠᱚᱲᱟ ᱫᱚ ᱡᱩᱣᱟᱹᱱ ᱩᱛᱟᱹᱨ ᱮᱱᱟ, ᱡᱩᱣᱟᱹᱱ ᱩᱛᱟᱹᱨ ᱮᱱᱟ᱾ ᱟᱪᱪᱷᱟ, ᱟᱪᱪᱷᱟ᱾ ᱟᱫᱚ ᱡᱟᱣᱟᱱ ᱡᱩᱣᱟᱹᱱ ᱫᱤᱱ ᱥᱮᱴᱮᱨ ᱟᱠᱟᱱ ᱠᱷᱟᱱ, ᱦᱮᱸ᱾ ᱟᱫᱚ ᱞᱤᱴᱟᱹ ᱴᱷᱟᱹᱠᱩᱨ ᱱᱟᱦᱟᱜ ᱯᱤᱞᱪᱩ ᱵᱮᱴᱟ ᱯᱤᱞᱪᱩ ᱵᱤᱴᱤ ᱛᱤᱠᱤᱱ ᱚᱠᱟ ᱞᱮᱠᱟᱱ ᱠᱟᱛᱷᱟ ᱱᱟᱦᱟᱜ ᱮ ᱢᱮᱛᱟ ᱠᱤᱱ ᱠᱟᱱᱟ᱾ ᱟᱪᱪᱷᱟ᱾ ᱯᱤᱞᱪᱩ ᱵᱮᱴᱟ ᱯᱤᱞᱪᱩ ᱵᱤᱴᱤ ᱡᱟᱣᱟᱱ ᱫᱤᱱ ᱢᱟ ᱡᱩᱣᱟᱹᱱ ᱫᱤᱱ ᱢᱟ ᱥᱮᱴᱮᱨᱮᱱᱟ᱾ ᱟᱫᱚ ᱡᱚᱠᱷᱚᱱ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱩᱰᱷᱤ ᱛᱤᱠᱤᱱᱮ ᱢᱮᱛᱟ ᱠᱤᱱ ᱠᱟᱱᱟ, ᱦᱮᱸ᱾ ᱡᱟᱣᱟᱱ ᱡᱩᱣᱟᱹᱱ ᱫᱤᱱ ᱢᱟ ᱥᱮᱴᱮᱨᱮᱱᱟ᱾ ᱥᱮᱴᱮᱨᱮᱱᱟ᱾ ᱵᱤᱨ ᱵᱩᱨᱩ ᱛᱮᱵᱚᱱ ᱪᱟᱞᱟᱜᱼᱟ᱾ ᱦᱳᱭ᱾ ᱨᱟᱹᱱᱩ ᱨᱟᱱ ᱫᱚᱵᱚᱱ ᱞᱟ ᱟᱹᱜᱩᱭᱟ᱾ ᱟᱪᱪᱷᱟ᱾ ᱨᱟᱹᱱᱩ ᱫᱚᱵᱚᱱ ᱵᱮᱱᱟᱣᱟ᱾ ᱦᱮᱸ᱾ ᱥᱚᱜᱟᱜ ᱪᱟᱣᱞᱮ ᱦᱟᱺᱰᱤ ᱵᱚᱱ ᱫᱚᱦᱚᱭᱟ᱾ ᱟᱪᱪᱷᱟ᱾ ᱯᱮ ᱯᱤᱲᱦᱤ ᱨᱤᱱ ᱵᱚᱸᱜᱟ ᱵᱩᱨᱩ ᱫᱚ ᱵᱚᱸᱜᱟ ᱦᱟᱹᱴᱤᱧ ᱟᱠᱚ ᱵᱤᱱ᱾ ᱦᱳᱭ᱾ ᱚᱱᱟ ᱛᱟᱭᱚᱢ ᱟᱹᱵᱤᱱ ᱠᱟᱹᱴᱤᱡ ᱠᱟᱹᱴᱤᱡ ᱪᱮᱯᱮᱡ ᱦᱟᱹᱴᱤᱧ᱾ ᱪᱮᱯᱮᱡ ᱦᱟᱹᱴᱤᱧ ᱵᱤᱱ᱾ ᱡᱚᱠᱷᱚᱱ ᱵᱤᱨ ᱵᱩᱨᱩ ᱠᱷᱚᱱᱟᱜ ᱨᱟᱹᱱᱩ ᱨᱟᱱ ᱠᱚ ᱞᱟ ᱟᱹᱜᱩ ᱠᱮᱜᱼᱟ, ᱦᱳᱭ᱾ ᱨᱟᱹᱱᱩ ᱠᱚ ᱵᱮᱱᱟᱣ ᱠᱮᱜᱼᱟ᱾ ᱵᱮᱱᱟᱣ ᱠᱮᱜᱼᱟ᱾ ᱥᱚᱜᱟᱜ ᱪᱟᱣᱞᱮ ᱦᱟᱺᱰᱤ ᱠᱚ ᱫᱚᱦᱚ ᱠᱮᱜᱼᱟ᱾ ᱮ ᱵᱟᱵᱟ᱾ ᱯᱮ ᱫᱤᱱ ᱛᱟᱭᱱᱚᱢ ᱦᱟᱺᱰᱤ ᱫᱚ ᱤᱥᱤᱱ ᱮᱱᱟ᱾ ᱞᱚᱜᱚᱱ ᱯᱟᱞᱮ ᱵᱟᱠᱚ ᱡᱩᱞᱟᱜ ᱠᱟᱱᱟ᱾ ᱡᱩᱞ ᱠᱟᱛᱮ ᱫᱚ ᱵᱟᱝᱟ, ᱚᱱᱟ ᱫᱚᱦᱚ ᱛᱮᱜᱮ ᱵᱚᱱ ᱤᱥᱤᱱᱮᱜᱼᱟ᱾ ᱫᱚᱦᱚ ᱛᱮᱫᱚ ᱛᱟᱞᱟᱝ ᱵᱟᱭ ᱤᱥᱤᱱᱚᱜᱼᱟ᱾ ᱦᱟᱺᱰᱤ᱾ ᱟᱞᱮ ᱯᱷᱤᱨᱤ ᱪᱟᱣᱞᱮ ᱞᱮ ᱧᱟᱢ ᱟᱠᱟᱫᱼᱟ, ᱢᱤᱫᱴᱟᱝ ᱵᱚᱨᱟ ᱨᱮᱞᱮ ᱫᱚᱦᱚ ᱟᱠᱟᱫᱼᱟ, ᱵᱟᱨ ᱪᱟᱸᱫᱚ ᱦᱩᱭᱱᱟ ᱟᱹᱣᱨᱤ ᱤᱥᱤᱱᱚᱜᱼᱟ᱾ ᱦᱚᱸ᱾ ᱟᱫᱚ ᱚᱱᱟ ᱫᱚ ᱤᱥᱤᱱ ᱴᱷᱤᱠ ᱫᱟᱠᱟ ᱨᱮᱜᱮ ᱱᱟᱦᱟᱜ ᱨᱟᱹᱱᱩ ᱢᱮᱥᱟ ᱵᱚᱱ ᱦᱟᱹᱨᱤᱜᱼᱟ ᱦᱟᱺᱰᱤ᱾ ᱟᱪᱪᱷᱟ᱾ ᱚᱱᱟᱜᱮ ᱯᱮ ᱫᱤᱱ ᱛᱟᱭᱱᱚᱢ ᱤᱥᱤᱱᱚᱜ ᱠᱟᱱᱟ᱾ ᱟᱪᱪᱷᱟ᱾ ᱟᱫᱚ ᱯᱮ ᱯᱤᱲᱦᱤ ᱨᱤᱱ ᱵᱚᱸᱜᱟ ᱵᱩᱨᱩ ᱠᱤᱱ ᱵᱚᱸᱜᱟ ᱦᱟᱹᱴᱤᱧᱟᱫ ᱠᱚ ᱛᱟᱭᱱᱚᱢ, ᱵᱚᱸᱜᱟ ᱥᱟᱨᱮᱡ ᱦᱟᱺᱰᱤ ᱟᱹᱠᱤᱱ ᱠᱟᱹᱴᱤᱡ ᱠᱟᱹᱴᱤᱡ ᱠᱤᱱ ᱪᱮᱯᱮᱡ ᱦᱟᱹᱴᱤᱧ ᱞᱮᱜᱼᱟ᱾ ᱟᱪᱪᱷᱟ, ᱟᱪᱪᱷᱟ᱾ ᱱᱟᱣᱟ ᱡᱩᱣᱟᱹᱱ ᱢᱚᱱᱮ ᱨᱮ ᱦᱮᱞᱠᱟᱣ ᱮᱱᱮᱡ ᱠᱟᱱ ᱩᱠᱩ ᱠᱟᱛᱷᱟ ᱵᱟᱝᱠᱤᱱ ᱥᱚᱫᱚᱨ ᱫᱟᱲᱮᱭᱟᱜ ᱠᱟᱱ ᱛᱟᱦᱮᱸᱫ᱾ ᱵᱟᱝ᱾ ᱦᱳᱭ᱾ ᱡᱚᱠᱷᱚᱱ ᱦᱟᱺᱰᱤ ᱠᱤᱱ ᱧᱩ ᱠᱮᱜᱼᱟ, ᱟᱹᱰᱤ ᱥᱚᱠᱛᱚ ᱜᱮᱠᱤᱱ ᱵᱩᱞ ᱞᱮᱱᱟ᱾ ᱮᱠᱫᱚᱢ ᱞᱩᱜᱽᱲᱤ ᱠᱚ ᱟᱫ᱾ ᱩᱱᱟᱹᱜ ᱦᱟᱹᱨᱤᱡ ᱩᱛᱟᱹᱨ ᱫᱚ ᱵᱟᱝᱟ᱾ ᱵᱟᱠᱷᱟᱱ ᱠᱚᱲᱟ ᱫᱚ ᱞᱟᱹᱭᱟᱢ ᱠᱟᱹᱱᱟᱹᱧ, ᱵᱩᱞ ᱟᱠᱟᱱ ᱠᱷᱟᱱ ᱠᱚ ᱱᱮᱛᱟᱨ ᱠᱚᱲᱟ ᱫᱚ ᱞᱩᱜᱽᱲᱤ ᱫᱚᱠᱚ ᱟᱫᱟ᱾ ᱠᱩᱲᱤ ᱫᱚᱠᱚ ᱟᱫᱟ ᱪᱮ ᱵᱟᱝᱟ, ᱠᱚᱲᱟ ᱫᱮᱭᱟ ᱠᱚ ᱟᱫᱟ, ᱞᱟᱹᱭᱟᱢ ᱠᱟᱹᱱᱟᱹᱧ᱾ ᱚᱱᱟᱛᱮ ᱟᱢ ᱯᱚᱴᱚᱢ ᱡᱚᱛᱟ ᱠᱩᱸᱰᱨᱩᱜ ᱵᱮᱜᱽ ᱠᱚᱲᱟ ᱠᱚᱫᱚ ᱴᱷᱤᱠᱟᱹ ᱠᱟᱠᱚ ᱢᱮ, ᱤᱱᱠᱩ ᱫᱚᱠᱚ ᱵᱩᱞᱩᱜ ᱠᱚᱲᱟ ᱠᱚ ᱠᱟᱱᱟ᱾ ᱟᱨ ᱡᱟᱦᱟᱸ ᱠᱚ ᱥᱩᱴ ᱠᱚᱜᱼᱟ᱾ ᱦᱳᱭ, ᱥᱩᱴ ᱠᱚᱜᱼᱟ᱾ ᱚᱱᱟ ᱫᱚ ᱜᱩᱲᱫᱟ ᱜᱩᱲᱫᱤ ᱵᱟᱲᱟᱭ ᱨᱮᱦᱚᱸ ᱵᱟᱭ ᱧᱩᱨᱩᱜᱼᱟ ᱥᱩᱴ ᱫᱚ᱾ ᱵᱮᱞ ᱩᱨᱤᱡ ᱟᱯᱱᱟᱨ ᱞᱮᱠᱟᱱ ᱠᱟᱪᱟ ᱫᱷᱩᱛᱤ ᱫᱚ ᱟᱛᱨᱟ ᱦᱚᱨᱮ ᱵᱷᱩᱲᱩᱡ ᱵᱟᱹᱜᱤᱭᱟᱜᱼᱟᱭ᱾ ᱟᱪᱪᱷᱟ, ᱦᱮᱸᱭᱟ᱾ ᱦᱮᱸ? ᱚᱱᱠᱟᱱᱤᱡ ᱡᱩᱫᱤ ᱦᱚᱨ ᱛᱟᱱᱟᱜ ᱨᱮᱢ ᱫᱟᱨᱟᱢ ᱟᱠᱟᱣᱱᱟ, ᱠᱚᱢ ᱪᱮᱭᱟ ᱵᱟᱝ ᱨᱚᱝ ᱵᱚᱸᱜᱟ ᱞᱮᱠᱟᱭ ᱧᱮᱞᱚᱜᱼᱟ᱾ ᱦᱮᱸ᱾ ᱦᱚᱲ ᱫᱚ ᱟᱹᱰᱤ ᱥᱚᱠᱛᱚ ᱠᱤᱱ ᱵᱩᱞ ᱟᱠᱟᱱᱟ᱾ ᱡᱟᱣᱟᱱ ᱡᱩᱣᱟᱹᱱ ᱫᱤᱱ ᱫᱚ ᱥᱮᱴᱮᱨ ᱟᱠᱟᱱᱟ᱾ ᱦᱳᱭ᱾ ᱚᱱᱟ ᱧᱤᱫᱟᱹ ᱜᱮ ᱵᱚᱸᱜᱟ ᱵᱩᱨᱩᱣᱟᱜ ᱛᱷᱩᱢ ᱛᱮ ᱯᱤᱞᱪᱩ ᱵᱩᱰᱷᱤᱭᱟᱜ ᱦᱟᱸᱥᱞᱤ ᱨᱮ, ᱦᱮᱸ? ᱯᱤᱞᱪᱩ ᱵᱮᱴᱟ ᱫᱚ ᱦᱟᱸᱥᱞᱤᱭᱟᱫ ᱫᱮᱭᱟ᱾ ᱦᱟᱸᱥᱞᱤᱭᱟᱫ᱾ ᱟᱪᱪᱷᱟ, ᱟᱪᱪᱷᱟ᱾ ᱞᱟᱸᱫᱟ ᱠᱷᱤᱞᱰᱩ ᱠᱤᱱ ᱮᱦᱚᱵ ᱠᱮᱜᱼᱟ᱾ ᱦᱮᱸ᱾ ᱯᱟᱯ ᱰᱟᱦᱟᱨ ᱛᱮᱠᱤᱱ ᱞᱟᱦᱟ ᱞᱮᱱᱟ᱾ ᱮ ᱵᱟᱵᱟ᱾ ᱚᱱᱠᱟ ᱜᱮ ᱫᱤᱱ ᱫᱚ ᱯᱚᱞᱚᱢ ᱯᱟᱨᱚᱢᱮᱱᱟ᱾ ᱡᱚᱠᱷᱚᱱ 10 ᱵᱚᱸᱜᱟ 10 ᱫᱤᱱ ᱦᱩᱭᱮᱱᱟ, ᱦᱮᱸ᱾ ᱯᱤᱞᱪᱩ ᱵᱮᱴᱟ ᱦᱟᱸᱜ ᱯᱤᱞᱪᱩ ᱵᱤᱴᱤᱭᱟᱜ ᱦᱚᱲᱢᱚ ᱠᱷᱚᱱ ᱵᱟᱨᱭᱟ ᱡᱟᱶᱟᱭ ᱞᱮᱴᱠᱟ ᱠᱤᱱ ᱦᱩᱭᱮᱱᱟ᱾ ᱟᱹᱲᱤᱭᱟ ᱢᱮᱨᱚᱢ ᱞᱮᱠᱟ ᱫᱚ᱾ ᱚᱱᱠᱟ ᱜᱮ ᱥᱮᱨᱢᱟ ᱛᱟᱭᱚᱢ ᱥᱮᱨᱢᱟ ᱯᱟᱨᱚᱢ ᱯᱟᱨᱚᱢ ᱟᱠᱟᱱᱟ᱾ ᱦᱮᱸ᱾ ᱢᱚᱬᱮ ᱠᱚᱲᱟ ᱢᱚᱬᱮ ᱠᱩᱲᱤ ᱠᱚ ᱦᱩᱭ ᱡᱟᱨᱣᱟ ᱞᱮᱱᱟ᱾ ᱦᱩᱭᱩᱜ ᱟᱠᱚ ᱛᱟᱞᱟᱝ, ᱧᱩ ᱦᱚᱲ ᱨᱮᱱ ᱜᱤᱫᱽᱨᱟᱹ ᱫᱚᱠᱚ ᱦᱩᱭᱩᱜᱼᱟ᱾ ᱢᱚᱬᱮ ᱠᱚᱲᱟ ᱢᱚᱬᱮ ᱠᱩᱲᱤ ᱫᱚ ᱪᱮᱫ, ᱛᱩᱨᱩᱭ ᱠᱚᱲᱟ ᱛᱩᱨᱩᱭ ᱠᱩᱲᱤ ᱦᱚᱸᱠᱚ ᱦᱩᱭᱩᱜᱼᱟ᱾ ᱪᱮᱫ ᱞᱮᱠᱟ ᱨᱮ? ᱵᱟᱠᱷᱟᱱ ᱢᱟᱢ ᱫᱟᱫᱟᱞ ᱠᱟᱱ ᱫᱚ᱾ ᱟᱫᱚ ᱱᱩᱠᱩ ᱢᱚᱬᱮ ᱠᱚᱲᱟ ᱜᱮᱵᱚᱱ ᱢᱮᱛᱟᱣ ᱠᱟᱱᱟ ᱢᱚᱬᱮ ᱠᱚ᱾ ᱢᱚᱬᱮ ᱠᱚ᱾ ᱯᱤᱞᱪᱩ ᱦᱟᱲᱟᱢ ᱥᱟᱞᱟᱜ ᱛᱩᱨᱩᱭ ᱠᱚ᱾ ᱛᱩᱨᱩᱭ ᱠᱚ᱾ ᱟᱵᱚ ᱟᱹᱛᱩ ᱴᱚᱞᱟ ᱨᱮ ᱡᱚᱛᱚ ᱜᱮ ᱢᱚᱬᱮ ᱦᱚᱲ᱾ ᱦᱮᱸ᱾ ᱪᱮᱫᱟᱜ ᱪᱮ ᱯᱤᱞᱪᱩ ᱦᱟᱲᱟᱢ ᱨᱮᱱ ᱢᱚᱬᱮ ᱠᱚᱲᱟ ᱜᱟᱬᱟ ᱞᱮᱠᱟ ᱜᱮ ᱟᱵᱚ ᱟᱹᱛᱩ ᱴᱚᱞᱟ ᱨᱮᱫᱚ ᱵᱚᱭᱦᱟ ᱵᱚᱭᱦᱟ ᱢᱮᱱᱟᱜ ᱵᱚᱱᱟ᱾ ᱢᱮᱱᱟᱜ ᱵᱚᱱᱟ᱾ ᱚᱱᱟ ᱨᱮ ᱟᱹᱛᱩ ᱨᱮ ᱢᱤᱫ ᱦᱚᱲ ᱦᱚᱸ ᱢᱚᱬᱮ ᱦᱚᱲ᱾ ᱢᱚᱬᱮ ᱦᱚᱲ᱾ ᱟᱨ ᱟᱹᱛᱩ ᱡᱟᱠ ᱦᱚᱸ ᱢᱚᱬᱮ ᱦᱚᱲ᱾ ᱟᱹᱛᱩ ᱡᱟᱠ ᱦᱚᱸ ᱢᱚᱬᱮ ᱦᱚᱲ᱾ ᱚᱱᱠᱟ ᱜᱮ ᱯᱤᱞᱪᱩ ᱦᱟᱲᱟᱢ ᱡᱟᱹᱛᱤ ᱯᱟᱹᱨᱤᱥ 12 ᱴᱷᱮᱱ ᱮ ᱦᱟᱹᱴᱤᱧ ᱞᱮᱜᱼᱟ᱾ ᱦᱮᱸ᱾ ᱟᱹᱠᱤᱱᱟᱜ ᱫᱚ ᱫᱚᱦᱚ ᱠᱮᱜᱼᱟ ᱢᱩᱨᱢᱩ ᱦᱟᱸᱥᱫᱟ᱾ ᱦᱳᱭ᱾ ᱚᱱᱠᱟ ᱜᱮ ᱴᱩᱰᱩ ᱠᱤᱥᱠᱩ ᱥᱚᱨᱮᱱ ᱮᱢᱟᱱ ᱛᱤᱱ 12 ᱯᱟᱹᱨᱤᱥ ᱠᱚ ᱦᱩᱭ ᱡᱟᱨᱣᱟ ᱞᱮᱱᱟ᱾ ᱟᱪᱪᱷᱟ᱾ ᱟᱫᱚ ᱱᱩᱠᱩ ᱢᱚᱬᱮ ᱠᱚᱲᱟ ᱢᱚᱬᱮ ᱠᱩᱲᱤ ᱠᱚᱣᱟᱜ ᱚᱱᱠᱟ ᱜᱮ ᱡᱟᱣᱟᱱ ᱡᱩᱣᱟᱹᱱ ᱫᱤᱱ ᱥᱮᱴᱮᱨ ᱞᱮᱱᱟ᱾ ᱦᱳᱭ᱾ ᱟᱫᱚ ᱚᱱᱠᱟ ᱜᱮ ᱢᱤᱫ ᱫᱤᱱ ᱦᱤᱞᱳᱜ ᱯᱤᱞᱪᱩ ᱦᱟᱲᱟᱢ ᱦᱚᱯᱚᱱ ᱢᱚᱬᱮ ᱠᱚᱦᱚᱸ ᱵᱤᱨ ᱵᱩᱨᱩ ᱛᱮᱜᱮ ᱥᱮᱸᱫᱽᱨᱟᱭ ᱵᱷᱮᱡᱟ ᱞᱮᱫ ᱠᱚᱣᱟ᱾ ᱦᱳᱭ᱾ ᱟᱨ ᱯᱤᱞᱪᱩ ᱵᱩᱰᱷᱤ ᱦᱚᱸ ᱠᱩᱲᱤ ᱠᱚ ᱵᱤᱨ ᱵᱩᱨᱩ ᱛᱮᱜᱮ ᱥᱟᱠᱟᱢ ᱦᱮᱡ ᱮ ᱵᱷᱮᱡᱟ ᱞᱮᱫ ᱠᱚᱣᱟ᱾ ᱟᱪᱪᱷᱟ᱾ ᱟᱪᱪᱷᱟ, ᱟᱪᱪᱷᱟ᱾ ᱟᱫᱚ ᱠᱚᱲᱟ ᱡᱚᱠᱷᱚᱱ ᱵᱤᱨ ᱵᱩᱨᱩ ᱨᱮᱠᱚ ᱥᱮᱸᱫᱽᱨᱟ ᱡᱚᱝ ᱠᱟᱱᱟ, ᱠᱩᱲᱤ ᱦᱚᱸ ᱥᱟᱠᱟᱢ ᱠᱚ ᱦᱮᱡ ᱡᱚᱝ ᱠᱟᱱᱟ᱾ ᱦᱮᱸ᱾ ᱢᱟᱨᱟᱝ ᱵᱩᱨᱩᱭ ᱧᱮᱞᱮᱫ ᱠᱚᱣᱟ, ᱱᱩᱠᱩ ᱫᱚ ᱱᱚᱝᱠᱟ ᱛᱮᱫᱚ ᱢᱟᱨᱥᱟᱞ ᱰᱟᱦᱟᱨ ᱵᱟᱝ ᱠᱚ ᱧᱮᱞ ᱧᱟᱢᱟ᱾ ᱱᱩᱠᱩ ᱫᱚ ᱠᱟᱹᱴᱤᱡ ᱠᱟᱹᱴᱤᱡ ᱤᱧ ᱞᱟᱭᱤᱴ ᱟᱠᱚᱣᱟ᱾ ᱞᱟᱭᱤᱴ ᱠᱟᱛᱷᱟ ᱫᱚ ᱵᱟᱝᱟ᱾ ᱟᱫᱚ ᱢᱟᱨᱥᱟᱞ ᱵᱟᱠᱚ ᱧᱮᱞ ᱧᱟᱢᱮᱫ ᱠᱷᱟᱱ ᱜᱚᱝᱠᱮ᱾ ᱟᱫᱚ ᱩᱱᱠᱩ ᱫᱚ ᱢᱟᱨᱥᱟᱞ ᱰᱟᱦᱟᱨ ᱛᱮ ᱥᱩᱛᱩᱜ ᱤᱫᱤ ᱠᱚ ᱞᱟᱜᱟᱱ ᱫᱚ, ᱦᱮᱸ, ᱟᱠᱚ ᱛᱟᱞᱟ ᱛᱮᱜᱮ ᱪᱮᱴᱨᱟ ᱪᱤᱱᱛᱮ ᱠᱟᱢᱥᱟᱣ ᱞᱮᱱᱟ᱾ ᱛᱟᱭᱚᱢ ᱵᱚᱛᱚᱨ ᱛᱮ ᱢᱟᱨᱥᱟᱞ ᱜᱮᱠᱚ ᱵᱮᱸᱜᱮᱫ ᱠᱮᱜᱼᱟ᱾ ᱩᱱᱠᱩ ᱫᱚ ᱟᱹᱰᱤ ᱡᱳᱨ ᱠᱚ ᱵᱚᱨᱚ ᱠᱮᱫᱟ᱾ ᱦᱳᱭ ᱛᱚ᱾ ᱵᱟᱝᱟ, ᱵᱚᱛᱚᱨ ᱟᱠᱟᱱ ᱠᱷᱟᱱ ᱛᱟᱞᱟᱝ ᱡᱟᱦᱟᱸ ᱛᱤᱱᱟᱹᱜ ᱧᱩᱛ ᱧᱤᱫᱟᱹ ᱜᱮᱭᱟ, ᱠᱷᱩᱵ ᱢᱟᱨᱥᱟᱞᱮᱢ ᱵᱮᱸᱜᱮᱫᱟ᱾ ᱦᱮᱸ᱾ ᱠᱷᱩᱵ ᱯᱷᱟᱨᱪᱟᱢ ᱵᱮᱸᱜᱮᱫᱟᱧ ᱞᱟᱹᱭᱟᱢ ᱠᱟᱱᱟ᱾ ᱟᱪᱪᱷᱟ, ᱟᱪᱪᱷᱟ᱾ ᱟᱨ ᱵᱟᱠᱷᱟᱱ ᱢᱤᱫ ᱫᱷᱟᱣ ᱜᱟᱱ ᱵᱤᱰᱟᱹᱣ ᱢᱮ᱾ ᱦᱮᱸ᱾ ᱮᱭᱟ, ᱥᱤᱢ ᱨᱟᱜ ᱯᱟᱭᱟᱝ ᱯᱩᱭᱩᱝ ᱫᱷᱟᱨᱟ ᱡᱩᱫᱤ ᱵᱟᱲᱜᱮ ᱞᱟᱛᱟᱨ ᱥᱮᱫ ᱛᱮᱱᱟᱜ ᱴᱟᱺᱰᱤ ᱡᱚᱝ ᱮᱢ ᱥᱮᱱ ᱠᱚᱜᱼᱟ, ᱤᱱᱟᱹ ᱚᱠᱛᱚ ᱨᱮ ᱡᱩᱫᱤ ᱯᱟᱹᱪᱷᱞᱟᱹ ᱥᱮᱫ ᱠᱷᱚᱱ ᱥᱩᱠᱨᱤ ᱛᱟᱱᱟᱜ ᱦᱮᱡ ᱠᱟᱛᱮ ᱥᱩᱨ ᱫᱷᱟᱨᱟ ᱴᱟᱴᱠᱟᱭ ᱦᱩᱸᱰᱨᱩᱥᱟᱢᱟ, ᱦᱮᱸ, ᱞᱟᱹᱭᱟᱢ ᱠᱟᱹᱱᱟᱹᱧ, ᱚᱱᱠᱟᱢ ᱵᱚᱛᱚᱨᱚᱜᱼᱟ, ᱨᱚᱰ ᱯᱩᱴᱤᱭᱟᱹ ᱚᱲᱟᱜ ᱩᱛᱟᱹᱨᱮᱢ ᱫᱟᱹᱲ ᱵᱚᱞᱚᱱᱟ᱾ ᱦᱳᱭ᱾ ᱛᱟᱭᱚᱢ ᱛᱮᱢ ᱩᱭᱦᱟᱹᱨᱟ, ᱤᱛᱤᱭᱟᱹᱧ ᱟᱹᱨᱩᱵ ᱞᱮᱱᱟ ᱪᱮ ᱵᱟᱝ? ᱚᱱᱟ ᱦᱚᱸᱢ ᱦᱤᱲᱤᱧᱟ᱾ ᱦᱤᱲᱤᱧᱟᱢ, ᱟᱹᱨᱩᱵ ᱥᱤᱴᱷᱟᱹᱭ ᱞᱮᱠᱟ ᱜᱮᱢ ᱵᱩᱡᱷᱟᱹᱣᱟ ᱛᱟᱭᱚᱢ ᱫᱚ᱾ ᱟᱪᱪᱷᱟ, ᱟᱪᱪᱷᱟ᱾ ᱟᱫᱚ ᱩᱱᱠᱩ ᱦᱚᱸ ᱚᱱᱠᱟ ᱜᱮᱠᱚ ᱵᱚᱨᱚ ᱟᱠᱟᱱᱟ᱾ ᱦᱳᱭ᱾ ᱟᱨ ᱢᱤᱫ ᱠᱚᱲᱟ ᱢᱤᱫ ᱠᱩᱲᱤ ᱡᱮ ᱡᱟᱦᱟᱨ ᱠᱚ ᱫᱟᱹᱲ ᱟᱯᱟᱱ ᱞᱮᱱᱟ᱾ ᱟᱪᱪᱷᱟ, ᱟᱪᱪᱷᱟ᱾ ᱢᱟᱨᱟᱝ ᱠᱚᱲᱟ ᱢᱟᱨᱟᱝ ᱠᱩᱲᱤ ᱠᱤᱱ ᱫᱟᱹᱲ ᱠᱮᱜᱼᱟ ᱥᱟᱹᱨᱤ ᱥᱟᱨᱡᱚᱢ ᱫᱟᱨᱮ ᱵᱩᱴᱟᱹ᱾ ᱦᱳᱭ᱾ ᱤᱱᱟᱹ ᱛᱟᱭᱱᱚᱢ ᱠᱤᱱ ᱫᱟᱹᱲ ᱟᱠᱟᱜᱼᱟ ᱠᱷᱚᱫᱮ ᱢᱟᱛᱠᱚᱢ ᱫᱟᱨᱮ ᱵᱩᱴᱟᱹ᱾ ᱦᱳᱭ᱾ ᱚᱱᱠᱟ ᱜᱮ ᱡᱮ ᱡᱟᱦᱟᱨ ᱠᱚ ᱫᱟᱹᱲ ᱟᱯᱟᱱ ᱟᱠᱟᱱᱟ᱾ ᱟᱪᱪᱷᱟ᱾ ᱟᱫᱚ ᱢᱟᱨᱟᱝ ᱠᱚᱲᱟ ᱢᱟᱨᱟᱝ ᱠᱩᱲᱤ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱹᱠᱤᱱᱟᱜ ᱠᱟᱛᱷᱟ ᱠᱤᱱ ᱥᱟᱹᱨᱤ ᱞᱮᱜᱼᱟ᱾ ᱦᱳᱭ᱾ ᱟᱹᱠᱤᱱᱟᱜ ᱵᱟᱯᱞᱟ ᱠᱤᱱ ᱥᱟᱹᱨᱤ ᱞᱮᱜᱼᱟ᱾ ᱟᱪᱪᱷᱟ᱾ ᱚᱱᱠᱟ ᱜᱮ ᱚᱱᱟ ᱵᱤᱨ ᱵᱩᱨᱩ ᱨᱮᱜᱮ ᱟᱠᱚᱣᱟᱜ ᱵᱟᱯᱞᱟ ᱟᱨ ᱟᱠᱚᱣᱟᱜ ᱠᱟᱛᱷᱟ ᱫᱚᱠᱚ ᱥᱟᱹᱨᱤ ᱞᱮᱫ ᱛᱟᱦᱮᱸᱫ᱾ ᱥᱟᱹᱨᱤ ᱞᱮᱜᱼᱟ᱾ ᱡᱚᱠᱷᱚᱱ ᱩᱱᱠᱩ ᱢᱟᱠᱚ ᱫᱟᱹᱲ ᱪᱷᱤᱱᱜᱟᱹᱣ ᱞᱮᱱᱟ, ᱦᱮᱸ, ᱨᱩᱣᱟᱹᱲ ᱞᱟᱹᱜᱤᱫ ᱦᱚᱨ ᱫᱤᱥᱟᱹ ᱵᱟᱝ ᱠᱚ ᱧᱟᱢ ᱫᱟᱲᱮᱭᱟᱜ ᱠᱟᱱᱟ᱾ ᱵᱟᱝ᱾ ᱟᱫᱚ ᱚᱱᱮ ᱩᱱ ᱵᱮᱲᱟ ᱜᱮ ᱢᱟᱨᱟᱜ ᱫᱚ ᱨᱟᱜ ᱥᱟᱰᱮ ᱠᱟᱛᱮ ᱩᱱᱠᱩ ᱦᱚᱨ ᱫᱤᱥᱟᱹ ᱩᱫᱩᱜᱟᱫ ᱠᱚ ᱛᱟᱦᱮᱱ᱾ ᱦᱳᱭ᱾ ᱟᱹᱛᱩ ᱵᱟᱦᱟᱨ ᱦᱟᱹᱨᱤᱡ ᱦᱚᱸᱭ ᱟᱹᱭᱩᱨ ᱟᱹᱜᱩ ᱞᱮᱫ ᱠᱚ ᱛᱟᱦᱮᱸᱫ᱾ ᱟᱪᱪᱷᱟ, ᱟᱪᱪᱷᱟ᱾ ᱚᱱᱟ ᱨᱮᱜᱮ ᱱᱤᱛᱚᱜ ᱦᱚᱸ ᱢᱟᱨᱟᱜ ᱫᱚᱵᱚᱱ ᱩᱭᱦᱟᱹᱨ ᱫᱚᱦᱚᱭ ᱢᱟ᱾ ᱦᱳᱭ᱾ ᱚᱱᱟ ᱨᱮᱜᱮ ᱟᱵᱚᱣᱟᱜ ᱵᱟᱦᱟ ᱯᱟᱨᱟᱵᱽ ᱠᱚᱨᱮ ᱦᱚᱸ ᱢᱟᱨᱟᱜ ᱫᱚ ᱟᱹᱛᱩ ᱵᱟᱦᱮᱨ ᱨᱮ, ᱡᱟᱦᱮᱨ ᱜᱟᱲ ᱨᱮᱦᱚᱸ ᱥᱟᱹᱠᱷᱤ ᱞᱮᱠᱟᱛᱮ ᱵᱚᱱ ᱟᱠᱟᱭᱮᱫ ᱠᱚᱜᱮᱭᱟ᱾ ᱟᱠᱟᱭᱮᱫ ᱠᱚᱣᱟ ᱵᱚᱱ᱾ ᱟᱫᱚ ᱡᱚᱠᱷᱚᱱ ᱱᱟᱦᱟᱜ ᱚᱱᱠᱟ ᱜᱮ ᱚᱲᱟᱜ ᱠᱚ ᱨᱩᱣᱟᱹᱲ ᱦᱮᱡ ᱞᱮᱱᱟ, ᱦᱳᱭ᱾ ᱢᱟᱨᱟᱝ ᱠᱚᱲᱟ ᱢᱟᱨᱟᱝ ᱠᱩᱲᱤ ᱠᱤᱱ ᱢᱮᱱᱮᱜᱼᱟ, "ᱵᱟᱵᱟ, ᱟᱹᱞᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ, ᱦᱮᱸ, ᱟᱹᱞᱤᱧᱟᱜ ᱠᱟᱛᱷᱟ ᱞᱤᱧ ᱥᱟᱹᱨᱤ ᱟᱠᱟᱜᱼᱟ, ᱦᱳᱭ, ᱟᱹᱞᱤᱧᱟᱜ ᱵᱟᱯᱞᱟ ᱞᱤᱧ ᱥᱟᱹᱨᱤ ᱟᱠᱟᱜᱼᱟ᱾" ᱟᱪᱪᱷᱟ, ᱟᱪᱪᱷᱟ᱾ ᱡᱚᱛᱚ ᱜᱮ ᱚᱱᱠᱟ ᱜᱮᱠᱚ ᱢᱮᱱ ᱠᱮᱜᱼᱟ, "ᱵᱟᱝᱟ ᱵᱟ, ᱡᱚᱛᱚ ᱜᱮ ᱟᱞᱮ ᱫᱚ ᱵᱤᱨ ᱵᱩᱨᱩ ᱠᱷᱚᱱᱟᱜ ᱠᱟᱛᱷᱟ ᱥᱟᱹᱨᱤ ᱠᱟᱛᱮ ᱜᱮᱞᱮ ᱦᱮᱡ ᱟᱠᱟᱱᱟ᱾" ᱦᱳᱭ᱾ ᱮ ᱵᱟᱵᱟ ᱨᱮ᱾ ᱩᱱ ᱡᱚᱦᱚᱜ ᱢᱮᱛᱟᱫ ᱠᱚ ᱛᱟᱦᱮᱱ, "ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱱᱚᱣᱟ ᱫᱷᱩᱲᱤ ᱠᱚᱨᱮ ᱫᱚᱠᱚ ᱵᱷᱩᱨᱠᱩ ᱵᱷᱩᱲᱩᱝ ᱪᱟᱵᱟᱜᱼᱟ᱾ ᱪᱮᱫ ᱞᱮᱠᱟ ᱨᱮᱠᱚ ᱵᱷᱩᱨᱠᱩ ᱵᱷᱩᱲᱩᱝ? ᱭᱟ, ᱠᱩᱲᱤ ᱜᱤᱛᱤᱡ ᱠᱟᱛᱮ ᱦᱟᱱᱛᱮ ᱠᱷᱚᱱᱮ ᱜᱩᱲᱫᱟᱹᱣ ᱦᱤᱡᱩᱜᱼᱟ ᱟᱨ ᱠᱚᱲᱟ ᱱᱚᱛᱮ ᱠᱷᱚᱱ᱾ ᱦᱮᱸ᱾ ᱡᱟᱦᱟᱸ ᱨᱮᱢ ᱧᱟᱯᱟᱢ ᱮᱱᱟ, ᱵᱮᱨᱮᱫ ᱠᱟᱛᱮ ᱩᱴᱷᱟᱹᱣ᱾ ᱥᱤᱫᱷᱟᱹ᱾ ᱚᱱᱟ ᱫᱚ ᱜᱩᱲᱫᱟᱹᱣ ᱧᱟᱯᱟᱢ ᱫᱚ ᱵᱟᱝᱟ᱾ ᱟᱫᱚ? ᱟᱹᱠᱤᱱ ᱛᱮ ᱡᱟᱦᱟᱸ ᱠᱟᱛᱷᱟ ᱯᱚᱴᱟᱣ ᱠᱟᱛᱮ ᱠᱤᱱ ᱧᱟᱯᱟᱢ ᱠᱟᱱᱟ, ᱦᱮᱸ᱾ ᱟᱪᱪᱷᱟ᱾ ᱚᱱᱮ ᱚᱱᱟ ᱜᱮ ᱜᱩᱲᱫᱟᱹᱣ ᱧᱟᱯᱟᱢ ᱫᱚ᱾ ᱟᱪᱪᱷᱟ, ᱟᱪᱪᱷᱟ᱾ ᱟᱫᱚ ᱢᱮᱛᱟᱫ ᱠᱚ ᱛᱟᱦᱮᱱ, ᱡᱟᱦᱟᱸ ᱛᱤᱥ ᱡᱩᱫᱤ ᱟᱯᱮ ᱨᱮᱱ ᱜᱟᱬᱟ, ᱦᱳᱭ, ᱱᱚᱝᱠᱟ ᱜᱮᱠᱚ ᱜᱩᱲᱫᱟᱹᱣ ᱧᱟᱯᱟᱢᱟ, ᱦᱮᱸ, ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ᱾ ᱠᱩᱞᱤ ᱧᱚᱜ ᱠᱚᱯᱮ᱾ ᱟᱫᱚ ᱚᱱᱟ ᱨᱮᱜᱮ ᱱᱤᱛᱚᱜ ᱦᱚᱸ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱠᱟᱱ ᱨᱮᱦᱚᱸ, ᱦᱮᱸ, ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱜᱮᱭᱟ᱾ ᱠᱩᱞᱤᱭᱮᱫ ᱠᱚᱣᱟ ᱵᱚᱱ, ᱟᱹᱞᱤᱧ ᱦᱚᱸᱠᱚ ᱠᱩᱞᱤ ᱞᱮᱫ ᱞᱤᱧ ᱜᱮᱫᱚ᱾ ᱚᱠᱚᱭ ᱥᱟᱞᱟᱜ? ᱤᱧ ᱵᱟᱹᱦᱩ ᱥᱟᱞᱟᱜ ᱭᱟ᱾ ᱠᱩᱲᱤ ᱥᱟᱞᱟᱜ᱾ ᱢᱮᱱᱮᱫ ᱠᱩᱲᱤ ᱥᱟᱞᱟᱜ ᱜᱮ᱾ ᱦᱮᱸ? ᱠᱩᱲᱤ ᱥᱟᱞᱟᱜ ᱜᱮ᱾ ᱠᱩᱲᱤ ᱥᱟᱞᱟᱜ ᱜᱮ, ᱟᱫᱚ ᱤᱧ ᱵᱟᱹᱦᱩ ᱫᱚ ᱪᱤᱞᱤ ᱠᱚᱲᱟ ᱠᱟᱱᱟ? ᱦᱮᱸᱭᱟ᱾ ᱱᱚᱝᱠᱟ ᱜᱮ ᱛᱤᱨᱤᱞ ᱛᱟᱨᱚᱵ ᱡᱚᱠᱷᱟ ᱢᱟᱠᱚ ᱠᱩᱞᱤ ᱜᱮᱭᱟ, ᱜᱚᱢᱠᱮ ᱞᱟᱹᱭ ᱠᱮᱫ ᱞᱮᱠᱟᱭ᱾ ᱪᱮᱫ ᱠᱚ ᱠᱩᱞᱤ? ᱦᱳᱭ, ᱡᱟᱹᱛᱤ ᱯᱟᱹᱨᱤᱥ ᱠᱚᱠᱚ ᱠᱩᱞᱤ ᱠᱮᱫ ᱞᱤᱧ ᱠᱷᱟᱱ ᱢᱟ ᱛᱟᱭᱚᱢ ᱢᱟᱠᱚ ᱢᱮᱱᱟ, "ᱛᱤᱨᱤᱞ ᱛᱟᱨᱚᱵ ᱥᱮᱫ ᱜᱮᱵᱚᱱ ᱯᱩᱨᱟᱹᱣ ᱤᱫᱤ ᱜᱚᱫᱟ᱾" ᱢᱮᱛᱟᱹᱧ ᱠᱟᱱᱟ ᱠᱚ, "ᱡᱟᱣ ᱢᱟ ᱵᱟᱹᱵᱩ, ᱦᱟᱴ ᱯᱟᱛᱟᱢ ᱫᱟᱬᱟᱱᱟ᱾ ᱦᱳᱭ᱾ ᱞᱟᱹᱰᱩ ᱢᱤᱴᱷᱟᱹᱭ ᱦᱚᱸ ᱮᱠᱞᱟ ᱜᱮᱢ ᱡᱚᱢ ᱞᱮᱜᱼᱟ᱾ ᱦᱮᱸ᱾ ᱵᱩᱨᱩ ᱦᱟᱨᱟᱢ ᱫᱟᱬᱟ ᱞᱮᱜᱼᱟ᱾ ᱦᱳᱭ᱾ ᱛᱤᱨᱤᱞᱮᱢ ᱧᱟᱢ ᱞᱮᱫ, ᱛᱟᱨᱚᱵ ᱮᱢ ᱧᱟᱢ ᱞᱮᱫ, ᱚᱱᱟ ᱦᱚᱸ ᱮᱠᱞᱟ ᱜᱮᱢ ᱡᱚᱢ ᱞᱮᱜᱼᱟ᱾ ᱟᱪᱪᱷᱟ᱾ ᱛᱮᱦᱮᱧ ᱠᱷᱚᱱ ᱫᱚ ᱵᱟᱹᱵᱩ ᱵᱟᱹᱦᱩᱢ ᱟᱹᱜᱩ ᱠᱮᱫᱮᱭᱟ᱾ ᱦᱮᱸ᱾ ᱡᱩᱫᱤ ᱛᱤᱨᱤᱞ ᱠᱚᱢ ᱧᱟᱢᱟ, ᱦᱳᱭ᱾ ᱟᱢ ᱫᱚ ᱡᱟᱝ ᱛᱮᱫ ᱟᱨ ᱵᱟᱹᱦᱩ ᱫᱚ ᱜᱟᱵᱮ ᱛᱮᱫ᱾" ᱜᱟᱵᱮ ᱛᱮᱫ᱾ ᱦᱮᱸ? ᱚᱱᱠᱟ ᱟᱹᱵᱤᱱ ᱠᱟᱱᱟ᱾ ᱦᱳᱭ᱾ ᱟᱪᱪᱷᱟ, ᱦᱮᱸᱭᱟ᱾ ᱦᱮᱸ? ᱡᱩᱫᱤ ᱱᱚᱝᱠᱟ ᱡᱟᱛᱨᱟ ᱯᱟᱛᱨᱟ ᱠᱚᱨᱮ ᱦᱳᱭ᱾ ᱟᱹᱲᱩ ᱪᱚᱯ ᱠᱚᱵᱤᱱ ᱠᱤᱨᱤᱧᱟ, ᱦᱮᱸ᱾ ᱮᱱᱠᱷᱟᱱ ᱟᱢ ᱵᱟᱹᱦᱩ ᱫᱚ ᱟᱹᱲᱩ ᱛᱮᱫ ᱟᱨ ᱟᱢ ᱫᱚ ᱚᱱᱟ ᱪᱚᱯ᱾ ᱚᱱᱟ ᱫᱚ ᱵᱟᱝᱟ᱾ ᱟᱫᱚ? ᱚᱱᱟ ᱫᱟᱨᱮ ᱨᱮᱭᱟᱜ ᱡᱚ ᱵᱤᱞᱤ ᱜᱮᱠᱚ ᱦᱟᱹᱴᱤᱧ ᱟᱠᱟᱫ ᱞᱤᱧ᱾ ᱦᱮᱸ᱾ ᱢᱮᱱᱮᱫ ᱚᱱᱟᱛᱮ ᱡᱟᱛᱨᱟ ᱯᱟᱛᱟ ᱠᱷᱚᱱᱟᱜ ᱠᱚᱲᱟ ᱱᱟᱥᱮᱱᱟᱜ ᱛᱟᱭᱚᱢᱚᱜ ᱢᱮᱥᱮ, ᱪᱮᱫ ᱠᱩᱲᱤ ᱠᱚ ᱢᱮᱱᱟ? ᱦᱮᱸ᱾ ᱱᱩᱭ ᱵᱟᱨᱚ ᱵᱤᱫᱷᱣᱟᱹ ᱫᱚ ᱱᱤᱛᱚᱜ ᱦᱟᱹᱵᱤᱡ ᱪᱮᱫ ᱪᱚᱭ ᱛᱚᱜᱚᱡᱮᱫ᱾ ᱛᱚᱜᱚᱡᱮᱫ᱾ ᱪᱮᱫ ᱪᱚᱭ ᱛᱚᱜᱚᱡᱮᱫ᱾ ᱟᱫᱚ ᱛᱤᱨᱤᱞ ᱛᱟᱨᱚᱵ ᱨᱮ ᱠᱚᱲᱟ ᱫᱚ ᱡᱟᱝ ᱛᱮᱫ ᱮᱢ ᱯᱟᱲᱟᱣ ᱟᱠᱟᱱᱟ, ᱵᱟᱢ ᱛᱚᱜᱚᱡ ᱞᱮᱠᱷᱟᱱ᱾ ᱚᱱᱟ ᱛᱮᱜᱮ ᱠᱚᱲᱟ ᱢᱟᱠᱚ ᱰᱮᱨᱤᱜ ᱠᱟᱱᱟ᱾ ᱥᱟᱹᱨᱤ ᱜᱮ, ᱥᱟᱹᱨᱤ ᱜᱮ᱾ ᱱᱚᱣᱟ ᱠᱟᱛᱷᱟ ᱫᱚ ᱥᱟᱹᱨᱤ ᱜᱮ᱾ ᱟᱵᱚ ᱠᱚᱲᱟ ᱫᱚ ᱦᱮᱸ? ᱦᱟᱴ ᱛᱟᱱᱟᱜ ᱪᱟᱞᱟᱜ ᱢᱮᱥᱮ, ᱥᱚᱣᱫᱟ ᱫᱚ ᱪᱮᱫ ᱦᱚᱸ ᱵᱟᱢ ᱟᱹᱜᱩᱭᱟ, ᱮᱱᱠᱷᱟᱱ ᱨᱩᱣᱟᱹᱲ ᱛᱮ ᱟᱢ ᱧᱤᱫᱟᱹᱜ ᱜᱮᱭᱟ᱾ ᱚᱱᱟ ᱛᱚᱜᱚᱡ ᱨᱮ ᱵᱤᱞᱚᱢᱚᱜ ᱦᱩᱭᱩᱜ ᱠᱟᱱᱟ᱾ ᱟᱪᱪᱷᱟ, ᱟᱪᱪᱷᱟ᱾ ᱴᱷᱤᱠᱟᱹ ᱧᱟᱢ ᱠᱮᱫ᱾ ᱩᱱ ᱡᱚᱦᱚᱜ ᱢᱮᱛᱟᱫ ᱠᱚ ᱛᱟᱦᱮᱱ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹ ᱧᱟᱯᱟᱢᱟ, ᱦᱮᱸ, ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ ᱜᱮ᱾ ᱠᱩᱞᱤ ᱠᱚᱯᱮ᱾ ᱟᱫᱚ ᱚᱱᱟ ᱨᱮᱜᱮ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹ ᱧᱟᱯᱟᱢ ᱨᱮᱦᱚᱸ, ᱦᱳᱭ, ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱵᱚᱱ ᱠᱩᱞᱤᱭᱮᱫ ᱠᱚᱜᱮᱭᱟ᱾ ᱟᱪᱪᱷᱟ᱾ ᱟᱫᱚ ᱦᱚᱯᱚᱱ ᱢᱚᱬᱮ ᱢᱟᱠᱚ ᱵᱟᱯᱞᱟᱭᱮᱱᱟ, ᱢᱮᱱᱠᱷᱟᱱ ᱪᱮᱫ ᱫᱚ ᱪᱮᱠᱟᱭᱮᱱᱟ, ᱪᱮᱫ ᱫᱚ ᱵᱟᱝᱟ᱾ ᱵᱟᱝᱟ᱾ ᱡᱟᱹᱲᱤ ᱡᱟᱹᱯᱩᱫ ᱦᱚᱸᱭ ᱥᱟᱦᱟ ᱵᱟᱹᱜᱤᱭᱟᱫ ᱠᱚᱣᱟ᱾ ᱟᱨ ᱱᱚᱝᱠᱟ ᱜᱮ ᱵᱤᱨ ᱵᱩᱨᱩ ᱥᱮᱸᱫᱽᱨᱟ ᱠᱟᱨᱠᱟ ᱨᱮᱠᱷᱟᱱ ᱠᱩᱞ ᱵᱟᱱᱟ ᱴᱷᱮᱱ ᱜᱮᱠᱚ ᱦᱟᱵᱚᱲᱚᱜ ᱠᱟᱱᱟ᱾ ᱟᱪᱪᱷᱟ᱾ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝ ᱠᱚ ᱫᱟᱲᱮᱭᱟᱜ ᱠᱟᱱᱟ᱾ ᱵᱟᱝᱟ᱾ ᱵᱤᱨ ᱵᱩᱨᱩ ᱥᱮᱸᱫᱽᱨᱟ ᱠᱟᱨᱠᱟ ᱨᱮ ᱠᱩᱞ ᱵᱟᱱᱟ ᱴᱷᱮᱱ ᱠᱚ ᱦᱟᱵᱚᱲᱚᱜ ᱠᱟᱱᱟ᱾ ᱯᱤᱞᱪᱩ ᱦᱟᱲᱟᱢ ᱦᱚᱯᱚᱱ ᱢᱚᱬᱮ ᱡᱚᱢᱟᱜ ᱧᱩᱣᱟᱜ ᱨᱮᱠᱚ ᱚᱵᱷᱟᱵ ᱟᱱᱟᱴ ᱮᱱᱟ᱾ ᱟᱹᱰᱤ ᱢᱩᱥᱠᱤᱞ᱾ ᱩᱱ ᱡᱚᱦᱚᱜ ᱞᱤᱴᱟᱹ ᱴᱷᱟᱹᱠᱩᱨ ᱴᱷᱮᱱ ᱜᱮᱠᱚ ᱨᱟᱜ ᱱᱮᱦᱚᱨ ᱮᱱᱟ᱾ ᱦᱳᱭ᱾ ᱦᱮᱸ ᱞᱤᱴᱟᱹ ᱵᱟᱵᱟ, ᱦᱳᱭ, ᱱᱚᱜᱼᱚᱭ ᱱᱚᱝᱠᱟ ᱡᱟᱹᱲᱤ ᱡᱟᱹᱯᱩᱫ ᱵᱟᱝᱛᱮ ᱪᱟᱥᱵᱟᱥ ᱢᱟ ᱵᱟᱝᱞᱮ ᱫᱟᱲᱮᱭᱟᱜ ᱠᱟᱱᱟ᱾ ᱵᱟᱝᱟ᱾ ᱵᱤᱨ ᱵᱩᱨᱩ ᱥᱮᱸᱫᱽᱨᱟ ᱠᱟᱨᱠᱟ ᱨᱮᱢᱟ ᱠᱩᱞ ᱵᱟᱱᱟ ᱴᱷᱮᱱ ᱞᱮ ᱦᱟᱵᱚᱲᱚᱜ ᱠᱟᱱᱟ᱾ ᱟᱞᱮ ᱢᱟᱹᱱᱢᱤ ᱫᱚ ᱟᱫᱚ ᱚᱠᱟ ᱞᱮᱠᱟ ᱨᱮᱞᱮ ᱟᱹᱥᱩᱞᱚᱜᱼᱟ? ᱟᱪᱪᱷᱟ᱾ ᱩᱱ ᱡᱚᱦᱚᱜ ᱢᱮᱛᱟᱣ ᱠᱟᱱᱟ, ᱵᱟᱹᱵᱩ, ᱟᱯᱮ ᱫᱚ ᱟᱹᱰᱤ ᱢᱟᱨᱟᱝ ᱯᱮ ᱵᱟᱹᱲᱤᱡ ᱟᱠᱟᱜᱼᱟ᱾ ᱦᱳᱭ᱾ ᱟᱯᱮ ᱫᱚ ᱟᱹᱰᱤ ᱢᱟᱨᱟᱝ ᱯᱮ ᱯᱟᱯ ᱟᱠᱟᱜᱼᱟ᱾ ᱟᱪᱪᱷᱟ᱾ ᱟᱯᱮ ᱫᱚ ᱵᱚᱭᱦᱟ ᱵᱚᱭᱦᱟ ᱯᱮ ᱵᱟᱯᱞᱟ ᱟᱠᱟᱱᱟ᱾ ᱠᱚᱢ ᱠᱷᱚᱨᱪᱚ ᱛᱮᱯᱮ ᱯᱟᱨᱚᱢ ᱟᱠᱟᱱᱟ᱾ ᱠᱚᱢ ᱠᱷᱚᱨᱪᱚ ᱫᱚ ᱵᱟᱝᱟ᱾ ᱵᱟᱝᱟ, ᱵᱚᱭᱦᱟ ᱠᱤᱱ ᱵᱟᱯᱞᱟᱜ ᱠᱷᱟᱱ ᱠᱷᱚᱨᱪᱚ ᱢᱟ ᱠᱚᱢᱚᱜᱼᱟ ᱪᱮ? ᱪᱮᱫ ᱞᱮᱠᱟ ᱨᱮ? ᱦᱳᱭ, ᱠᱩᱲᱤ ᱜᱤᱫᱽᱨᱟᱹ ᱡᱩᱫᱤ ᱮᱴᱟᱜ ᱨᱮᱢ ᱡᱟᱶᱟᱭᱮᱭᱟ, ᱦᱮᱸ, ᱟᱨ ᱠᱚᱲᱟ ᱜᱤᱫᱽᱨᱟᱹ ᱡᱩᱫᱤ ᱮᱴᱟᱜ ᱠᱷᱚᱱᱮᱢ ᱟᱹᱜᱩᱭᱟ, ᱠᱷᱚᱨᱪᱚ ᱛᱟᱢ ᱰᱷᱮᱨᱚᱜᱼᱟ ᱪᱮ ᱵᱟᱝ? ᱵᱟᱨᱭᱟ ᱠᱷᱚᱨᱪᱚ ᱦᱩᱭᱩᱜᱼᱟ᱾ ᱦᱮᱸ᱾ ᱟᱫᱚ ᱚᱱᱟᱜᱮ ᱢᱮᱛᱟᱣ ᱠᱟᱱᱟ, ᱟᱯᱮ ᱫᱚ ᱟᱹᱰᱤ ᱡᱳᱨ ᱯᱮ ᱯᱟᱯ ᱟᱠᱟᱫ ᱛᱮᱜᱮ ᱡᱟᱹᱲᱤ ᱡᱟᱹᱯᱩᱫ ᱦᱚᱸᱭ ᱥᱟᱦᱟ ᱵᱟᱹᱜᱤ ᱟᱠᱟᱫ ᱯᱮᱭᱟ᱾ ᱮᱱᱠᱷᱟᱱ ᱢᱟ ᱟᱹᱞᱤᱧ ᱦᱚᱸ ᱵᱚᱭᱦᱟ ᱜᱮᱞᱤᱧ ᱵᱟᱯᱞᱟ ᱟᱠᱟᱱᱟ᱾ ᱟᱹᱵᱤᱱ ᱵᱚᱭᱦᱟ ᱜᱮ? ᱦᱳᱭ᱾ ᱪᱮᱫ ᱞᱮᱠᱟ ᱨᱮ? ᱮᱭᱟ, ᱯᱟᱹᱦᱤᱞ ᱫᱚ ᱫᱚᱝ ᱞᱟᱜᱽᱬᱮ ᱮᱱᱮᱡ ᱫᱚ ᱟᱞᱮ ᱡᱚᱠᱷᱟ ᱫᱚ ᱜᱩᱰ ᱜᱩᱰ ᱩᱛᱤ ᱥᱩᱛᱤ ᱡᱚᱛᱚ ᱟᱹᱛᱩ ᱨᱮᱠᱚ ᱮᱱᱮᱡ ᱛᱟᱦᱮᱸᱫ᱾ ᱦᱮᱸ᱾ ᱞᱟᱜᱽᱬᱮ ᱮᱱᱮᱡ ᱫᱚ᱾ ᱦᱳᱭ᱾ ᱦᱚᱯᱚᱱ ᱵᱩᱛᱩᱨᱩ ᱫᱷᱟᱨᱟ ᱨᱮ ᱞᱟᱜᱽᱬᱮ ᱮᱱᱮᱡ ᱠᱚ ᱤᱫᱤ ᱟᱠᱟᱫᱤᱧᱟ᱾ ᱞᱟᱜᱽᱬᱮ ᱮᱱᱮᱡ ᱠᱚ ᱤᱫᱤ ᱟᱠᱟᱫᱤᱧᱟ᱾ ᱱᱚᱰᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱱᱩᱱᱟᱹᱜ ᱜᱟᱱ ᱠᱚᱲᱟ ᱜᱮ ᱯᱟᱞᱮ, ᱟᱨᱦᱚᱸ ᱠᱩᱲᱤ ᱦᱚᱸ᱾ ᱟᱪᱪᱷᱟ᱾ ᱠᱷᱟᱹᱞᱤ ᱡᱚᱛᱚ ᱠᱚᱲᱟ ᱠᱚ ᱥᱟᱵ ᱪᱟᱵᱟᱭᱮᱱᱟ, ᱠᱷᱟᱹᱞᱤ ᱯᱤᱸᱰᱟᱹ ᱨᱮᱧ ᱫᱩᱲᱩᱵ ᱟᱠᱟᱱ, ᱫᱩᱲᱩᱵ ᱟᱠᱟᱱ᱾ ᱤᱧ ᱢᱟ ᱯᱨᱚᱛᱷᱚᱢ ᱤᱱᱟᱹ ᱦᱤᱞᱳᱜ ᱜᱤᱧ ᱪᱟᱞᱟᱣ ᱥᱟᱞᱟ ᱥᱟᱠᱱᱟᱢ᱾ ᱦᱮᱸ᱾ ᱠᱷᱟᱹᱞᱤ ᱡᱚᱛᱚ ᱠᱚᱲᱟ ᱠᱚ ᱥᱟᱵ ᱪᱟᱵᱟᱭᱮᱱᱟ, ᱴᱨᱮᱱ ᱛᱟᱱᱟᱜ ᱨᱮ ᱞᱮᱠᱟ ᱠᱚ ᱫᱮᱡ ᱪᱟᱵᱟᱭᱮᱱᱟ᱾ ᱞᱟᱹᱭ ᱠᱟᱹᱱᱟᱹᱧ᱾ ᱤᱧᱤᱧ ᱢᱮᱱᱮᱫ, ᱤᱧ ᱫᱚ ᱚᱠᱟᱨᱤᱧ ᱥᱚᱡᱟ, ᱚᱠᱟ ᱨᱮᱫᱚ ᱵᱟᱝᱟ, ᱟᱲᱟᱜ ᱪᱮ ᱠᱚ ᱵᱟᱝᱟ᱾ ᱚᱱᱟ ᱯᱟᱹᱭᱠᱷᱟᱱᱟ ᱨᱩᱢ ᱠᱚ ᱵᱟᱢ ᱧᱮᱞᱮᱜᱼᱟ? ᱚᱱᱟ ᱠᱚᱫᱚ ᱵᱟᱭ ᱛᱟᱦᱮᱸ ᱠᱟᱱ ᱫᱚ ᱯᱟᱹᱦᱤᱞ ᱫᱚ᱾ ᱴᱨᱮᱱ ᱨᱮ ᱛᱟᱦᱮᱱ ᱜᱮᱭᱟ᱾ ᱛᱟᱭᱚᱢᱤᱧ ᱫᱩᱫᱩᱲᱩᱢ ᱠᱟᱱ ᱠᱷᱟᱱ ᱟᱞᱮ ᱯᱟᱦᱴᱟ ᱨᱤᱱᱤᱡ ᱢᱤᱫᱴᱟᱝ ᱠᱚᱲᱟᱭ ᱢᱮᱱ ᱜᱚᱫ ᱠᱮᱜᱼᱟ, ᱦᱮᱸ, ᱮ ᱢᱟᱹᱭ ᱢᱟ, ᱩᱱᱤ ᱵᱟᱹᱵᱩ ᱜᱤᱫᱽᱨᱟᱹ ᱠᱟᱹᱴᱤᱡ ᱥᱟᱵ ᱜᱚᱫ ᱠᱟᱭ ᱵᱤᱱ ᱢᱮᱱᱮᱜᱼᱟᱭ᱾ ᱟᱪᱪᱷᱟ᱾ ᱤᱱᱟᱹ ᱠᱷᱟᱱ ᱠᱤᱱ ᱠᱚᱭᱚᱜ ᱨᱩᱣᱟᱹᱲ ᱜᱚᱫ ᱠᱮᱜᱼᱟ, ᱫᱚᱱ ᱟᱬᱜᱚ ᱜᱚᱫ ᱠᱮᱫ ᱛᱮᱜᱤᱧ ᱟᱲᱟᱜ ᱠᱮᱜᱼᱟ ᱠᱤᱱ᱾ ᱟᱹᱣᱨᱤ ᱥᱩᱡ ᱨᱮᱜᱮ? ᱟᱹᱣᱨᱤ ᱥᱩᱡ ᱨᱮᱜᱮ᱾ ᱠᱷᱟᱹᱞᱤ ᱧᱮᱞᱮᱫ ᱠᱤᱱᱟᱹᱧ, ᱮᱱᱮᱡ ᱢᱟᱞᱮ ᱮᱱᱮᱡ ᱠᱟᱱᱟ, ᱠᱷᱟᱹᱞᱤ ᱤᱧ ᱠᱷᱚᱱ ᱦᱚᱸ ᱠᱤᱱ ᱩᱥᱩᱞ ᱠᱮᱫᱮᱭᱟ᱾ ᱟᱪᱪᱷᱟ᱾ ᱤᱧ ᱠᱷᱚᱱ ᱦᱚᱸᱠᱤᱱ ᱫᱷᱚᱯᱚᱴ ᱜᱮᱭᱟ᱾ ᱦᱚᱸ᱾ ᱮᱱᱠᱷᱟᱱ ᱵᱟᱨ ᱯᱮ ᱢᱟᱲᱮ ᱨᱮᱞᱮ ᱟᱹᱪᱩᱨᱚᱜ ᱠᱟᱱ ᱨᱮᱦᱚᱸ ᱤᱧ ᱢᱟ ᱠᱩᱞᱤ ᱢᱟ ᱵᱟᱹᱧ ᱤᱫᱤ ᱞᱮᱜᱼᱟ᱾ ᱦᱮᱸ, ᱥᱟᱞᱟᱥ ᱫᱚ᱾ ᱥᱟᱞᱟᱥ᱾ ᱢᱟᱲᱟᱝ ᱤᱡ ᱮ ᱠᱚᱭᱚᱜᱮᱜᱼᱟ ᱛᱟᱭᱚᱢ ᱥᱮᱫ, ᱛᱟᱭᱚᱢ ᱤᱡ ᱦᱚᱸᱭ ᱠᱚᱭᱚᱜᱮᱜᱼᱟ ᱢᱟᱲᱟᱝ ᱥᱮᱫ᱾ ᱠᱩᱞᱤ ᱢᱟ ᱯᱟᱞᱮ ᱠᱤᱱ ᱟᱹᱯᱟᱡ ᱠᱟᱱᱟ᱾ ᱵᱚᱞ ᱮᱱᱮᱡ ᱠᱚᱲᱟ ᱡᱟᱦᱟᱸ ᱞᱮᱠᱟ ᱵᱚᱞ ᱵᱟᱭ ᱛᱷᱟᱹᱭᱟᱹᱭ ᱠᱷᱟᱱ ᱡᱟᱸᱜᱟ ᱵᱟᱵᱟᱛ ᱠᱚᱣᱟ᱾ ᱦᱳᱭ᱾ ᱩᱱᱠᱤᱱ ᱦᱚᱸ ᱯᱟᱞᱮ ᱢᱚᱪᱟ ᱫᱚ ᱵᱟᱵᱟᱛᱮᱫ ᱠᱤᱱᱟ᱾ ᱞᱩᱴᱤ ᱠᱚ ᱯᱟᱞᱮ ᱠᱤᱱ ᱜᱮᱨ ᱵᱟᱲᱟᱭᱮᱫᱼᱟ᱾ ᱵᱟᱝᱟ, ᱵᱟᱹᱠᱤᱱ ᱜᱮᱨᱮᱜᱼᱟ ᱜᱮᱨ ᱫᱚ᱾ ᱠᱷᱟᱹᱞᱤ ᱟᱹᱫᱷᱩᱲ ᱜᱮ ᱧᱮᱞᱮᱫ ᱠᱤᱱᱟ ᱧᱮᱞ ᱛᱮᱢᱟ᱾ ᱢᱮᱱᱟᱹᱧ, ᱚᱱᱟ ᱨᱮᱜᱮ ᱪᱮ ᱠᱚᱲᱟ ᱫᱚ ᱵᱟᱠᱚ ᱥᱟᱵᱚᱜ ᱠᱟᱱᱟ᱾ ᱮᱱᱠᱷᱟᱱ ᱢᱟᱲᱟᱝ ᱤᱡ ᱡᱩᱫᱤ ᱵᱩᱰᱷᱤ ᱫᱷᱟᱨᱟ ᱡᱮ ᱢᱮᱱ ᱜᱚᱫ ᱠᱮᱭᱟ, ᱦᱮᱸ᱾ ᱢᱮᱱᱮᱫᱼᱟ, "ᱦᱮᱸ ᱫᱟᱫᱟ, ᱛᱤᱱᱟᱹᱜ ᱥᱟᱸᱜᱮ ᱯᱮ ᱦᱮᱡ ᱟᱠᱟᱱᱟ?" ᱚᱱᱠᱟ ᱜᱚᱫ ᱠᱮᱭᱟ, ᱢᱮᱱᱟᱹᱧ, "ᱠᱚᱠᱷᱟ ᱢᱮᱭᱟ ᱞᱟᱝ ᱵᱩᱰᱷᱤ᱾ ᱚᱱᱟ ᱪᱮ ᱮᱱᱮᱡ ᱟᱠᱷᱲᱟ ᱨᱮᱢ ᱠᱚᱠᱷᱟᱭᱮᱭᱟ?" ᱛᱟᱭᱚᱢ ᱤᱡ ᱦᱚᱸᱭ ᱢᱮᱱᱟ, "ᱦᱮᱸ ᱫᱟᱫᱟ, ᱟᱫᱚ ᱵᱚᱱ ᱟᱸᱜᱟᱭᱟ ᱪᱮ ᱵᱟᱝᱟ?" ᱟᱪᱪᱷᱟ, ᱵᱟᱱᱟ ᱦᱚᱲ ᱛᱮᱠᱤᱱ ᱫᱟᱫᱟ ᱟᱢ ᱠᱟᱱᱟ? ᱛᱟᱭᱚᱢ ᱢᱮᱱᱟᱹᱧ, "ᱚᱱᱟ ᱜᱮᱛᱚ ᱢᱟᱹᱭ ᱢᱮᱱᱟᱹᱧ, ᱤᱧ ᱫᱟᱫᱟ ᱛᱮᱠᱚ ᱜᱮ ᱪᱮᱫ ᱠᱚ ᱢᱮᱱᱮᱜᱼᱟ?" ᱚᱦᱚ᱾ ᱟᱹᱠᱤᱱ ᱠᱤᱱ ᱤᱭᱟᱹᱧ ᱠᱟᱱ ᱠᱷᱟᱱ ᱢᱟ, ᱫᱟᱫᱟᱧ ᱠᱟᱱ ᱠᱷᱟᱱ ᱢᱟᱧ ᱢᱟᱹᱭ ᱟᱹᱠᱤᱱ ᱠᱟᱱ ᱜᱮᱭᱟ᱾ ᱦᱳᱭ, ᱮᱱᱠᱷᱟᱱ ᱢᱟ ᱯᱮ ᱵᱚᱭᱦᱟᱜ ᱠᱟᱱᱟ᱾ ᱵᱚᱭᱦᱟᱜ ᱠᱟᱱᱟᱞᱮ᱾ ᱦᱚᱸ᱾ ᱤᱧ ᱫᱚ ᱵᱟᱨᱭᱟ ᱵᱩᱰᱷᱤ ᱠᱷᱚᱱᱤᱧ ᱪᱤᱱᱦᱟᱹᱯ ᱮᱱᱟ, ᱢᱤᱫᱴᱟᱝ ᱵᱩᱰᱷᱤ ᱫᱚᱧ ᱟᱹᱜᱩ ᱟᱠᱟᱣᱱᱟ᱾ ᱟᱪᱪᱷᱟ, ᱟᱪᱪᱷᱟ᱾ ᱮᱱᱠᱷᱟᱱ ᱵᱚᱭᱦᱟ ᱞᱮ ᱵᱟᱯᱞᱟ ᱟᱠᱟᱱᱟ ᱪᱮ ᱵᱟᱝᱟ? ᱵᱚᱭᱦᱟ ᱜᱮ, ᱵᱚᱭᱦᱟ ᱜᱮ᱾ ᱟᱹᱠᱤᱱ ᱠᱤᱱ ᱫᱟᱫᱟ ᱦᱟᱢ ᱠᱟᱱᱟ, ᱟᱢᱮᱢ ᱢᱟᱹᱭ ᱟᱹᱠᱤᱱ ᱠᱟᱱᱟ, ᱮᱱᱠᱷᱟᱱ ᱢᱟ ᱯᱮ ᱵᱚᱭᱦᱟᱜ ᱠᱟᱱᱟ᱾ ᱦᱳᱭ᱾ ᱦᱳᱭ, ᱟᱫᱚ ᱟᱹᱜᱤᱞ ᱠᱟᱞ ᱨᱮ ᱡᱚᱠᱷᱚᱱ ᱱᱚᱝᱠᱟ ᱵᱚᱭᱦᱟ ᱠᱚ ᱵᱟᱯᱞᱟ ᱞᱮᱱ ᱤᱫᱤ ᱠᱟᱛᱮ ᱜᱮ, ᱦᱮᱸ? ᱥᱟᱹᱜᱟᱹᱭ ᱚᱱᱠᱟ ᱵᱚᱱ ᱥᱟᱹᱜᱟᱹᱭ ᱨᱮᱦᱚᱸ ᱟᱫᱚ ᱵᱚᱭᱦᱟ ᱫᱚ ᱟᱪᱪᱷᱟ, ᱤᱧ ᱴᱷᱤᱠᱟᱹ ᱠᱮᱜᱼᱟ᱾ ᱤᱧ ᱴᱷᱤᱠᱟᱹ ᱧᱟᱢ ᱠᱮᱜᱼᱟ᱾ ᱵᱟᱝᱟ, ᱤᱧ ᱪᱮᱫ ᱤᱧ ᱴᱷᱤᱠᱟᱹ ᱧᱟᱢ ᱠᱮᱜᱼᱟ? ᱦᱮᱸ? ᱟᱢ ᱡᱟᱦᱟᱸᱭ ᱠᱩᱲᱤ ᱡᱩᱫᱤᱢ ᱠᱩᱥᱤᱭᱟᱭ ᱠᱟᱱᱟ, ᱦᱳᱭ᱾ ᱟᱡ ᱫᱚ ᱢᱟᱹᱭᱟᱭ ᱢᱮ ᱟᱨ ᱟᱢ ᱫᱚᱭ ᱫᱟᱫᱟ ᱟᱢᱟ᱾ ᱟᱨ ᱦᱩᱯᱩᱡ ᱫᱷᱟᱨᱟ ᱦᱟᱱᱛᱮ ᱜᱚᱦᱟᱲ ᱮᱢ ᱛᱟᱭᱚᱢ ᱫᱚᱠᱚ ᱢᱮᱱᱟ, "ᱵᱚᱭᱦᱟ ᱜᱮᱭᱟ ᱠᱤᱱ ᱪᱟᱞᱟᱜ ᱠᱟᱱᱟ᱾" ᱱᱩᱭ ᱥᱩᱱᱟᱹᱨᱟᱢ ᱡᱩᱫᱤ ᱵᱷᱤᱛᱟᱹᱨ ᱟᱢᱫᱟ ᱥᱮᱫ ᱨᱮᱯᱮ ᱧᱟᱢᱮ ᱠᱷᱟᱱ ᱫᱟᱫᱟᱭ ᱯᱮ᱾ ᱵᱟᱝ, ᱟᱨ ᱚᱱᱟ ᱫᱚ ᱥᱟᱹᱨᱤ ᱠᱟᱛᱷᱟ ᱜᱮ᱾ ᱦᱳᱭ, ᱟᱫᱚ ᱡᱚᱠᱷᱚᱱ ᱦᱟᱸᱜ ᱚᱱᱟ ᱵᱚᱭᱦᱟ ᱵᱟᱯᱞᱟ ᱛᱮᱜᱮ ᱢᱮᱛᱟᱣ ᱠᱟᱱᱟ, ᱟᱯᱮ ᱫᱚᱯᱮ ᱯᱟᱯ ᱟᱠᱟᱫ ᱛᱮᱜᱮ, ᱟᱯᱮ ᱫᱚ ᱡᱟᱹᱲᱤ ᱡᱟᱹᱯᱩᱫ ᱮ ᱥᱟᱦᱟ ᱵᱟᱹᱜᱤ ᱟᱠᱟᱫ ᱯᱮᱭᱟ᱾ ᱟᱨ ᱟᱯᱮ ᱫᱚ ᱢᱮᱛᱟᱣ ᱠᱟᱱᱟ, ᱵᱚᱸᱜᱟ ᱵᱩᱨᱩ ᱯᱮ ᱦᱤᱲᱤᱧ ᱦᱟᱲᱟ ᱟᱠᱟᱫ ᱠᱚᱣᱟ᱾ ᱵᱚᱸᱜᱟ ᱵᱩᱨᱩ ᱵᱤᱨ ᱵᱟᱦᱟ ᱟᱹᱣᱨᱤ ᱠᱚ ᱵᱟᱦᱟᱭ ᱨᱮ, ᱵᱟᱦᱟ ᱨᱟᱥᱟ ᱟᱹᱣᱨᱤ ᱠᱚ ᱪᱮᱯᱮᱡ ᱨᱮᱜᱮ, ᱦᱳᱭ᱾ ᱵᱤᱨ ᱵᱟᱦᱟ ᱛᱮᱯᱮ ᱵᱟᱦᱟᱜ ᱠᱟᱱᱟ᱾ ᱵᱟᱦᱟᱜ ᱠᱟᱱᱟ᱾ ᱚᱱᱟ ᱨᱮᱜᱮ ᱢᱟᱨᱟᱝ ᱵᱩᱨᱩ ᱡᱟᱦᱮᱨ ᱟᱭᱳ ᱦᱚᱸᱠᱤᱱ ᱧᱤᱨ ᱵᱟᱹᱜᱤ ᱟᱠᱟᱫ ᱯᱮᱭᱟ᱾ ᱟᱨ ᱚᱱᱟ ᱨᱮᱜᱮ ᱵᱤᱨ ᱵᱩᱨᱩ ᱥᱮᱸᱫᱽᱨᱟ ᱠᱟᱨᱠᱟ ᱨᱮᱫᱚ ᱠᱩᱞ ᱵᱟᱱᱟ ᱴᱷᱮᱱ ᱜᱮᱯᱮ ᱦᱟᱵᱚᱲᱚᱜ ᱠᱟᱱᱟ᱾ ᱦᱟᱵᱚᱲᱚᱜ ᱠᱟᱱᱟ᱾ ᱡᱚᱠᱷᱚᱱ ᱱᱚᱝᱠᱟᱱ ᱫᱚᱥᱟ ᱯᱤᱞᱪᱩ ᱦᱟᱲᱟᱢ ᱨᱮᱱ ᱦᱚᱯᱚᱱ ᱢᱚᱬᱮ ᱠᱚ ᱵᱟᱲᱟᱭ ᱠᱮᱫ ᱛᱟᱭᱱᱚᱢ, ᱦᱮᱸ᱾ ᱟᱫᱚ ᱩᱱ ᱵᱮᱲᱟ ᱱᱟᱦᱟᱜ ᱞᱤᱴᱟᱹ ᱴᱷᱟᱹᱠᱩᱨ ᱴᱷᱮᱱ ᱚᱠᱟ ᱞᱮᱠᱟ ᱠᱚ ᱨᱟᱜ ᱱᱮᱦᱚᱨᱚᱜ ᱠᱟᱱᱟ᱾ ᱟᱪᱪᱷᱟ᱾ ᱟᱫᱚ ᱡᱚᱠᱷᱚᱱ ᱞᱤᱴᱟᱹ ᱴᱷᱟᱹᱠᱩᱨ ᱴᱷᱮᱱ ᱠᱚ ᱨᱟᱜ ᱱᱮᱦᱚᱨᱚᱜ ᱠᱟᱱᱟ, ᱦᱮᱸ᱾ ᱦᱮᱸ ᱞᱤᱴᱟᱹ ᱵᱟᱵᱟ, ᱦᱳᱭ᱾ ᱮᱱᱠᱷᱟᱱ ᱟᱞᱮ ᱢᱟ ᱟᱹᱰᱤ ᱡᱳᱨ ᱞᱮ ᱵᱟᱹᱲᱤᱡ ᱠᱮᱜᱼᱟ᱾ ᱦᱮᱸ᱾ ᱟᱞᱮ ᱢᱟ ᱟᱹᱰᱤ ᱡᱳᱨ ᱞᱮ ᱯᱟᱯ ᱟᱠᱟᱜᱼᱟ᱾ ᱦᱳᱭ᱾ ᱟᱫᱚ ᱱᱚᱝᱠᱟᱱ ᱯᱟᱯ ᱠᱷᱚᱱ ᱫᱚ ᱚᱠᱟ ᱞᱮᱠᱟ ᱨᱮᱞᱮ ᱯᱚᱨᱟᱪᱤᱛᱚᱜᱼᱟ? ᱟᱪᱪᱷᱟ᱾ ᱟᱫᱚ ᱞᱤᱴᱟᱹ ᱴᱷᱟᱹᱠᱩᱨᱮ ᱢᱮᱱᱮᱜᱼᱟ, ᱦᱳᱭ᱾ ᱯᱟᱯ ᱡᱚᱠᱷᱚᱱ ᱢᱮᱱᱟᱜᱼᱟ, ᱢᱮᱱᱟᱜᱼᱟ᱾ ᱯᱚᱨᱟᱪᱤᱛ ᱫᱚ ᱢᱮᱱᱟᱜ ᱜᱮᱭᱟ᱾ ᱢᱮᱱᱟᱜ ᱜᱮᱭᱟ᱾ ᱱᱚᱣᱟ ᱫᱷᱚᱨᱚᱢ ᱨᱮᱱᱟᱝ ᱥᱟᱨᱤᱧ ᱛᱮᱨᱟᱝᱟ, ᱦᱳᱭ᱾ ᱱᱚᱣᱟ ᱡᱟᱦᱟᱸ ᱨᱮ ᱧᱩᱨᱩᱜᱼᱟ, ᱦᱮᱸ᱾ ᱚᱸᱰᱮ ᱜᱮ ᱟᱯᱮᱭᱟᱜ ᱯᱟᱯ ᱨᱮᱱᱟᱝ ᱯᱚᱨᱟᱪᱤᱛ ᱫᱚ ᱦᱩᱭᱩᱜᱼᱟ᱾ ᱦᱩᱭᱩᱜᱼᱟ᱾ ᱟᱪᱪᱷᱟ᱾ ᱞᱤᱴᱟᱹ ᱴᱷᱟᱹᱠᱩᱨ ᱡᱚᱠᱷᱚᱱ ᱫᱷᱚᱨᱚᱢ ᱨᱮᱱᱟᱝ ᱥᱟᱨᱮ ᱛᱮᱨᱟᱝ ᱠᱮᱜᱼᱟ, ᱦᱳᱭ᱾ ᱥᱟᱨ ᱫᱚ ᱪᱟᱞᱟᱣ ᱠᱟᱛᱮ ᱵᱤᱨ ᱵᱩᱨᱩ ᱨᱮ ᱧᱩᱨ ᱞᱮᱱᱟ᱾ ᱦᱮᱸ᱾ ᱥᱟᱨ ᱯᱟᱱᱛᱮ ᱞᱟᱜᱟᱱ ᱛᱮᱜᱮ ᱠᱩᱲᱤ ᱠᱚᱲᱟ ᱦᱟᱱᱛᱮ ᱜᱮ ᱵᱤᱨ ᱵᱩᱨᱩ ᱛᱮᱠᱚ ᱪᱟᱞᱟᱣ ᱞᱮᱱᱟ᱾ ᱟᱪᱪᱷᱟ᱾ ᱟᱪᱪᱷᱟ᱾ ᱥᱟᱨ ᱯᱟᱱᱛᱮ ᱞᱟᱜᱟᱱ ᱠᱚᱲᱟ ᱠᱚᱫᱚ ᱵᱤᱨ ᱵᱩᱨᱩ ᱠᱚ ᱯᱷᱟᱫᱟ ᱤᱫᱤᱭᱮᱫ ᱛᱟᱦᱮᱱ᱾ ᱦᱳᱭ᱾ ᱟᱨ ᱚᱱᱟ ᱯᱷᱟᱫᱟ ᱰᱟᱦᱟᱨ ᱨᱮᱜᱮ ᱠᱩᱲᱤ ᱠᱚ ᱰᱟᱦᱟᱨ ᱠᱚ ᱥᱮᱨᱮᱧᱮᱫ ᱛᱟᱦᱮᱱ᱾ ᱦᱳᱭ᱾ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ᱾ ᱞᱚᱜ ᱠᱟᱱ᱾ ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ᱾ ᱦᱮᱸ᱾ ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ᱾ ᱞᱚᱜ ᱠᱟᱱ᱾ ᱥᱮᱨᱢᱟ ᱨᱮ ᱨᱟᱡᱟ ᱪᱚᱣᱟᱱ ᱞᱚᱜ ᱠᱟᱱ᱾ ᱦᱳᱭ᱾ ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ᱾ ᱟᱪᱪᱷᱟ᱾ ᱱᱚᱣᱟ ᱫᱚ ᱪᱮᱫᱟᱜ ᱠᱚ ᱥᱮᱨᱮᱧᱮᱫ ᱛᱟᱦᱮᱱ? ᱡᱮ ᱟᱠᱚ ᱫᱚ ᱡᱚᱛᱚ ᱦᱚᱲ ᱯᱟᱯ ᱛᱮ ᱞᱚ ᱛᱚᱨᱚᱡ ᱟᱠᱟᱱ ᱞᱮᱠᱟ ᱠᱚ ᱵᱩᱡᱷᱟᱹᱣᱮᱫ ᱛᱟᱦᱮᱱ᱾ ᱮ ᱵᱟᱵᱟ᱾ ᱫᱷᱟᱹᱨᱛᱤ ᱥᱟᱱᱟᱢ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱱ᱾ ᱛᱟᱭᱚᱢ ᱢᱟ ᱡᱚᱛᱚ ᱠᱚ ᱥᱮᱠᱟᱣ ᱵᱟᱲᱟᱜ ᱠᱟᱱᱟ ᱛᱤ ᱠᱚ᱾ ᱥᱮᱠᱟᱣ ᱱᱚᱝᱠᱟ᱾ ᱫᱚ ᱵᱟᱝᱟ᱾ ᱟᱫᱚ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱠᱷᱟᱱ ᱵᱟᱠᱚ ᱥᱮᱠᱟᱜ ᱠᱟᱱᱟ᱾ ᱚᱱᱟ ᱠᱷᱟᱹᱛᱤᱨ ᱜᱮ ᱱᱟᱦᱟᱜ ᱱᱚᱣᱟ ᱫᱚᱠᱚ ᱥᱮᱨᱮᱧᱮᱫ ᱛᱟᱦᱮᱱ᱾ ᱦᱳᱭ᱾ ᱟᱨ ᱟᱵᱚ ᱦᱚᱸ ᱰᱟᱦᱟᱨ ᱥᱮᱨᱮᱧ ᱨᱮ ᱚᱱᱟ ᱨᱮᱜᱮ ᱱᱤᱛᱚᱜ ᱦᱚᱸ, ᱦᱮᱸ᱾ ᱱᱚᱣᱟ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱦᱳᱭ᱾ ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱚᱣᱟᱱ ᱞᱚᱜ ᱠᱟᱱ, ᱦᱮᱸ᱾ ᱫᱮᱞᱟ ᱵᱟᱹᱵᱩ ᱨᱟᱡᱟ ᱫᱚᱨᱵᱟᱨ᱾ ᱦᱮᱸ᱾ ᱱᱮᱛᱟᱨ ᱦᱚᱸ ᱱᱚᱣᱟ ᱥᱮᱨᱮᱧ ᱫᱚ ᱰᱟᱦᱟᱨ ᱥᱮᱨᱮᱧ ᱨᱮᱵᱚᱱ ᱥᱮᱨᱮᱧᱮᱫ ᱜᱮᱭᱟ᱾ ᱦᱮᱸ ᱪᱚᱝ, ᱟᱞᱮ ᱴᱷᱮᱡ ᱫᱚ ᱱᱚᱣᱟ ᱠᱚᱫᱚ ᱵᱟᱠᱚ ᱥᱮᱨᱮᱧ ᱠᱟᱱᱟ᱾ ᱪᱮᱫ ᱠᱚ ᱥᱮᱨᱮᱧ? ᱥᱮᱫᱟᱭ ᱵᱩᱲᱦᱤ ᱮᱨᱟᱜ ᱥᱮᱨᱮᱧ ᱫᱚ ᱱᱮᱛᱟᱨ ᱢᱟ ᱵᱟᱹᱧ ᱟᱸᱡᱚᱢᱮᱫ ᱠᱚᱫᱚ᱾ ᱮᱭᱟ, ᱱᱮᱛᱟᱨ ᱫᱚ ᱡᱚᱛᱚ ᱚᱞᱚᱜ ᱠᱩᱲᱤ ᱫᱚ᱾ ᱦᱳᱭ᱾ ᱚᱱᱟ ᱵᱩᱰᱷᱤ ᱮᱨᱟᱜ ᱥᱮᱨᱮᱧ ᱠᱚ ᱥᱮᱨᱮᱧᱟ᱾ ᱱᱟᱣᱟ ᱱᱟᱣᱟ ᱠᱚ ᱥᱮᱨᱮᱧᱟ ᱟᱞᱮ ᱴᱷᱮᱡ ᱢᱟ᱾ ᱪᱮᱫ ᱞᱮᱠᱟ ᱠᱚ ᱥᱮᱨᱮᱧᱟ? ᱪᱮᱫ ᱞᱮᱠᱟᱧ ᱟᱸᱡᱚᱢ ᱟᱠᱟᱫ ᱠᱚᱣᱟ, ᱚᱱᱟᱧ ᱞᱟᱹᱭᱟᱢᱟ᱾ ᱞᱟᱹᱭ ᱢᱮ᱾ ᱟᱞᱮ ᱨᱟᱪᱟ ᱨᱮ ᱢᱟ ᱫᱟᱨᱮ ᱛᱟᱞᱮ, ᱟᱞᱮ ᱨᱟᱪᱟ ᱨᱮ ᱢᱟ ᱫᱟᱨᱮ ᱛᱟᱞᱮ, ᱟᱹᱛᱩ ᱠᱚᱲᱟ ᱜᱮᱠᱚ ᱦᱚᱴᱚᱨᱟ ᱛᱟᱞᱮ, ᱟᱹᱛᱩ ᱠᱚᱲᱟ ᱜᱮᱠᱚ ᱦᱚᱴᱚᱨᱟ ᱛᱟᱞᱮ, ᱟᱞᱚᱭᱟᱯᱮ ᱦᱚᱴᱚᱨᱟ ᱠᱩᱪᱤ ᱜᱮ ᱛᱟᱞᱮ, ᱟᱞᱚᱭᱟᱯᱮ ᱦᱚᱴᱚᱨᱟ ᱠᱩᱪᱤ ᱜᱮ ᱛᱟᱞᱮ, ᱵᱤᱞᱤ ᱠᱟᱛᱮ ᱫᱚᱯᱮ ᱪᱚᱠᱚᱡᱟ ᱛᱟᱞᱮ, ᱵᱤᱞᱤ ᱠᱟᱛᱮ ᱫᱚᱯᱮ ᱪᱚᱠᱚᱡᱟ ᱛᱟᱞᱮ᱾ ᱟᱹᱰᱤ ᱪᱮᱨᱦᱟ ᱠᱚ ᱥᱮᱨᱮᱧ ᱟᱠᱟᱫ᱾ ᱦᱮᱸ᱾ ᱟᱹᱰᱤ ᱪᱮᱨᱦᱟ ᱜᱮᱭᱟ, ᱡᱟᱦᱳ, ᱱᱚᱜᱼᱚ ᱱᱚᱝᱠᱟ᱾ ᱟᱯᱮ ᱴᱷᱮᱱ ᱫᱚ ᱪᱮᱫ ᱤᱪᱟᱹᱜ ᱯᱤᱲ ᱠᱚ ᱥᱮᱨᱮᱧ ᱛᱮ ᱟᱯᱮ ᱥᱮᱫ ᱨᱮ? ᱟᱞᱮ ᱥᱮᱫ ᱫᱚᱠᱚ ᱥᱮᱨᱮᱧ ᱵᱟᱲᱟᱭᱮᱫ ᱜᱮᱭᱟ ᱚᱠᱚᱭ ᱠᱚᱪᱚ᱾ ᱤᱧ ᱢᱟ ᱵᱟᱡᱟᱨ ᱨᱤᱧ ᱛᱟᱦᱮᱱ ᱫᱚ, ᱥᱮᱨᱮᱧ ᱠᱚᱦᱚᱸ ᱵᱟᱹᱧ ᱟᱸᱡᱚᱢ ᱟᱠᱟᱫ᱾ ᱟᱪᱪᱷᱟ, ᱟᱪᱪᱷᱟ᱾ ᱟᱫᱚ ᱡᱚᱠᱷᱚᱱ ᱦᱟᱸᱜ ᱮ ᱢᱮᱱ ᱟᱠᱟᱫ ᱠᱚᱣᱟ, ᱦᱳᱭ᱾ ᱱᱚᱣᱟ ᱛᱮᱨᱟᱝ ᱥᱟᱨ ᱡᱟᱦᱟᱸ ᱨᱮ ᱧᱩᱨᱩᱜᱼᱟ, ᱦᱳᱭ᱾ ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ᱾ ᱦᱮᱸ᱾ ᱚᱸᱰᱮ ᱜᱮ ᱟᱯᱮᱭᱟᱜ ᱯᱟᱯ ᱠᱷᱚᱱ ᱫᱚ ᱯᱚᱨᱟᱡᱚᱭ᱾ ᱟᱪᱪᱷᱟ᱾ ᱟᱫᱚ ᱡᱚᱠᱷᱚᱱ ᱚᱱᱠᱟ ᱜᱮ ᱱᱟᱦᱟᱜ ᱠᱚᱲᱟ ᱠᱚᱫᱚ ᱯᱷᱟᱫᱟ ᱯᱷᱟᱫᱟ ᱛᱮᱠᱚ ᱯᱟᱨᱚᱢ ᱞᱮᱱᱟ, ᱦᱮᱸ᱾ ᱥᱟᱨ ᱫᱚ ᱵᱟᱝ ᱠᱚ ᱧᱟᱢ ᱞᱮᱜᱼᱟ᱾ ᱵᱟᱠᱚ ᱧᱟᱢ᱾ ᱠᱩᱲᱤ ᱜᱮ ᱥᱟᱨ ᱫᱚᱠᱚ ᱧᱟᱢ ᱠᱮᱜᱼᱟ᱾ ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱫᱚ ᱧᱩᱨ ᱟᱠᱟᱱᱟ᱾ ᱧᱩᱨ ᱟᱠᱟᱱᱟ᱾ ᱟᱪᱪᱷᱟ, ᱟᱪᱪᱷᱟ᱾ ᱥᱟᱨ ᱧᱟᱢ ᱛᱟᱨᱟ ᱠᱚ ᱦᱚᱦᱚ ᱠᱮᱫ, ᱦᱮᱸ᱾ ᱥᱟᱨᱱᱟ ᱥᱟᱨ, ᱥᱟᱨᱱᱟ ᱥᱟᱨ᱾ ᱥᱟᱨ᱾ ᱡᱟᱦᱟᱸ ᱨᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ, ᱦᱮᱸ᱾ ᱚᱱᱟ ᱡᱟᱭᱜᱟ ᱥᱟᱨ ᱛᱮ ᱥᱟᱨ ᱮᱱᱟ, ᱦᱮᱸ᱾ ᱥᱟᱨ ᱛᱮ ᱥᱟᱹᱜᱩᱱ ᱮᱱᱟ᱾ ᱥᱟᱹᱜᱩᱱ ᱮᱱᱟ᱾ ᱟᱨ ᱚᱱᱟ ᱨᱮᱜᱮ ᱟᱵᱚᱣᱟᱜ ᱫᱷᱚᱨᱚᱢ ᱫᱚ ᱥᱟᱨᱱᱟᱭᱮᱱᱟ᱾ ᱠᱩᱲᱤ ᱠᱚ ᱧᱟᱢ ᱞᱮᱜᱼᱟ᱾ ᱠᱩᱲᱤ ᱜᱮ ᱱᱟᱦᱟᱜ ᱠᱚ ᱧᱟᱢ ᱠᱮᱜᱼᱟ᱾ ᱥᱟᱨ ᱧᱟᱢ ᱛᱟᱨᱟ ᱠᱚ ᱦᱚᱦᱚ ᱠᱮᱜᱼᱟ, ᱥᱟᱨᱱᱟ ᱥᱟᱨ᱾ ᱦᱮᱸ᱾ ᱛᱟᱭᱚᱢ ᱥᱤᱵᱩ ᱥᱚᱨᱮᱱᱮ ᱟᱸᱡᱚᱢ ᱠᱮᱫ ᱠᱷᱟᱱ ᱟᱜ ᱥᱟᱨ ᱢᱟ ᱠᱩᱲᱤ ᱢᱟᱭ ᱮᱲᱟᱣ ᱠᱮᱫ ᱠᱚ᱾ ᱦᱮᱸ᱾ ᱚᱱᱟ ᱛᱮᱜᱤᱧ ᱴᱷᱤᱠᱟᱹ ᱜᱚᱫ ᱠᱮᱜᱼᱟ, ᱟᱞᱮ ᱥᱮᱫ ᱨᱮᱱ ᱠᱩᱲᱤ ᱫᱚ ᱥᱮᱸᱫᱽᱨᱟ ᱫᱚᱠᱚ ᱵᱟᱝᱟᱜ ᱠᱟᱱᱟ᱾ ᱦᱳᱭ, ᱟᱫᱚ ᱡᱚᱠᱷᱚᱱ ᱦᱟᱸᱜ ᱱᱚᱣᱟ ᱠᱷᱟᱹᱛᱤᱨ ᱛᱮᱜᱮ ᱟᱵᱚᱣᱟᱜ ᱫᱷᱚᱨᱚᱢ ᱫᱚ ᱱᱟᱦᱟᱜ ᱥᱟᱨᱱᱟᱭᱮᱱᱟ᱾ ᱡᱟᱦᱟᱸ ᱨᱮ ᱥᱟᱨ ᱠᱚ ᱧᱟᱢ ᱠᱮᱜᱼᱟ, ᱚᱸᱰᱮ ᱜᱮ ᱯᱮ ᱫᱷᱟᱣ ᱫᱩᱫᱷᱤ ᱱᱟᱹᱲᱤ ᱛᱮ ᱛᱚᱞ ᱮᱥᱮᱫ ᱠᱟᱛᱮ, ᱦᱳᱭ᱾ ᱟᱠᱚᱣᱟᱜ ᱯᱟᱯ ᱨᱮᱱᱟᱜ ᱯᱚᱨᱟᱪᱤᱛ, ᱦᱮᱸ᱾ ᱵᱟᱞᱮ ᱥᱤᱢ ᱵᱟᱞᱮ ᱠᱷᱚᱫᱮ ᱛᱮᱠᱚ ᱯᱚᱨᱟᱪᱤᱛ ᱮᱱᱟ᱾ ᱟᱪᱪᱷᱟ, ᱵᱟᱞᱮ ᱥᱤᱢ ᱵᱟᱞᱮ ᱠᱷᱚᱫᱮ ᱠᱟᱛᱷᱟᱭ ᱞᱟᱹᱭ ᱠᱮᱜᱼᱟ, ᱩᱱᱠᱩ ᱥᱤᱢ ᱫᱚ ᱟᱫᱚ ᱠᱚ ᱟᱲᱟᱜ ᱠᱟᱫ ᱠᱚᱣᱟ? ᱪᱮᱠᱟ ᱟᱲᱟᱜ ᱠᱚᱣᱟ ᱠᱚ? ᱮᱭᱟ, ᱩᱱᱠᱩ ᱫᱚ ᱡᱟᱦᱮᱨ ᱨᱮ ᱤᱫᱤ ᱠᱟᱛᱮ ᱠᱚ ᱵᱚᱸᱜᱟ ᱠᱚᱣᱟ᱾ ᱮᱱᱠᱷᱟᱱ ᱡᱟᱦᱮᱨ ᱨᱮᱫᱚ ᱵᱚᱸᱜᱟ ᱠᱚᱫᱚ ᱵᱟᱠᱚ ᱛᱟᱦᱮᱱ ᱠᱟᱱᱟ᱾ ᱪᱮᱠᱟ ᱵᱟᱝᱟ? ᱟᱫᱚ ᱮᱭᱟ, ᱟᱵᱚᱨᱮᱱ ᱵᱚᱸᱜᱟ ᱵᱩᱨᱩ ᱫᱚ ᱢᱟᱭᱟᱢ ᱠᱚ ᱡᱚᱢ ᱫᱚ᱾ ᱵᱚᱸᱜᱟ ᱵᱩᱨᱩ ᱢᱟᱭᱟᱢ ᱠᱚ ᱡᱚᱢᱟ? ᱡᱚᱢ ᱵᱟᱠᱷᱟᱡ ᱫᱚᱠᱚ᱾ ᱮᱱᱠᱷᱟᱱ ᱱᱚᱛᱮᱱ ᱦᱚᱲ ᱵᱤᱱ ᱮᱲᱮ ᱦᱚᱴᱚ ᱠᱟᱠᱚ ᱠᱟᱱᱟ ᱪᱮ ᱟᱯᱮ ᱥᱮᱫ ᱨᱮᱦᱚᱸ ᱚᱱᱠᱟ ᱜᱮᱯᱮ ᱠᱟᱹᱢᱤ ᱠᱟᱱᱟ? ᱪᱮᱠᱟ ᱮᱲᱮᱭᱮᱫ ᱠᱚᱣᱟᱞᱮ? ᱮᱱᱠᱷᱟᱱ ᱵᱚᱸᱜᱟ ᱵᱩᱨᱩ ᱡᱩᱫᱤ ᱢᱟᱭᱟᱢ ᱠᱚ ᱡᱚᱢᱟ, ᱦᱮᱸ᱾ ᱱᱩᱠᱩ ᱫᱚ ᱡᱷᱚᱨᱟᱰᱤ ᱦᱟᱴ ᱪᱟᱞᱟᱣ ᱠᱟᱛᱮ ᱢᱟᱭᱟᱢ ᱠᱤᱨᱤᱧ ᱟᱹᱜᱩᱭ ᱯᱮ ᱟᱨ ᱡᱟᱦᱮᱨ ᱨᱮ ᱫᱩᱞ ᱯᱮ᱾ ᱚᱱᱠᱟ ᱫᱚ ᱵᱟᱭ ᱜᱟᱱᱚᱜᱼᱟ᱾ ᱦᱳᱭ, ᱢᱮᱱᱮᱫ ᱫᱚᱢ ᱵᱚᱸᱜᱟ ᱚᱱᱠᱟ ᱫᱚ ᱵᱟᱭ ᱜᱟᱱᱚᱜᱼᱟ, ᱢᱚᱴᱮ ᱵᱟᱭ ᱜᱟᱱᱚᱜᱼᱟ᱾ ᱥᱤᱢᱮᱢ ᱤᱫᱤ ᱠᱚᱣᱟ, ᱚᱸᱰᱮᱢ ᱵᱚᱸᱜᱟᱭᱟ, ᱡᱟᱦᱟᱸ ᱢᱟᱭᱟᱢ ᱡᱚᱨᱚᱜᱼᱟ, ᱚᱱᱟ ᱢᱟᱭᱟᱢ ᱟᱵᱚᱨᱮᱱ ᱵᱚᱸᱜᱟ ᱫᱚᱠᱚ ᱡᱚᱢᱟ᱾ ᱟᱫᱚ ᱚᱱᱟ ᱢᱟ ᱞᱤᱸᱜᱤᱜ ᱠᱟᱱ ᱫᱚ ᱡᱟᱦᱮᱨ ᱨᱮ᱾ ᱭᱟ, ᱡᱚᱢ ᱡᱚᱦᱚᱜ ᱫᱚ ᱵᱟᱠᱚ ᱧᱮᱞᱚᱜ ᱫᱚ᱾ ᱵᱚᱸᱜᱟ ᱵᱩᱨᱩ ᱫᱚ ᱛᱟᱞᱟᱝ ᱢᱟᱭᱟᱢ ᱫᱚ ᱵᱟᱠᱚ ᱡᱚᱢᱟ᱾ ᱪᱮᱫ ᱛᱮᱫ ᱟᱫᱚ ᱠᱚ ᱡᱚᱢᱟ? ᱵᱚᱸᱜᱟ ᱵᱩᱨᱩ ᱫᱚ ᱤᱞ ᱟᱨ ᱩᱵ ᱠᱚ ᱡᱚᱢᱟ᱾ ᱤᱞ ᱟᱨ ᱩᱵ? ᱦᱮᱸ? ᱪᱮᱫ ᱞᱮᱠᱟᱨᱮ? ᱢᱮᱱᱟᱵᱚᱱ ᱦᱟᱱᱟ ᱯᱟᱦᱴᱟ ᱢᱩᱰᱩ ᱥᱚᱰᱚᱜ ᱨᱮ ᱠᱷᱩᱵ ᱠᱮᱴᱮᱡ ᱵᱚᱸᱜᱟ ᱢᱮᱱᱟᱭᱟ᱾ ᱦᱟᱸᱰᱮ? ᱦᱮᱸ? ᱢᱮᱱᱟᱭᱟ᱾ ᱚᱸᱰᱮ ᱢᱤᱫᱴᱟᱝ ᱯᱩᱸᱰ ᱥᱟᱹᱲᱤ ᱡᱚᱢᱮᱭᱟᱭ᱾ ᱟᱪᱪᱷᱟ, ᱦᱳᱭ, ᱦᱳᱭ, ᱦᱳᱭ᱾ ᱥᱚᱡᱷᱮ ᱫᱚ ᱪᱚᱫᱮᱡ᱾ ᱦᱮᱸ? ᱡᱚᱢᱮᱭᱟᱭ, ᱡᱚᱢᱮᱭᱟᱭ᱾ ᱮᱱᱠᱷᱟᱱ ᱪᱮᱫ ᱛᱟᱭ ᱯᱩᱸᱰᱟ? ᱤᱞ᱾ ᱤᱞ᱾ ᱮᱱᱠᱷᱟᱱ ᱵᱚᱸᱜᱟ ᱵᱩᱨᱩ ᱤᱞ ᱠᱚ ᱡᱚᱢᱮᱜᱼᱟ ᱪᱮ ᱵᱟᱝᱟ? ᱢᱮᱱᱟᱵᱚᱱ ᱦᱟᱱᱟ ᱰᱩᱝᱨᱤ ᱨᱮ ᱠᱷᱩᱵ ᱠᱮᱴᱮᱡ ᱵᱚᱸᱜᱟ ᱢᱮᱱᱟᱭᱟ, ᱦᱟᱱᱟ ᱵᱷᱤᱛᱟᱹᱨ ᱟᱢᱫᱟ᱾ ᱦᱟᱸᱰᱮ? ᱦᱮᱸ? ᱢᱮᱱᱟᱭᱟ᱾ ᱠᱷᱩᱵ ᱠᱮᱴᱮᱡ ᱵᱚᱸᱜᱟ ᱠᱷᱩᱵ ᱢᱮᱱᱟᱭᱟ᱾ ᱮ ᱠᱮᱴᱮᱡᱼᱟ᱾ ᱚᱸᱰᱮ ᱢᱤᱫᱴᱟᱝ ᱦᱮᱸᱫᱮ ᱵᱚᱫᱟᱭ ᱡᱚᱢᱮᱭᱟ᱾ ᱦᱳᱭ, ᱱᱤᱨᱲᱟᱹ ᱦᱮᱸᱫᱮ᱾ ᱱᱤᱨᱲᱟᱹ ᱦᱮᱸᱫᱮ ᱵᱚᱫᱟᱭ ᱯᱩᱨᱟᱹ ᱡᱚᱢᱮᱭᱟ᱾ ᱦᱮᱸᱫᱮ ᱡᱚᱢᱮᱭᱟ᱾ ᱦᱮᱸ᱾ ᱮᱱᱠᱷᱟᱱ ᱵᱟᱫ ᱵᱟᱹᱠᱤ ᱢᱟ ᱦᱮᱸᱫᱮ ᱜᱮᱭᱟ ᱢᱟᱱᱮ ᱪᱮᱫ? ᱦᱳᱭ, ᱵᱟᱫ ᱵᱟᱹᱠᱤ ᱢᱟ ᱟᱨᱟᱜ ᱜᱮᱭᱟ, ᱪᱮᱫ ᱛᱟᱭ ᱦᱮᱸᱫᱮᱭᱟ? ᱩᱵ, ᱩᱵ᱾ ᱮᱱᱠᱷᱟᱱ ᱵᱚᱸᱜᱟ ᱵᱩᱨᱩ ᱤᱞ ᱟᱨ ᱩᱵ ᱠᱚ ᱡᱚᱢᱮᱜᱼᱟ ᱪᱮ ᱵᱟᱝᱟ? ᱟᱪᱪᱷᱟ, ᱦᱮᱸᱭᱟ᱾ ᱦᱮᱸ? ᱩᱱᱠᱩ ᱵᱚᱸᱜᱟ ᱛᱚᱵᱮ ᱪᱮᱫ ᱞᱮᱠᱟ ᱠᱚ ᱤᱡᱮᱜᱼᱟ? ᱮᱭᱟ, ᱵᱚᱸᱜᱟ ᱤᱡ ᱫᱚ ᱵᱟᱠᱚ ᱧᱩᱛᱩᱢ ᱫᱚ, ᱢᱮᱱᱟᱠᱚ ᱱᱚᱣᱟ ᱫᱚ ᱛᱩᱭᱩ ᱤᱡ ᱠᱟᱱᱟ, ᱟᱫᱚ ᱚᱱᱟ ᱫᱚ ᱵᱷᱩᱨᱩ ᱥᱩᱫᱽᱨᱩ ᱫᱷᱟᱨᱟ ᱠᱚ ᱤᱡᱟ, ᱚᱱᱟ ᱯᱚᱛᱟᱣ ᱵᱩᱨᱩᱥ ᱞᱮᱠᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱡᱚᱠᱷᱚᱱ ᱦᱟᱸᱜ ᱚᱸᱰᱮ ᱜᱮ ᱵᱟᱞᱮ ᱥᱤᱧ ᱵᱟᱞᱮ ᱠᱷᱚᱱ ᱛᱮᱠᱚ ᱯᱚᱨᱟᱪᱤᱛ ᱮᱱᱟ᱾ ᱦᱳᱭ᱾ ᱚᱸᱰᱮ ᱠᱷᱚᱱ ᱜᱮ ᱵᱮᱱᱟᱣ ᱮᱱᱟ ᱥᱟᱨᱱᱟ ᱫᱷᱚᱨᱚᱢ ᱨᱮᱭᱟᱜ ᱡᱟᱦᱮᱨ ᱜᱟᱲ᱾ ᱡᱟᱦᱮᱨ ᱜᱟᱲ᱾ ᱵᱚᱸᱜᱟ ᱵᱩᱨᱩ ᱦᱚᱸ ᱵᱟᱦᱟ ᱠᱚ ᱵᱚᱸᱜᱟ ᱟᱫ ᱠᱚᱛᱮ, ᱦᱮᱸ, ᱟᱠᱚ ᱦᱚᱸᱠᱚ ᱵᱟᱦᱟᱭᱮᱱᱟ᱾ ᱦᱳᱭ᱾ ᱯᱟᱯ ᱠᱷᱚᱱ ᱫᱚᱠᱚ ᱯᱚᱨᱟᱪᱤᱛ ᱞᱮᱱᱟ᱾ ᱟᱪᱪᱷᱟ, ᱟᱪᱪᱷᱟ᱾ ᱟᱫᱚ ᱵᱚᱠᱚᱧ, ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱨᱱᱟ ᱫᱷᱚᱨᱚᱢ ᱨᱮ ᱡᱟᱦᱮᱨ ᱜᱟᱲ᱾ ᱦᱳᱭ᱾ ᱚᱸᱰᱮ ᱠᱷᱚᱱ ᱜᱮ ᱮᱛᱚᱦᱚᱵ ᱮᱱᱟ ᱟᱵᱚ ᱥᱟᱶᱛᱟ ᱨᱮ ᱵᱟᱦᱟ ᱯᱟᱨᱟᱵᱽ᱾ ᱦᱮᱸ᱾ ᱟᱫᱚ ᱟᱵᱚ ᱫᱚ ᱱᱟᱦᱟᱜ ᱫᱩᱫᱷᱤ ᱱᱟᱹᱲᱤ ᱛᱮ ᱵᱟᱝ ᱵᱚᱱ ᱛᱚᱞᱮᱜᱼᱟ, ᱛᱚᱞᱮᱜᱼᱟ ᱵᱚᱱ ᱯᱮ ᱠᱤᱭᱟᱹ ᱥᱩᱛᱟᱹᱢ ᱛᱮ᱾ ᱟᱪᱪᱷᱟ᱾ ᱟᱫᱚ ᱡᱚᱠᱷᱚᱱ ᱟᱠᱚ ᱵᱚᱸᱜᱟ ᱵᱩᱨᱩ ᱵᱟᱦᱟ ᱮᱢ ᱠᱟᱛᱮ, ᱦᱳᱭ, ᱟᱠᱚ ᱦᱚᱸᱠᱚ ᱵᱟᱦᱟ ᱞᱮᱱᱛᱮ ᱯᱟᱯ ᱠᱷᱚᱱ ᱠᱚ ᱯᱚᱨᱟᱪᱤᱛ ᱞᱮᱱᱟ᱾ ᱦᱮᱸ᱾ ᱟᱨ ᱚᱱᱟ ᱨᱮᱜᱮ ᱱᱤᱛᱚᱜ ᱦᱚᱸ ᱟᱵᱚ ᱥᱟᱶᱛᱟ ᱨᱮ ᱠᱟᱛᱷᱟ ᱫᱚ ᱛᱟᱦᱮᱸᱭᱮᱱᱟ᱾ ᱦᱳᱭ᱾ ᱢᱤᱫ ᱠᱚᱲᱟ ᱟᱨ ᱢᱤᱫ ᱠᱩᱲᱤ ᱡᱚᱠᱷᱚᱱ ᱠᱤᱱ ᱵᱟᱯᱞᱟᱜ ᱠᱟᱱᱟ, ᱦᱮᱸ, ᱛᱤᱱ ᱵᱷᱳᱨ ᱟᱹᱣᱨᱤ ᱠᱤᱱ ᱵᱟᱦᱟ ᱥᱟᱦᱟᱜᱼᱟ, ᱦᱳᱭ, ᱵᱟᱝ ᱛᱤᱱ ᱵᱷᱳᱨ ᱟᱹᱣᱨᱤ ᱠᱤᱱ ᱤᱛᱩᱫ ᱥᱤᱸᱫᱩᱨᱚᱜᱼᱟ, ᱦᱮᱸ, ᱩᱱ ᱵᱷᱳᱨ ᱟᱵᱚ ᱥᱟᱶᱛᱟ, ᱟᱵᱚ ᱥᱚᱢᱟᱡᱽ ᱩᱱᱠᱤᱱ ᱫᱚ ᱯᱟᱯ ᱨᱮᱜᱮ ᱞᱮᱠᱷᱟᱭᱮᱫ ᱠᱤᱱᱟᱭ᱾ ᱟᱪᱪᱷᱟ, ᱟᱪᱪᱷᱟ᱾ ᱵᱟᱹᱲᱤᱡ ᱜᱮ ᱢᱚᱱᱮ ᱠᱤᱱᱟᱭ᱾ ᱦᱳᱭ᱾ ᱚᱱᱟ ᱨᱮᱜᱮ ᱵᱟᱝ ᱵᱟᱦᱟ ᱥᱟᱦᱟ ᱠᱤᱱ ᱫᱚ, ᱦᱮᱸ, ᱵᱟᱝ ᱤᱛᱩᱫ ᱥᱤᱸᱫᱩᱨ ᱠᱤᱱ ᱫᱚ, ᱦᱳᱭ, ᱱᱤᱛᱚᱜ ᱟᱵᱚ ᱥᱟᱨᱱᱟ ᱥᱟᱶᱛᱟ ᱨᱮᱱᱟᱜ ᱞᱮᱜ ᱞᱟᱹᱠᱛᱤᱭᱟᱱ ᱠᱟᱹᱢᱤ ᱨᱮᱫᱚ ᱵᱟᱝ ᱵᱚᱱ ᱞᱟᱹᱠᱛᱤ ᱞᱚᱲᱟᱭᱮᱫ ᱠᱚᱣᱟ᱾ ᱟᱪᱪᱷᱟ, ᱡᱩᱫᱤ ᱱᱚᱣᱟ ᱡᱟᱛᱨᱟ ᱛᱟᱞᱟ ᱠᱷᱚᱱᱟᱜ ᱤᱛᱩᱫ ᱠᱟᱛᱮ ᱢᱤᱫᱴᱟᱝ ᱠᱚᱲᱟᱭ ᱤᱫᱤᱭᱮ ᱠᱷᱟᱱ ᱢᱟ ᱜᱟᱱᱚᱜ ᱜᱮᱭᱟ᱾ ᱚᱱᱠᱟ ᱫᱚ ᱵᱟᱭ ᱜᱟᱱᱚᱜᱼᱟ᱾ ᱚᱸᱰᱮ ᱫᱚ ᱢᱚᱬᱮ ᱦᱚᱲ ᱫᱚᱠᱚ ᱛᱟᱦᱮᱱᱟ᱾ ᱱᱚᱰᱮ ᱫᱚ ᱢᱚᱬᱮ ᱦᱚᱲ ᱠᱷᱚᱱ ᱦᱚᱸᱠᱚ ᱵᱤᱥᱛᱤᱜ ᱠᱟᱱ ᱫᱚ᱾ 100 ᱜᱟᱱ ᱠᱷᱚᱱ ᱦᱚᱸᱠᱚ ᱵᱤᱥᱛᱤᱜ ᱠᱟᱱᱟ᱾ ᱱᱚᱰᱮ ᱢᱟ ᱜᱟᱱᱚᱜ ᱫᱚᱨᱠᱟᱨ᱾ ᱵᱟᱝᱟ, ᱟᱵᱚᱣᱟᱜ ᱡᱟᱦᱟᱸ ᱞᱮᱠᱟ ᱞᱮᱜ ᱞᱟᱹᱠᱛᱤ ᱢᱮᱱᱟᱜᱼᱟ, ᱚᱱᱟ ᱞᱮᱠᱟ ᱠᱟᱛᱮ ᱵᱟᱯᱞᱟᱜ ᱦᱩᱭᱩᱜᱼᱟ ᱪᱮ? ᱡᱚᱲ ᱚᱡᱚᱜ ᱡᱟᱯᱟᱜ ᱡᱟᱦᱟᱱᱟᱜ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱡᱚᱠᱷᱚᱱ ᱵᱟᱯᱞᱟ ᱦᱚᱸᱠᱚ ᱵᱟᱯᱞᱟ ᱞᱮᱱᱟ, ᱯᱟᱯ ᱠᱷᱚᱱ ᱦᱚᱸᱠᱚ ᱯᱚᱨᱟᱪᱤᱛ ᱮᱱᱟ᱾ ᱦᱳᱭ᱾ ᱟᱫᱚ ᱟᱹᱜᱤᱞ ᱠᱟᱞ ᱨᱮ ᱱᱚᱜᱼᱚᱭ ᱱᱚᱝᱠᱟ ᱵᱚᱭᱦᱟ ᱵᱚᱭᱦᱟ ᱠᱚ ᱵᱟᱯᱞᱟ ᱞᱮᱱ ᱠᱷᱟᱹᱛᱤᱨ ᱛᱮᱜᱮ, ᱦᱮᱸ, ᱱᱤᱛᱚᱜ ᱦᱚᱸ ᱟᱵᱚᱨᱮᱱ ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ, ᱦᱳᱭ, ᱵᱚᱭᱦᱟ ᱥᱟᱹᱜᱟᱹᱭ ᱛᱟᱦᱮᱱ ᱨᱮᱦᱚᱸ, ᱦᱮᱸ, ᱟᱭᱳ ᱵᱟᱵᱟ ᱜᱮᱵᱚᱱ ᱧᱩᱛᱩᱢᱮᱫ ᱠᱤᱱᱟ, ᱦᱳᱭ, ᱵᱟᱝ ᱵᱩᱰᱷᱟᱹ ᱵᱩᱲᱦᱤ ᱜᱮᱵᱚᱱ ᱧᱩᱛᱩᱢᱮᱫ ᱠᱤᱱᱟ᱾ ᱧᱩᱛᱩᱢᱮᱫ᱾ ᱟᱪᱪᱷᱟ, ᱦᱮᱸᱭᱟ᱾ ᱦᱮᱸ? ᱚᱱᱠᱟ ᱠᱷᱟᱱ ᱢᱟ ᱤᱧ ᱨᱮᱱ ᱢᱟ ᱵᱟᱱᱟᱨ ᱠᱩᱲᱤ ᱜᱤᱫᱽᱨᱟᱹ᱾ ᱦᱮᱸ᱾ ᱦᱩᱰᱤᱧᱤᱡ ᱫᱚ ᱟᱢ ᱵᱟᱵᱟ ᱧᱩᱛᱩᱢᱮᱢ᱾ ᱦᱩᱰᱤᱧᱤᱡ? ᱢᱟᱨᱟᱝᱤᱡ ᱢᱟ ᱟᱢ ᱟᱭᱳᱢ ᱧᱩᱛᱩᱢ ᱟᱠᱟᱫᱮ ᱫᱚ᱾ ᱦᱳᱭ, ᱦᱳᱭ, ᱦᱳᱭ᱾ ᱮᱭᱟ, ᱦᱩᱰᱤᱧᱤᱡ ᱫᱚ ᱟᱢ ᱵᱟᱵᱟ ᱧᱩᱛᱩᱢ᱾ ᱵᱟᱝᱟ, ᱢᱤᱫ ᱠᱚᱲᱟ ᱟᱨ ᱢᱤᱫ ᱠᱩᱲᱤ ᱜᱤᱫᱽᱨᱟᱹ ᱠᱤᱱ ᱦᱩᱭ ᱞᱮᱱᱠᱷᱟᱱ᱾ ᱢᱤᱫ ᱠᱚᱲᱟ ᱟᱨ ᱢᱤᱫ ᱠᱩᱲᱤ᱾ ᱢᱤᱫ ᱠᱚᱲᱟ ᱟᱨ ᱢᱤᱫ ᱠᱩᱲᱤ᱾ ᱵᱟᱠᱚ ᱦᱩᱭᱩᱜᱼᱟ ᱯᱟᱞᱮ ᱛᱟᱞᱟ᱾ ᱦᱮᱸ᱾ ᱟᱹᱰᱤ ᱫᱷᱟᱣ ᱤᱧ ᱪᱮᱥᱴᱟ ᱵᱷᱟᱜᱟᱣ ᱮᱱᱟ, ᱵᱟᱠᱚ ᱦᱩᱭ ᱞᱮᱱᱟ ᱱᱤᱛ ᱫᱷᱟᱹᱨᱤᱡ᱾ ᱪᱮᱫ ᱞᱮᱠᱟ ᱨᱮ? ᱞᱟᱹᱭᱟᱢ ᱠᱟᱹᱱᱟᱹᱧ, ᱪᱟᱸᱫᱚ ᱜᱟᱱᱦᱟᱜ ᱯᱤᱪᱷᱤ ᱤᱧ ᱵᱟᱹᱦᱩᱧ ᱫᱟᱞ ᱠᱮᱫᱮᱭᱟ᱾ ᱟᱪᱪᱷᱟ᱾ ᱮᱱ ᱨᱮᱦᱚᱸ ᱠᱚᱲᱟ ᱜᱤᱫᱽᱨᱟᱹ ᱢᱟ ᱵᱟᱠᱚ ᱦᱩᱭ ᱞᱮᱱ ᱫᱚ᱾ ᱟᱪᱪᱷᱟ, ᱦᱚᱨᱤᱵᱚᱞᱮᱢ ᱢᱮᱱ ᱞᱮᱜᱼᱟ ᱪᱮ ᱵᱟᱝᱟ? ᱦᱚᱨᱤᱵᱚᱞ ᱫᱚ ᱵᱟᱹᱧ ᱢᱮᱱ ᱟᱠᱟᱫᱟ᱾ ᱮᱱ ᱮᱲᱮᱢ ᱵᱷᱩᱞ ᱠᱮᱜᱼᱟ᱾ ᱦᱚᱨᱤᱵᱚᱞ ᱢᱮᱱ ᱯᱟᱲᱟᱣᱟ᱾ ᱫᱟᱞ ᱯᱤᱪᱷᱤ ᱦᱚᱨᱤᱵᱚᱞ ᱢᱮ, ᱦᱚᱨᱤᱵᱚᱞᱚ, ᱦᱚᱨᱤᱵᱚᱞ, ᱦᱚᱨᱤ᱾ ᱦᱚᱨᱤᱵᱚᱞᱚ, ᱦᱚᱨᱤᱵᱚᱞ, ᱦᱚᱨᱤ᱾ ᱦᱮᱸ? ᱮᱱᱠᱷᱟᱱ ᱡᱟᱦᱟᱸ ᱥᱮᱫ ᱠᱷᱚᱱ ᱜᱮᱠᱚ ᱦᱚᱨᱤᱵᱚᱞᱚ ᱦᱤᱡᱩᱜᱼᱟ ᱵᱟᱪᱮ᱾ ᱦᱮᱸ᱾ ᱚᱱᱟ ᱴᱷᱤᱠᱟᱹ ᱦᱚᱨᱤᱵᱚᱞ ᱧᱟᱢ ᱢᱮᱱ ᱠᱮᱜᱼᱟᱹᱧ᱾ ᱦᱩᱭᱩᱜᱼᱟ᱾ ᱮᱱ ᱦᱚᱸᱭᱟ᱾ ᱦᱮᱸ? ᱛᱟᱭᱚᱢ ᱛᱮ ᱚᱱᱮ ᱢᱤᱫ ᱫᱷᱟᱣᱮᱢ ᱵᱷᱩᱞ ᱞᱮᱠᱷᱟᱱ, ᱦᱮᱸ᱾ ᱢᱤᱫ ᱫᱷᱟᱣᱮᱢ ᱵᱟᱹᱲᱤᱡ ᱞᱮᱠᱷᱟᱱ ᱞᱟᱹᱞᱟᱹᱭ ᱦᱚᱲ ᱟᱹᱰᱤ ᱜᱟᱱ ᱠᱚ ᱚᱰᱚᱠᱚᱜᱼᱟ᱾ ᱟᱹᱰᱤ ᱜᱟᱱ᱾ ᱛᱟᱭᱚᱢ ᱛᱤᱧ ᱵᱟᱰᱟᱭ ᱧᱟᱢ ᱠᱮᱜᱼᱟ, ᱦᱮᱸ? ᱤᱧ ᱵᱟᱹᱦᱩ ᱫᱚ ᱢᱟᱲᱟᱝ ᱨᱮ ᱪᱮᱞᱮᱱ ᱨᱤᱫ ᱫᱟᱹᱞᱮ ᱡᱚᱢ ᱞᱮᱜᱼᱟ᱾ ᱟᱨ ᱠᱚ ᱞᱟᱹᱭᱟ, ᱨᱤᱫ ᱫᱟᱹᱞ ᱡᱟᱦᱟᱸᱭ ᱵᱟᱹᱦᱩ ᱠᱩᱲᱤ ᱡᱚᱢ ᱟᱠᱟᱭ, ᱩᱱᱤ ᱨᱮᱱ ᱫᱚ ᱠᱚᱲᱟ ᱜᱤᱫᱽᱨᱟᱹ ᱫᱚ ᱢᱚᱴᱮ ᱵᱟᱠᱚ ᱦᱩᱭᱩᱜᱼᱟ᱾ ᱵᱟᱠᱚ ᱦᱩᱭᱩᱜᱼᱟ᱾ ᱦᱚᱸ᱾ ᱟᱨ ᱠᱩᱲᱤ ᱟᱨᱦᱚᱸ ᱢᱤᱫᱴᱟᱝ ᱠᱚ ᱵᱷᱩᱞᱮᱜᱼᱟ᱾ ᱪᱮᱫ? ᱵᱩᱨᱩ ᱦᱟᱨᱟ ᱠᱚᱠᱚ ᱪᱟᱞᱟᱜ ᱠᱟᱱᱟ᱾ ᱦᱮᱸ᱾ ᱚᱠᱚᱭ ᱥᱟᱠᱟᱢ ᱫᱟᱹᱛᱟᱹᱣᱱᱤ ᱟᱹᱜᱩ ᱢᱟᱠᱚ ᱪᱟᱞᱟᱜ ᱠᱟᱱ ᱜᱮᱭᱟ᱾ ᱪᱟᱞᱟᱜ ᱠᱟᱱᱟ ᱠᱚ᱾ ᱚᱠᱚᱭ ᱥᱟᱠᱟᱢᱮ ᱧᱟᱢ ᱠᱮᱫ ᱠᱷᱟᱱ ᱥᱟᱠᱟᱢ ᱜᱮ ᱞᱚᱲᱚᱝ ᱞᱚᱲᱚᱝ ᱮ ᱟᱹᱜᱩ ᱠᱮᱜᱼᱟ᱾ ᱦᱚᱸ᱾ ᱟᱨ ᱚᱠᱚᱭ ᱫᱟᱹᱛᱟᱹᱣᱱᱤ ᱧᱟᱢ ᱠᱮᱫ ᱠᱷᱟᱱᱮ ᱫᱟᱹᱛᱟᱹᱣᱱᱤ ᱥᱩᱢᱩᱝ ᱮ ᱟᱹᱜᱩ ᱠᱮᱜᱼᱟ᱾ ᱟᱫᱚ? ᱚᱱᱠᱟ ᱫᱚ ᱵᱟᱭ ᱜᱟᱱᱚᱜᱼᱟ, ᱚᱱᱟ ᱫᱚ ᱛᱚᱞ ᱢᱤᱫ ᱠᱟᱛᱮ ᱠᱚ ᱟᱹᱜᱩᱭᱟ᱾ ᱚᱦᱚ, ᱢᱤᱫ ᱴᱷᱮᱱ ᱥᱟᱠᱟᱢ ᱠᱚ ᱫᱟᱹᱛᱟᱹᱣᱱᱤ ᱠᱚ᱾ ᱦᱮᱸ, ᱮᱱᱠᱷᱟᱱ ᱠᱚᱲᱟ ᱜᱤᱫᱽᱨᱟᱹ ᱦᱚᱸᱠᱚ ᱦᱩᱭᱩᱜᱼᱟ, ᱠᱩᱲᱤ ᱜᱤᱫᱽᱨᱟᱹ ᱦᱚᱸ᱾ ᱟᱪᱪᱷᱟ, ᱡᱩᱫᱤ ᱢᱤᱫᱴᱟᱝ ᱵᱟᱹᱦᱩ ᱠᱩᱲᱤ ᱮᱠᱷᱮᱱ ᱥᱟᱠᱟᱢᱮ ᱟᱹᱜᱩᱭᱟ? ᱮᱱᱠᱷᱟᱱ ᱮᱠᱮᱱ ᱠᱩᱲᱤ ᱜᱤᱫᱽᱨᱟᱹ᱾ ᱮᱠᱷᱮᱱ ᱠᱩᱲᱤ? ᱦᱮᱸ᱾ ᱡᱩᱫᱤ ᱮᱠᱷᱮᱱ ᱫᱟᱹᱛᱟᱹᱣᱱᱤ ᱟᱹᱜᱩᱭᱟ? ᱮᱱᱠᱷᱟᱱ ᱮᱠᱮᱱ ᱠᱚᱲᱟ ᱜᱤᱫᱽᱨᱟᱹ᱾ ᱚᱦᱚ, ᱚᱱᱮ ᱚᱸᱰᱮ ᱠᱚᱲᱚ ᱫᱚ ᱢᱮᱱᱟᱜᱼᱟ᱾ ᱜᱟᱯᱟ ᱥᱮᱱ ᱠᱟᱛᱮ ᱟᱢ ᱵᱟᱹᱦᱩ ᱠᱩᱞᱤᱭᱮᱢ ᱥᱮ ᱯᱟᱪᱮ ᱮᱠᱮᱱ ᱥᱟᱠᱟᱢ ᱜᱮ ᱟᱹᱜᱩ ᱞᱮᱜᱼᱟᱭ ᱪᱮ? ᱴᱷᱤᱠ ᱜᱮᱭᱟ, ᱨᱩᱣᱟᱹᱲ ᱵᱟᱲᱟᱭ ᱵᱚ ᱨᱩᱣᱟᱹᱲ ᱢᱟ᱾ ᱥᱮᱱ ᱛᱟᱨᱟᱧ ᱠᱩᱞᱤᱭᱮᱭᱟ᱾ ᱦᱚᱸ ᱫᱚ, ᱡᱚᱠᱷᱚᱱ ᱦᱚᱯᱚᱱ ᱢᱟᱹᱭ ᱦᱚᱸᱠᱚ ᱵᱟᱲᱟᱭ ᱞᱮᱜᱼᱟ, ᱦᱳᱭ᱾ ᱛᱤᱱ ᱵᱷᱳᱨ ᱟᱵᱚ ᱯᱟᱯ ᱠᱷᱚᱱ ᱟᱹᱣᱨᱤ ᱵᱚᱱ ᱯᱚᱨᱟᱪᱤᱛᱚᱜᱼᱟ, ᱦᱳᱭ᱾ ᱛᱤᱱ ᱵᱷᱳᱨ ᱟᱵᱚ ᱫᱚ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱮᱸ᱾ ᱩᱱ ᱵᱷᱳᱨ ᱫᱚ ᱵᱤᱨ ᱵᱩᱨᱩ ᱥᱮᱸᱫᱽᱨᱟ ᱠᱟᱨᱠᱟ ᱨᱮ ᱱᱚᱝᱠᱟ ᱜᱮ ᱠᱩᱞ ᱵᱟᱱᱟ ᱴᱷᱮᱱ ᱫᱚᱵᱚᱱ ᱦᱟᱵᱚᱲᱚᱜᱼᱟ᱾ ᱦᱟᱵᱚᱲᱚᱜᱼᱟ᱾ ᱟᱫᱚ ᱚᱱᱟ ᱨᱮᱜᱮ ᱦᱚᱯᱚᱱ ᱢᱟᱹᱭ ᱠᱚ ᱴᱷᱟᱹᱣᱠᱟᱹ ᱞᱮᱜᱼᱟ, ᱦᱮᱸ᱾ ᱟᱵᱚ ᱫᱚ ᱵᱤᱨ ᱵᱩᱨᱩ ᱥᱮᱸᱫᱽᱨᱟ ᱠᱟᱨᱠᱟ ᱫᱚ ᱵᱟᱝ ᱵᱚᱱ ᱫᱟᱬᱟᱱᱟ᱾ ᱵᱟᱝ᱾ ᱡᱚᱠᱷᱚᱱ ᱵᱷᱳᱨ ᱟᱵᱚ ᱢᱟᱨᱟᱝ ᱵᱩᱨᱩ ᱡᱟᱦᱮᱨ ᱟᱭᱳ ᱟᱹᱣᱨᱤ ᱵᱚᱱ ᱯᱟᱱᱛᱮ ᱧᱟᱢ ᱠᱤᱱᱟ, ᱦᱳᱭ᱾ ᱡᱚᱠᱷᱚᱱ ᱵᱷᱳᱨ ᱟᱵᱚ ᱯᱟᱯ ᱠᱷᱚᱱ ᱟᱹᱣᱨᱤ ᱵᱚᱱ ᱯᱚᱨᱟᱪᱤᱛᱚᱜᱼᱟ, ᱩᱱ ᱵᱷᱳᱨ ᱵᱤᱨ ᱵᱩᱨᱩ ᱥᱮᱸᱫᱽᱨᱟ ᱠᱟᱨᱠᱟ ᱵᱟᱝ ᱵᱚᱱ ᱪᱟᱞᱟᱜᱼᱟ᱾ ᱵᱟᱝᱟ᱾ ᱚᱱᱟ ᱨᱮᱜᱮ ᱦᱚᱯᱚᱱ ᱢᱚᱬᱮ ᱟᱜ ᱫᱚᱠᱚ ᱛᱚᱞ ᱫᱚᱦᱚ ᱪᱷᱟᱸᱫᱟ ᱫᱚᱦᱚ ᱞᱮᱜᱼᱟ᱾ ᱦᱮᱸ᱾ ᱵᱚᱸᱜᱟ ᱵᱩᱨᱩ ᱵᱟᱦᱟ ᱠᱚ ᱵᱚᱸᱜᱟ ᱦᱟᱴ ᱠᱚ ᱛᱟᱭᱱᱚᱢ, ᱦᱳᱭ᱾ ᱫᱚᱥᱟᱨ ᱦᱤᱞᱳᱜ ᱟᱜ ᱨᱟᱲᱟ ᱠᱟᱛᱮ ᱮᱱᱟᱝ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱣ ᱞᱮᱱᱟ᱾ ᱟᱪᱪᱷᱟ᱾ ᱟᱨ ᱟᱵᱚ ᱦᱚᱸ ᱵᱟᱦᱟ ᱫᱚᱥᱟᱨ ᱦᱤᱞᱳᱜ ᱜᱮ ᱟᱜ ᱨᱟᱲᱟ ᱠᱟᱛᱮ ᱵᱤᱨ ᱵᱩᱨᱩ ᱥᱮᱸᱫᱽᱨᱟ ᱠᱟᱨᱠᱟ ᱫᱚᱵᱚᱱ ᱪᱟᱞᱟᱜ ᱠᱟᱱᱟ᱾ ᱪᱟᱞᱟᱜ ᱠᱟᱱᱟ᱾ ᱟᱫᱚ ᱚᱱᱠᱟ ᱜᱮ ᱟᱵᱚ ᱥᱟᱶᱛᱟ ᱨᱮ ᱦᱩᱭ ᱞᱮᱱᱟ, ᱢᱤᱫ ᱱᱟᱣᱟ ᱵᱟᱯᱞᱟ ᱠᱚᱲᱟ ᱡᱚᱠᱷᱚᱱ ᱱᱚᱝᱠᱟ ᱜᱮ ᱵᱤᱨ ᱵᱩᱨᱩ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ, ᱟᱫᱚ ᱩᱱ ᱵᱮᱲᱟ ᱟᱹᱠᱤᱱ ᱛᱤᱨᱤ ᱯᱩᱨᱩᱥ ᱚᱠᱟ ᱞᱮᱠᱟ ᱠᱤᱱ ᱜᱟᱯᱟᱞᱢᱟᱨᱟᱜ ᱠᱟᱱᱟ, ᱦᱳᱭ᱾ ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜᱼᱟ᱾ ᱢᱮᱱᱟᱜᱼᱟ᱾ ᱟᱪᱪᱷᱟ, ᱟᱪᱪᱷᱟ᱾ ᱟᱹᱠᱤᱱ ᱛᱤᱨᱤ ᱯᱩᱨᱩᱥ ᱠᱤᱱ ᱜᱟᱯᱟᱞᱢᱟᱨᱟᱜ ᱠᱟᱱᱟ᱾ ᱦᱮᱸ᱾ ᱮᱜᱳ, ᱥᱮᱸᱫᱽᱨᱟ ᱵᱤᱨ ᱛᱮ ᱥᱮᱸᱫᱽᱨᱟ ᱢᱟᱠᱚ ᱪᱟᱞᱟᱜ ᱠᱟᱱᱟ᱾ ᱦᱳᱭ᱾ ᱟᱨ ᱤᱧ ᱦᱚᱸ ᱥᱮᱸᱫᱽᱨᱟ ᱵᱤᱨ ᱛᱮ ᱥᱮᱸᱫᱽᱨᱟᱧ ᱪᱟᱞᱟᱜᱼᱟ᱾ ᱟᱪᱪᱷᱟ᱾ ᱢᱮᱱᱠᱷᱟᱱ ᱟᱡ ᱵᱟᱹᱦᱩ ᱩᱱ ᱵᱮᱲᱟᱭ ᱢᱟᱱᱟ ᱨᱩᱣᱟᱹᱲᱮ ᱠᱟᱱᱟ᱾ ᱦᱳᱭ᱾ ᱮᱜᱳ, ᱟᱢ ᱫᱚ ᱥᱮᱸᱫᱽᱨᱟ ᱵᱤᱨ ᱛᱮᱢ ᱟᱞᱚᱣᱟ᱾ ᱟᱞᱚ᱾ ᱵᱚᱨᱚᱝ ᱥᱤᱢ ᱥᱟᱺᱰᱤ ᱛᱟᱱᱟᱜ ᱵᱚᱱ ᱡᱚᱢᱮᱭᱟ ᱜᱚ᱾ ᱥᱤᱢ ᱥᱟᱺᱰᱤ ᱡᱚᱢ ᱠᱟᱛᱷᱟ ᱫᱚ ᱵᱟᱝᱟ᱾ ᱪᱮᱫ ᱮ ᱢᱮᱱᱟ, ᱩᱱᱟᱹᱜ ᱢᱟᱨᱟᱝ ᱯᱚᱞᱚᱢ ᱨᱮ ᱮᱠᱞᱟ ᱫᱚ ᱜᱚ ᱚᱠᱟ ᱞᱮᱠᱟᱧ ᱜᱤᱛᱤᱡᱼᱟ? ᱚᱱᱟ ᱠᱟᱛᱷᱟ ᱦᱚᱸ ᱵᱟᱝ ᱠᱟᱱᱟ᱾ ᱟᱪᱪᱷᱟ᱾ ᱟᱫᱚ ᱢᱟᱱᱟ ᱜᱮ ᱢᱟᱱᱟ ᱨᱩᱣᱟᱹᱲᱮ ᱠᱟᱱᱟᱭ᱾ ᱦᱳᱭ᱾ ᱥᱮᱸᱫᱽᱨᱟ ᱵᱤᱨ ᱛᱮᱢ ᱟᱞᱚᱣᱟ᱾ ᱟᱞᱚ᱾ ᱟᱪᱪᱷᱟ᱾ ᱢᱮᱱᱠᱷᱟᱱ ᱥᱮᱸᱫᱽᱨᱟ ᱨᱟᱹᱥᱠᱟᱹ ᱴᱷᱤᱠ ᱟᱠᱟᱱ ᱠᱚᱲᱟ, ᱦᱳᱭ, ᱟᱡ ᱵᱟᱹᱦᱩᱣᱟᱜ ᱢᱟᱱᱟ ᱠᱟᱛᱷᱟ ᱚᱠᱟ ᱞᱮᱠᱟ ᱨᱮ ᱵᱟᱝ ᱮ ᱟᱸᱡᱚᱢᱟ? ᱟᱫᱚ ᱟᱡ ᱵᱟᱹᱦᱩᱣᱟᱜ ᱢᱟᱱᱟ ᱠᱟᱛᱷᱟ ᱵᱟᱝ ᱟᱸᱡᱚᱢ ᱠᱟᱛᱮ ᱜᱮ ᱟᱡ ᱦᱚᱸ ᱥᱮᱸᱫᱽᱨᱟ ᱠᱚᱲᱟ ᱠᱚ ᱚᱰᱚᱠᱚᱜ ᱠᱟᱱ ᱠᱷᱟᱱ ᱥᱮᱸᱫᱽᱨᱟᱭ ᱥᱟᱯᱲᱟᱣ ᱩᱛᱟᱹᱨᱚᱜ ᱠᱟᱱᱟ᱾ ᱟᱫᱚ ᱩᱱ ᱵᱮᱲᱟ ᱪᱮᱫ ᱠᱷᱟᱹᱛᱤᱨ ᱛᱮ ᱟᱡ ᱵᱟᱹᱦᱩᱣᱟᱜ ᱫᱚ ᱥᱮᱸᱫᱽᱨᱟ ᱵᱤᱨ ᱵᱟᱭ ᱪᱟᱞᱟᱣ ᱦᱚᱪᱚᱣᱟᱭ ᱠᱟᱱᱟ? ᱟᱨ ᱪᱮᱫ ᱠᱷᱟᱹᱛᱤᱨ ᱛᱮ ᱱᱮᱛᱟᱨ ᱠᱚᱲᱟ ᱠᱚ ᱵᱚᱫᱢᱟᱥ ᱮᱱ ᱫᱚ ᱛᱟᱞᱟᱝ? ᱪᱮᱫ ᱞᱮᱠᱟ ᱨᱮ? ᱮᱭᱟ, ᱥᱮᱸᱫᱽᱨᱟ ᱧᱩᱛᱩᱢ ᱛᱮ ᱟᱜ ᱥᱟᱨᱮ ᱥᱟᱵ ᱟᱨ ᱪᱷᱩᱴᱠᱤ ᱟᱹᱜᱩᱭᱟᱭ, ᱵᱟᱢ ᱢᱟᱱᱟᱭᱮᱭᱟ? ᱢᱟᱱᱟᱭᱮᱭᱟ᱾ ᱢᱟᱱᱟᱭᱮᱭᱟ᱾ ᱟᱫᱚ ᱩᱱ ᱵᱮᱲᱟ ᱱᱟᱦᱟᱜ ᱪᱮᱫ ᱠᱷᱟᱹᱛᱤᱨ ᱛᱮ ᱥᱮᱸᱫᱽᱨᱟ ᱵᱤᱨ ᱵᱟᱭ ᱪᱟᱞᱟᱣ ᱦᱚᱪᱚᱣᱟᱭ ᱠᱟᱱᱟ? ᱟᱫᱚ ᱚᱠᱟ ᱞᱮᱠᱟᱱ ᱠᱟᱛᱷᱟᱭ ᱞᱟᱹᱭ ᱟᱸᱡᱚᱢᱟᱭ ᱠᱟᱱᱟ? ᱟᱪᱪᱷᱟ, ᱟᱪᱪᱷᱟ᱾ ᱟᱫᱚ ᱡᱚᱠᱷᱚᱱ ᱦᱟᱸᱜ ᱥᱮᱸᱫᱽᱨᱟ ᱚᱰᱚᱠ ᱩᱛᱟᱹᱨᱚᱜ ᱠᱟᱱ ᱵᱮᱲᱟ, ᱦᱮᱸ᱾ ᱟᱡ ᱵᱚᱦᱟ ᱫᱚᱭ ᱞᱟᱹᱭ ᱟᱸᱡᱚᱢᱟᱭ ᱠᱟᱱᱟ᱾ ᱦᱮᱸ᱾ ᱟᱪᱪᱷᱟ᱾ ᱮ ᱜᱚ, ᱢᱮᱛᱟᱭ ᱠᱟᱱᱟ, ᱛᱮᱦᱮᱧ ᱢᱟ ᱟᱹᱰᱤ ᱵᱟᱹᱲᱤᱡ ᱤᱧ ᱠᱩᱠᱢᱩ ᱠᱟᱱᱟ᱾ ᱦᱳᱭ᱾ ᱤᱧ ᱢᱟ ᱥᱟᱥᱟᱝ ᱥᱟᱹᱲᱤ ᱛᱤᱧ ᱵᱟᱸᱫᱮ ᱟᱠᱟᱱᱟ᱾ ᱦᱳᱭ᱾ ᱟᱢ ᱦᱚᱸ ᱵᱟᱦᱟ ᱢᱟᱞᱟ ᱛᱮᱜᱮᱢ ᱥᱟᱡᱟᱣ ᱟᱠᱟᱱᱟ᱾ ᱟᱪᱪᱷᱟ᱾ ᱟᱢ ᱫᱚ ᱟᱹᱛᱩ ᱵᱟᱦᱮᱨ ᱠᱷᱚᱱ ᱜᱮ ᱛᱤᱨᱭᱳ ᱚᱲᱟᱜ ᱦᱟᱛᱮ, ᱪᱩᱢᱟᱹᱲᱟ ᱦᱟᱛᱮ, ᱦᱳᱭ᱾ ᱞᱟᱸᱫᱟ ᱞᱟᱸᱫᱟ ᱛᱮᱜᱮ ᱥᱮᱸᱫᱽᱨᱟᱧ ᱵᱤᱫᱟᱹᱭᱮᱫ ᱢᱮᱭᱟ᱾ ᱦᱳᱭ᱾ ᱯᱟᱪᱷᱮ ᱫᱚ ᱱᱚᱣᱟ ᱠᱩᱠᱢᱩ ᱫᱚ ᱵᱟᱹᱲᱤᱡ ᱜᱮᱭᱟ᱾ ᱟᱪᱪᱷᱟ᱾ ᱚᱱᱟ ᱨᱮᱜᱮ ᱟᱢ ᱫᱚ ᱥᱮᱸᱫᱽᱨᱟ ᱵᱤᱨ ᱛᱮ ᱥᱮᱸᱫᱽᱨᱟ ᱪᱟᱞᱟᱜ ᱫᱚᱧ ᱢᱟᱱᱟᱭᱮᱫ ᱢᱮᱭᱟ᱾ ᱢᱟᱱᱟᱭᱮᱫ᱾ ᱟᱪᱪᱷᱟ, ᱟᱪᱪᱷᱟ᱾ ᱡᱚᱠᱷᱚᱱ ᱱᱚᱝᱠᱟᱱ ᱠᱟᱛᱷᱟᱭ ᱞᱟᱹᱭᱟᱫ ᱫᱮᱠᱷᱟᱱ, ᱦᱳᱭ᱾ ᱟᱡ ᱵᱟᱹᱦᱩᱣᱟᱜ ᱢᱟᱱᱟ ᱠᱟᱛᱷᱟ ᱟᱫᱚᱭ ᱟᱸᱡᱚᱢᱮᱜᱼᱟ᱾ ᱦᱮᱸ᱾ ᱟᱫᱚ ᱟᱡ ᱵᱟᱹᱦᱩᱣᱟᱜ ᱢᱟᱱᱟ ᱠᱟᱛᱷᱟ ᱟᱸᱡᱚᱢ ᱠᱟᱛᱮ, ᱟᱡ ᱫᱚ ᱥᱮᱸᱫᱽᱨᱟ ᱠᱚᱲᱟ ᱥᱮᱸᱫᱽᱨᱟ ᱵᱤᱨ ᱛᱮᱠᱚ ᱪᱟᱞᱟᱣᱮᱱ ᱨᱮᱦᱚᱸ, ᱦᱳᱭ᱾ ᱥᱮᱸᱫᱽᱨᱟ ᱵᱤᱨ ᱛᱮᱫᱚ ᱵᱟᱭ ᱪᱟᱞᱟᱣ ᱞᱮᱱᱟ᱾ ᱟᱪᱪᱷᱟ, ᱟᱪᱪᱷᱟ᱾ ᱟᱡ ᱠᱷᱚᱱ ᱦᱩᱰᱤᱧ ᱠᱚᱲᱟ ᱦᱚᱸ ᱥᱮᱸᱫᱽᱨᱟ ᱵᱤᱨ ᱛᱮ ᱪᱟᱞᱟᱣᱮᱱᱟᱭ᱾ ᱦᱳᱭ᱾ ᱢᱮᱱᱠᱷᱟᱱ ᱟᱡ ᱵᱟᱹᱦᱩᱣᱟᱜ ᱢᱟᱱᱟ ᱠᱟᱛᱷᱟ ᱟᱸᱡᱚᱢ ᱠᱟᱛᱮ ᱡᱚᱠᱷᱚᱱ ᱥᱮᱸᱫᱽᱨᱟ ᱵᱤᱨ ᱵᱟᱭ ᱪᱟᱞᱟᱣ ᱟᱠᱟᱱᱟ, ᱵᱟᱝ᱾ ᱟᱫᱚ ᱟᱡ ᱵᱟᱵᱟ ᱦᱮᱡ ᱠᱟᱛᱮ ᱚᱲᱟᱜ ᱨᱮ ᱧᱮᱞᱮ ᱠᱟᱱᱟᱭ᱾ ᱦᱳᱭ᱾ ᱡᱚᱛᱚ ᱠᱚᱲᱟ ᱥᱮᱸᱫᱽᱨᱟ ᱵᱤᱨ ᱛᱮᱢᱟ ᱠᱚ ᱪᱟᱞᱟᱣᱮᱱᱟ᱾ ᱦᱮᱸ᱾ ᱢᱮᱱᱠᱷᱟᱱ ᱢᱟᱨᱟᱝ ᱦᱚᱯᱚᱱ ᱫᱚ ᱪᱮᱫᱟᱜ ᱥᱮᱸᱫᱽᱨᱟ ᱵᱤᱨ ᱛᱮᱫᱚ ᱵᱟᱭ ᱪᱟᱞᱟᱣ ᱞᱮᱱᱟ? ᱟᱪᱪᱷᱟ᱾ ᱟᱪᱪᱷᱟ᱾ ᱟᱫᱚᱭ ᱠᱩᱞᱤᱭᱮ ᱠᱟᱱᱟ, ᱦᱳᱭ᱾ ᱵᱟᱹᱵᱩᱭ ᱢᱮᱛᱟᱭ ᱠᱟᱱᱟ, "ᱭᱟ, ᱡᱚᱛᱚ ᱠᱚᱲᱟ ᱜᱮ ᱥᱮᱸᱫᱽᱨᱟ ᱵᱤᱨ ᱛᱮᱢᱟ ᱠᱚ ᱪᱟᱞᱟᱣᱮᱱᱟ᱾ ᱦᱳᱭ᱾ ᱟᱢ ᱫᱚ ᱪᱮᱫ ᱠᱷᱟᱹᱛᱤᱨ ᱥᱮᱸᱫᱽᱨᱟ ᱵᱤᱨ ᱛᱮᱫᱚ ᱵᱟᱢ ᱪᱟᱞᱟᱣ ᱞᱮᱱᱟ?" ᱟᱪᱪᱷᱟ᱾ ᱵᱟᱹᱦᱩᱭ ᱮᱠᱞᱟᱜ ᱠᱟᱱ ᱫᱚ᱾ ᱵᱟᱹᱦᱩᱭ ᱮᱠᱞᱟᱜ ᱠᱟᱱᱟ ᱠᱟᱛᱷᱟ ᱫᱚ ᱵᱟᱝᱟ᱾ ᱟᱪᱪᱷᱟ, ᱟᱪᱪᱷᱟ᱾ ᱟᱫᱚᱭ ᱞᱟᱹᱭᱟᱭ ᱠᱟᱱᱟ, "ᱵᱟᱝᱟ, ᱦᱮᱸ᱾ ᱤᱧ ᱫᱚ ᱵᱟᱹᱦᱩ ᱜᱮ ᱢᱟᱱᱟ ᱠᱤᱫᱤᱧᱟᱭ᱾" ᱦᱳᱭ᱾ ᱟᱫᱚ ᱢᱮᱛᱟᱭ ᱠᱟᱱᱟ, "ᱮᱭᱟ, ᱦᱚᱞᱟ ᱢᱟᱦᱫᱮᱨᱮᱢ ᱵᱟᱯᱞᱟ ᱟᱠᱟᱱᱟ, ᱦᱮᱸ᱾ ᱱᱤᱛᱚᱜ ᱠᱷᱚᱱ ᱜᱮ ᱮᱨᱟᱦᱟᱜ ᱠᱟᱛᱷᱟᱢ ᱟᱸᱡᱚᱢᱮᱫ?" ᱟᱫᱚ? ᱠᱚᱲᱟ ᱫᱚ ᱢᱮᱛᱟᱭ ᱠᱟᱱᱟ, "ᱡᱚᱛᱚ ᱥᱮᱸᱫᱽᱨᱟ ᱵᱤᱨ ᱛᱮᱠᱚ ᱪᱟᱞᱟᱣᱮᱱᱟ᱾ ᱦᱮᱸ᱾ ᱟᱢ ᱫᱚ ᱠᱩᱲᱤᱭᱟᱜ ᱠᱟᱛᱷᱟ ᱛᱮ ᱪᱟᱞᱟᱣ ᱠᱟᱛᱮ ᱠᱩᱲᱤ ᱞᱮᱠᱟ ᱚᱲᱟᱜ ᱨᱮᱜᱮ ᱚᱵᱚᱨ ᱠᱚᱜ ᱢᱮ᱾" ᱟᱨ ᱵᱤᱞᱤ ᱢᱮ᱾ ᱵᱤᱞᱤ ᱠᱟᱛᱷᱟ ᱫᱚ ᱵᱟᱝᱟ᱾ ᱟᱫᱚ ᱚᱵᱚᱨ ᱠᱚᱜ ᱠᱷᱟᱱ᱾ ᱟᱫᱚ ᱚᱱᱠᱟᱭ ᱨᱩᱦᱤᱫ ᱮᱜᱮᱨᱮ ᱠᱟᱱ ᱠᱷᱟᱱ, ᱦᱮᱸ᱾ ᱟᱡ ᱵᱟᱵᱟᱣᱟᱜ ᱱᱚᱝᱠᱟᱱ ᱠᱟᱛᱷᱟ ᱟᱡᱟᱜ ᱢᱚᱱᱮ ᱡᱤᱣᱤ ᱨᱮᱫᱚ ᱵᱟᱭ ᱥᱟᱢᱵᱲᱟᱣ ᱞᱮᱫ ᱛᱮ, ᱟᱡ ᱦᱚᱸ ᱟᱫᱚ ᱟᱡ ᱵᱟᱹᱦᱩ ᱵᱟᱝ ᱞᱟᱹᱭ ᱦᱚᱴᱚ ᱠᱟᱛᱮ ᱜᱮ ᱥᱮᱸᱫᱽᱨᱟ ᱠᱚᱲᱟᱭ ᱠᱩᱫᱟᱹᱣ ᱤᱫᱤᱭᱮᱫ ᱠᱚᱣᱟ᱾ ᱟᱪᱪᱷᱟ᱾ ᱥᱮᱸᱫᱽᱨᱟ ᱠᱚᱲᱟ ᱢᱟ ᱠᱟᱞᱦᱟ ᱵᱟᱡᱽᱱᱟ ᱨᱩ ᱥᱟᱰᱮ ᱟᱛᱮ, ᱦᱮᱸ᱾ ᱥᱟᱠᱣᱟ ᱚᱨᱚᱝ ᱚᱨᱚᱝ ᱟᱛᱮ ᱜᱮ ᱥᱮᱸᱫᱽᱨᱟ ᱵᱤᱨ ᱛᱮᱠᱚ ᱚᱰᱚᱠ ᱢᱟᱲᱟᱝ ᱟᱠᱟᱱᱟ᱾ ᱟᱪᱪᱷᱟ᱾ ᱟᱫᱚ ᱡᱚᱠᱷᱚᱱ ᱥᱮᱸᱫᱽᱨᱟ ᱠᱚᱲᱟᱭ ᱠᱩᱫᱟᱹᱣᱮᱫ ᱠᱚᱣᱟ, ᱦᱮᱸ᱾ ᱟᱫᱚ ᱚᱠᱟ ᱞᱮᱠᱟ ᱥᱮᱸᱫᱽᱨᱟ ᱠᱚᱲᱟᱭ ᱠᱩᱫᱟᱹᱣ ᱟᱠᱟᱫ ᱠᱚᱣᱟ, ᱦᱳᱭ᱾ ᱚᱱᱟ ᱦᱚᱸ ᱟᱵᱚᱣᱟᱜ ᱱᱚᱣᱟ ᱟᱜ ᱨᱟᱲᱟ ᱥᱮᱨᱮᱧ ᱨᱮ ᱢᱮᱱᱟᱜᱼᱟ᱾ ᱦᱳᱭ᱾ ᱥᱮᱸᱫᱽᱨᱟ ᱠᱚᱲᱟᱭ ᱠᱩᱫᱟᱹᱣ ᱤᱫᱤᱭᱮᱫ ᱠᱚ ᱠᱷᱟᱱ, ᱦᱮᱸ᱾ ᱟᱠᱚᱣᱟᱜ ᱠᱟᱲᱦᱟ ᱵᱟᱡᱽᱱᱟ ᱥᱟᱠᱣᱟ ᱥᱟᱰᱮ ᱜᱮ ᱟᱡ ᱦᱚᱸᱭ ᱟᱛᱮᱱ ᱤᱫᱤᱭᱮᱫᱼᱟ᱾ ᱦᱳᱭ᱾ ᱯᱷᱳᱱ ᱠᱚᱫᱚ ᱵᱟᱭ ᱯᱷᱳᱱ ᱟᱠᱚ ᱠᱟᱱᱟ? ᱯᱷᱳᱱ ᱫᱚ ᱵᱟᱝᱟ᱾ ᱟᱫᱚ ᱡᱚᱠᱷᱚᱱ ᱟᱠᱚᱣᱟᱜ ᱠᱟᱲᱦᱟ ᱵᱟᱡᱽᱱᱟ ᱥᱟᱠᱣᱟ ᱥᱟᱰᱮ ᱜᱮ ᱟᱛᱮᱱ ᱤᱫᱤᱭᱮᱫᱼᱟᱭ, ᱦᱳᱭ᱾ ᱥᱮᱸᱫᱽᱨᱟ ᱠᱚᱲᱟ ᱚᱠᱟ ᱥᱮᱫ ᱠᱚ ᱪᱟᱞᱟᱣᱮᱱᱟ, ᱦᱮᱸ᱾ ᱚᱠᱟ ᱥᱮᱫ ᱫᱚ ᱵᱟᱝᱟ᱾ ᱵᱟᱝᱟ᱾ ᱟᱪᱪᱷᱟ, ᱟᱪᱪᱷᱟ᱾ ᱟᱨ ᱥᱮᱸᱫᱽᱨᱟ ᱵᱤᱨ ᱨᱮᱢᱟ ᱛᱟᱯᱟᱱ ᱜᱮ ᱡᱟᱭᱜᱟ ᱛᱟᱦᱮᱱᱟ, ᱦᱳᱭ᱾ ᱜᱤᱯᱤᱛᱤᱡ ᱡᱟᱭᱜᱟ ᱦᱚᱸ ᱛᱟᱦᱮᱱ ᱜᱮᱭᱟ᱾ ᱛᱟᱦᱮᱱᱟ᱾ ᱟᱫᱚ ᱥᱮᱸᱫᱽᱨᱟ ᱠᱚᱲᱟ ᱡᱚᱠᱷᱚᱱᱮ ᱠᱩᱫᱟᱹᱣ ᱟᱠᱟᱫ ᱠᱚᱣᱟ, ᱦᱮᱸ᱾ ᱟᱠᱚᱣᱟᱜ ᱠᱟᱲᱦᱟ ᱵᱟᱡᱽᱱᱟ ᱥᱟᱠᱣᱟ ᱥᱟᱰᱮ ᱟᱸᱡᱚᱢ ᱠᱟᱛᱮ ᱜᱮ, ᱦᱳᱭ᱾ ᱥᱮᱸᱫᱽᱨᱟ ᱠᱚᱲᱟ ᱫᱚ ᱚᱱᱟ ᱛᱟᱯᱟᱱᱜᱤ ᱡᱟᱭᱜᱟ ᱨᱮ ᱠᱩᱫᱟᱹᱣ ᱥᱮᱴᱮᱨ ᱟᱠᱟᱫ ᱠᱚᱣᱟᱭ᱾ ᱟᱪᱪᱷᱟ᱾ ᱟᱪᱪᱷᱟ, ᱟᱪᱪᱷᱟ᱾ ᱛᱟᱯᱟᱱᱜᱤ ᱡᱟᱭᱜᱟ ᱨᱮ ᱡᱚᱠᱷᱚᱱ ᱥᱮᱸᱫᱽᱨᱟ ᱠᱚᱲᱟ ᱠᱚ ᱧᱟᱯᱟᱢ ᱮᱱᱟ, ᱦᱮᱸ᱾ ᱟᱫᱚ ᱥᱤᱭᱟᱹᱲ ᱱᱟᱹᱭ ᱫᱷᱟᱨᱮ ᱨᱮ ᱫᱟᱠᱟ ᱡᱚᱢ ᱠᱟᱛᱮ ᱜᱮ, ᱦᱮᱸ᱾ ᱥᱮᱸᱫᱽᱨᱟ ᱠᱚᱲᱟ ᱥᱮᱸᱫᱽᱨᱟ ᱵᱤᱨ ᱛᱮᱫᱚ ᱠᱚ ᱨᱟᱠᱟᱵ ᱪᱟᱞᱟᱜ ᱞᱟᱹᱜᱤᱫ᱾ ᱟᱪᱪᱷᱟ᱾ ᱟᱫᱚ ᱥᱤᱭᱟᱹᱲ ᱱᱟᱹᱭ ᱫᱷᱟᱨᱮ ᱡᱚᱠᱷᱚᱱ ᱫᱟᱠᱟ ᱠᱚ ᱡᱚᱡᱚᱢ ᱠᱟᱱᱟ, ᱦᱳᱭ᱾ ᱟᱹᱠᱤᱱ ᱦᱚᱸ ᱵᱚᱭᱦᱟ ᱥᱩᱯᱩᱨ ᱥᱩᱯᱩᱨ ᱫᱩᱲᱩᱵ ᱠᱟᱛᱮ ᱜᱮ ᱫᱟᱠᱟ ᱠᱤᱱ ᱡᱚᱢᱮᱜᱼᱟ᱾ ᱦᱳᱭ᱾ ᱟᱪᱪᱷᱟ᱾ ᱟᱫᱚ ᱩᱱ ᱵᱮᱲᱟ ᱱᱟᱦᱟᱜ ᱩᱱᱤ ᱢᱟᱨᱟᱝ ᱠᱚᱲᱟ ᱫᱟᱠᱟ ᱯᱚᱴᱚᱢ ᱨᱟᱲᱟ ᱠᱟᱛᱮ, ᱦᱮᱸ᱾ ᱦᱩᱰᱤᱧ ᱵᱚᱭᱦᱟ ᱟᱫᱚ ᱚᱠᱟ ᱞᱮᱠᱟᱱ ᱠᱟᱛᱷᱟ ᱱᱟᱦᱟᱜ ᱮ ᱞᱟᱹᱭ ᱟᱸᱡᱚᱢᱟᱭ ᱠᱟᱱᱟ᱾ ᱟᱪᱪᱷᱟ, ᱟᱪᱪᱷᱟ᱾